ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱚᱱᱞᱟᱭᱤᱱ ᱥᱟᱱᱛᱟᱞᱤ ᱱᱚᱣᱟ ᱴᱚᱠ ᱥᱳ ᱨᱮ ᱯᱮᱲᱟ ᱞᱮᱠᱟ ᱛᱮᱠᱤᱱ ᱥᱮᱴᱮᱨ ᱟᱠᱟᱱᱟ ᱡᱚᱭ ᱥᱚᱨᱮᱱ ᱟᱨ ᱡᱟᱨᱟᱵᱤ ᱢᱟᱱᱰᱤ᱾ ᱡᱚᱦᱟᱨ ᱜᱮ ᱵᱚᱠᱚᱧ᱾ ᱡᱚᱦᱟᱨ, ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚᱨᱮᱱ ᱚᱰᱤᱭᱮᱱᱥ ᱠᱚ ᱥᱮ ᱟᱵᱚᱨᱮᱱ ᱧᱮᱧᱮᱞᱤᱭᱟᱹ ᱠᱚᱧ ᱞᱟᱹᱭ ᱫᱚᱦᱚ ᱠᱚᱜᱮ, ᱵᱚᱭᱦᱟ ᱛᱟᱹᱠᱤᱱ ᱫᱚ ᱱᱟᱦᱟᱜ ᱢᱮᱱᱟᱜ ᱠᱤᱱᱟ ᱚᱱᱠᱟ ᱫᱚ ᱟᱨᱚᱵ ᱫᱚᱨᱭᱟ ᱦᱟᱱᱟ ᱥᱟᱦᱟ ᱳᱢᱟᱱ ᱫᱤᱥᱚᱢ ᱨᱮᱭᱟᱜ ᱢᱟᱥᱠᱟᱴ ᱥᱤᱴᱤ ᱨᱮ ᱯᱟᱞᱮᱱ᱾ ᱦᱮᱸ, ᱚᱱᱟ ᱢᱟᱥᱠᱟᱴ ᱥᱤᱴᱤ ᱨᱮᱜᱮ᱾ ᱦᱳᱭ, ᱢᱟᱥᱮ ᱟᱫᱚ ᱥᱚᱨᱴ ᱛᱮ ᱟᱹᱵᱤᱱ ᱟᱹᱵᱤᱱᱟᱜ ᱠᱟᱹᱴᱤᱡ ᱩᱯᱨᱩᱢ ᱮᱢ ᱛᱟᱵᱚᱱ ᱵᱤᱱ᱾ ᱛᱚ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱟᱨᱟᱵᱤ ᱢᱟᱨᱰᱤ᱾ ᱟᱹᱞᱤᱧ ᱫᱚ ᱜᱩᱲᱟᱵᱟᱱᱫᱟ ᱮᱨᱤᱭᱟ ᱨᱮᱱᱟᱜ ᱢᱚᱦᱮᱥᱯᱩᱨ ᱟᱹᱛᱩ ᱠᱷᱚᱱ ᱵᱤᱞᱚᱝ ᱮᱜᱼᱟ ᱞᱤᱧ᱾ ᱦᱮᱸ, ᱟᱨ ᱵᱟᱱᱟ ᱦᱚᱲ ᱜᱮ ᱚᱸᱰᱮᱱ ᱠᱤᱱ ᱠᱟᱱ ᱜᱮᱭᱟᱞᱤᱧ, ᱢᱤᱫ ᱟᱹᱛᱩ ᱨᱮᱱ ᱠᱚᱲᱟ ᱠᱟᱱ ᱜᱮᱭᱟᱞᱤᱧ, ᱟᱹᱰᱤ ᱡᱚᱴᱟᱣ ᱠᱚᱲᱟ ᱠᱟᱱᱟᱞᱤᱧ, ᱴᱟᱭᱟᱨ ᱴᱤᱭᱩ ᱞᱮᱠᱟ᱾ ᱟᱪᱪᱷᱟ, ᱟᱪᱪᱷᱟ, ᱟᱪᱪᱷᱟ᱾ ᱦᱩᱰᱤᱧ ᱠᱷᱚᱱ ᱢᱤᱫ ᱛᱮᱜᱮ ᱢᱮᱱᱟᱜ ᱞᱤᱧᱟ, ᱚᱱᱟ ᱞᱟᱹᱜᱤᱫ᱾ ᱟᱪᱪᱷᱟ, ᱟᱹᱰᱤ ᱱᱟᱯᱟᱭ, ᱟᱹᱰᱤ ᱵᱷᱟᱹᱜᱤ ᱡᱤᱱᱤᱥ᱾ ᱟᱨ ᱱᱤᱛ ᱦᱚᱸ ᱢᱤᱫ ᱛᱮ ᱢᱮᱱᱟᱜ ᱵᱤᱱᱟ, ᱢᱤᱫ ᱛᱮᱵᱤᱱ ᱠᱟᱹᱢᱤ ᱫᱟᱲᱮᱭᱟᱜ ᱠᱟᱱᱟ᱾ ᱦᱮᱸ, ᱱᱤᱛ ᱦᱚᱸ ᱢᱤᱫ ᱛᱮᱜᱮ ᱠᱟᱹᱢᱤ ᱠᱟᱱᱟᱞᱤᱧ᱾ ᱦᱮᱸ, ᱦᱮᱸ, ᱦᱮᱸ᱾ ᱟᱨ ᱦᱮᱰᱯᱷᱳᱱ ᱦᱚᱸ ᱢᱤᱫᱴᱟᱝ ᱜᱮᱵᱤᱱ ᱟᱸᱡᱚᱢᱮᱫᱼᱟ ᱵᱟᱱᱟ ᱦᱚᱲ᱾ ᱦᱮᱸ, ᱟᱫᱚ ᱟᱹᱞᱤᱧ ᱞᱤᱧ ᱢᱮᱱᱟ ᱡᱮ ᱮᱠᱪᱩᱭᱮᱞᱤ ᱟᱹᱞᱤᱧᱟᱜ ᱫᱤᱥᱚᱢ ᱢᱟᱵᱚᱱ ᱵᱟᱰᱟᱭ ᱜᱮᱭᱟ, ᱵᱷᱟᱨᱚᱛ ᱠᱟᱱ ᱜᱮᱭᱟ᱾ ᱛᱚ ᱡᱷᱟᱲᱠᱷᱚᱸᱰ ᱨᱟᱡᱽ ᱨᱮᱱᱟᱜ ᱢᱤᱫᱴᱟᱝ ᱜᱩᱲᱟᱵᱟᱱᱫᱟ ᱮᱨᱤᱭᱟ, ᱟᱨ ᱟᱹᱛᱩ ᱧᱩᱛᱩᱢ ᱫᱚ ᱢᱚᱦᱮᱥᱯᱩᱨ᱾ ᱟᱹᱞᱤᱧ ᱫᱚ ᱡᱚᱭ ᱥᱚᱨᱮᱱ᱾ ᱟᱹᱰᱤ ᱥᱟᱨᱦᱟᱣ, ᱟᱹᱰᱤ ᱥᱟᱨᱦᱟᱣ᱾ ᱚᱱᱟᱜᱮ ᱛᱮᱦᱮᱧᱟᱜ ᱜᱟᱞᱚᱪ ᱨᱮ ᱵᱚᱱ ᱠᱩᱞᱤ ᱠᱤᱱᱟ ᱪᱮᱫ ᱞᱮᱠᱟᱨᱮ ᱩᱱ ᱥᱟᱺᱜᱤᱧ ᱫᱤᱥᱚᱢ ᱠᱤᱱ ᱩᱭᱦᱟᱹᱨ ᱛᱤᱭᱳᱜ ᱠᱮᱜᱼᱟ ᱥᱮ ᱪᱮᱫ ᱦᱟᱸᱜ ᱠᱩᱠᱢᱩ ᱠᱚ ᱛᱟᱦᱮᱸ ᱠᱟᱱᱟ, ᱚᱱᱟ ᱠᱚᱜᱮ ᱵᱚᱱ ᱜᱟᱞᱢᱟᱨᱟᱣᱟ᱾ ᱯᱩᱭᱞᱩ ᱠᱩᱠᱞᱤ ᱫᱚ ᱱᱚᱣᱟᱧ ᱫᱚᱦᱚᱭᱟ, ᱟᱪᱪᱷᱟ ᱢᱟᱥᱮ ᱞᱟᱹᱭ ᱵᱤᱱ ᱚᱠᱟ ᱥᱟᱞ ᱠᱚᱥᱮᱱ ᱟᱹᱵᱤᱱ ᱚᱸᱰᱮ ᱵᱤᱱ ᱥᱮᱱ ᱟᱠᱟᱱᱟ ᱯᱩᱭᱞᱩ? ᱟᱪᱪᱷᱟ, ᱥᱟᱱᱟᱢ ᱠᱷᱚᱱ ᱞᱟᱦᱟ ᱛᱮᱫᱚ ᱥᱤᱝᱨᱟᱹᱭ ᱫᱟ ᱟᱹᱰᱤ ᱟᱭᱢᱟ ᱥᱟᱨᱦᱟᱣ ᱡᱮ ᱟᱹᱵᱤᱱᱟᱜ ᱪᱮᱱᱮᱞ ᱨᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱮᱦᱮᱛᱩ ᱟᱹᱵᱤᱱ ᱩᱱᱟᱹᱜ ᱯᱷᱮᱢᱟᱥ ᱮᱠᱴᱚᱨ ᱠᱟᱱᱟ ᱵᱤᱱ ᱟᱨ ᱟᱹᱵᱤᱱ ᱥᱟᱶᱛᱮ ᱨᱚᱯᱚᱲ ᱨᱮᱱᱟᱜ ᱥᱩᱡᱳᱜᱽ ᱞᱤᱧ ᱧᱟᱢ ᱟᱠᱟᱫᱼᱟ, ᱚᱱᱟ ᱞᱟᱹᱜᱤᱫ ᱟᱭᱢᱟ ᱥᱟᱨᱦᱟᱣ᱾ ᱛᱚ ᱟᱹᱞᱤᱧᱟᱜ ᱥᱟᱯᱷᱟᱨ ᱫᱚ ᱱᱚᱣᱟ ᱫᱚ 2018 ᱠᱷᱚᱱ ᱥᱴᱟᱨᱴᱤᱝ ᱟᱠᱟᱱ ᱛᱟᱹᱞᱤᱧᱟ᱾ ᱟᱪᱪᱷᱟ᱾ ᱟᱨ 18, 19, 20 ᱱᱚᱣᱟ ᱛᱤᱥᱨᱟ ᱥᱟᱞ ᱟᱹᱞᱤᱧᱟᱜ ᱫᱚ ᱪᱟᱞᱟᱜ ᱠᱟᱱᱟ᱾ ᱟᱨ ᱱᱩᱭ ᱵᱚᱭᱦᱟ ᱦᱚᱸ ᱤᱧᱤᱡ 2 ᱥᱟᱞᱮ ᱦᱩᱭᱩᱜ ᱞᱟᱹᱜᱤᱫ ᱜᱮᱭᱟ᱾ ᱡᱚᱠᱷᱚᱱ ᱟᱹᱵᱤᱱ ᱫᱤᱥᱚᱢ ᱨᱮᱵᱤᱱ ᱛᱟᱦᱮᱸ ᱠᱟᱱᱟ, ᱵᱷᱟᱨᱚᱛ ᱫᱤᱥᱚᱢ ᱨᱮᱵᱤᱱ ᱛᱟᱦᱮᱸ ᱠᱟᱱᱟ, ᱟᱹᱵᱤᱱᱟᱜ ᱢᱚᱱᱮᱨᱮ ᱪᱤᱠᱟᱹᱛᱮ ᱩᱭᱦᱟᱹᱨ ᱦᱮᱡ ᱮᱱᱟ ᱡᱮ ᱵᱟᱝᱟ ᱵᱟᱦᱨᱮ ᱫᱤᱥᱚᱢ ᱪᱟᱞᱟᱣ ᱦᱩᱭᱩᱜᱼᱟ? ᱠᱩᱠᱢᱩ ᱫᱚ ᱟᱹᱰᱤ ᱫᱤᱱ ᱠᱷᱚᱱ ᱜᱮ ᱛᱟᱦᱮᱸ ᱠᱟᱱᱟ᱾ ᱡᱚᱵ ᱯᱟᱲᱦᱟᱭ ᱤᱱᱴᱟᱨ ᱦᱩᱭᱩᱜ ᱠᱟᱱ ᱛᱟᱦᱮᱱᱟ ᱠᱚᱞᱮᱡᱽ ᱞᱟᱭᱤᱯᱷ ᱨᱮ, ᱛᱚ ᱩᱱ ᱥᱚᱢᱚᱭ ᱜᱮ ᱢᱟᱱᱮ ᱡᱟᱦᱟᱸ ᱫᱚ ᱮᱴᱟᱜ ᱡᱟᱹᱛ ᱠᱚ ᱮᱴᱟᱜ ᱥᱮᱫ ᱠᱚ ᱪᱟᱞᱟᱜ ᱠᱟᱱᱟ, ᱚᱱᱟ ᱦᱤᱥᱟᱹᱵ ᱛᱮ ᱟᱹᱞᱤᱧ ᱞᱟᱹᱭᱮᱜᱼᱟ ᱟᱞᱟᱝ ᱦᱚᱸ ᱵᱟᱦᱨᱮ ᱞᱟᱝ ᱪᱟᱞᱟᱣ ᱜᱮᱞᱟᱜᱼᱟ᱾ ᱛᱚ ᱟᱹᱞᱤᱧ ᱢᱟ ᱯᱷᱩᱴᱵᱚᱞ ᱞᱤᱧ ᱠᱷᱮᱞ ᱛᱟᱦᱮᱱᱟ, ᱚᱱᱟ ᱦᱤᱥᱟᱹᱵ ᱛᱮ ᱟᱹᱞᱤᱧ ᱫᱚ ᱰᱤᱯᱷᱮᱱᱥ ᱞᱟᱭᱤᱱ ᱨᱮ ᱪᱟᱞᱟᱜ ᱥᱟᱱᱟ ᱢᱚᱱᱮ ᱫᱚ ᱛᱟᱦᱮᱸ ᱠᱟᱱᱟ᱾ ᱛᱟᱨᱯᱚᱨᱮ ᱟᱹᱞᱤᱧ ᱞᱟᱹᱭᱮᱜᱼᱟ ᱰᱤᱯᱷᱮᱱᱥ ᱞᱟᱭᱤᱱ ᱦᱚᱸ ᱴᱷᱤᱠ ᱜᱮᱭᱟ, ᱵᱟᱴ ᱡᱩᱫᱤ ᱟᱨᱚ ᱚᱱᱟ ᱨᱮᱜᱮ ᱯᱷᱳᱠᱟᱥ ᱮᱢ ᱞᱮᱠᱷᱟᱱ ᱜᱟᱱ ᱫᱚ ᱜᱟᱱᱚᱜ ᱜᱮᱭᱟ, ᱢᱮᱱᱠᱷᱟᱱ ᱡᱩᱫᱤ ᱟᱨᱚ ᱵᱟᱦᱨᱮ ᱥᱮᱫ ᱪᱟᱞᱟᱣ ᱞᱮᱱᱠᱷᱟᱱ ᱫᱚ ᱫᱤᱥᱚᱢ ᱠᱚᱦᱚᱸ ᱧᱮᱞ ᱨᱮᱱᱟᱜ ᱢᱤᱫᱴᱟᱝ ᱥᱩᱡᱳᱜᱽ ᱧᱟᱢᱚᱜᱼᱟ᱾ ᱚᱱᱟᱜᱮ ᱦᱩᱱᱟᱹᱝ ᱧᱮᱞ ᱟᱹᱜᱩ ᱞᱮᱠᱷᱟᱱ ᱫᱚ ᱟᱹᱰᱤ ᱵᱮᱥ ᱠᱚᱜᱼᱟ᱾ ᱚᱱᱟ ᱦᱤᱥᱟᱹᱵ ᱛᱮᱜᱮ ᱵᱟᱦᱨᱮ ᱦᱤᱡᱩᱜ ᱨᱮᱱᱟᱜ ᱚᱱᱠᱟ ᱠᱩᱠᱢᱩ ᱛᱟᱹᱞᱤᱧ ᱵᱮᱱᱟᱣ ᱤᱫᱤᱭᱮᱱᱟ᱾ ᱱᱚᱜᱼᱚᱭ ᱡᱮ ᱵᱟᱰᱟᱭ ᱠᱮᱜᱼᱟ ᱞᱤᱧ, ᱥᱯᱳᱨᱴᱥ ᱪᱮᱛᱟᱱ ᱨᱮ ᱟᱹᱵᱤᱱᱟᱜ ᱯᱩᱭᱞᱩ ᱫᱚ ᱡᱟᱹᱥᱛᱤ ᱯᱷᱳᱠᱟᱥ ᱛᱟᱦᱮᱸ ᱠᱟᱱᱟ᱾ ᱟᱫᱚ ᱱᱟᱦᱟᱜ ᱱᱚᱜᱼᱚᱭ ᱡᱮ ᱱᱤᱛᱚᱜ ᱚᱸᱰᱮ ᱵᱤᱱ ᱥᱮᱱ ᱟᱠᱟᱱᱟ, ᱟᱫᱚ ᱚᱱᱟ ᱥᱟᱞᱟᱜ ᱥᱯᱳᱨᱴᱥ ᱨᱮᱱᱟᱜ ᱨᱤᱞᱮᱴᱮᱰ ᱢᱮᱱᱟᱜ ᱜᱮᱭᱟ? ᱢᱟᱱᱮ ᱥᱯᱳᱨᱴᱥ ᱛᱟᱞᱟ ᱛᱮᱦᱚᱸ ᱚᱸᱰᱮ ᱪᱟᱞᱟᱣ ᱦᱩᱭ ᱠᱟᱱᱟ ᱥᱮ ᱮᱴᱟᱜ ᱛᱟᱞᱟ ᱛᱮᱜᱮ ᱪᱟᱞᱟᱣ ᱦᱩᱭ ᱠᱟᱱᱟ? ᱵᱟᱝᱟ, ᱵᱟᱝᱟ, ᱚᱱᱠᱟ ᱥᱯᱳᱨᱴᱥ ᱛᱟᱞᱟ ᱛᱮᱫᱚ ᱵᱟᱭ ᱦᱮᱡ ᱦᱩᱭ ᱠᱟᱱᱟ᱾ ᱛᱚ ᱚᱱᱟ ᱫᱚ ᱱᱤᱛᱚᱜ ᱯᱩᱨᱟᱹ ᱵᱟᱹᱜᱤ ᱦᱩᱭᱮᱱᱟ᱾ ᱱᱚᱰᱮ ᱦᱮᱡ ᱯᱚᱨᱮ ᱞᱟᱭᱤᱯᱷ ᱜᱮ ᱪᱮᱧᱡᱽ ᱦᱩᱭ ᱠᱟᱱᱟ᱾ ᱟᱨ ᱚᱱᱠᱟ ᱫᱚ ᱱᱟᱥᱮᱱᱟᱜ ᱟᱹᱵᱤᱱ ᱤᱧ ᱠᱩᱞᱤ ᱵᱤᱱᱟ ᱡᱮ ᱡᱚᱠᱷᱚᱱ ᱥᱴᱟᱰᱤ ᱴᱟᱭᱤᱢ ᱨᱮᱫᱚ ᱢᱟᱱᱮ ᱪᱮᱫ ᱠᱚᱵᱤᱱ ᱯᱟᱲᱦᱟᱣ ᱞᱮᱱᱟ ᱟᱨ ᱪᱮᱫ ᱱᱟᱥᱮᱱᱟᱜ ᱵᱟᱰᱟᱭ ᱦᱚᱪᱚ? ᱮᱠᱪᱩᱭᱮᱞᱤ ᱡᱟᱹᱥᱛᱤ ᱦᱟᱭᱟᱨ ᱠᱳᱣᱟᱞᱤᱯᱷᱤᱠᱮᱥᱚᱱ ᱫᱚ ᱵᱟᱹᱱᱩᱜ ᱟᱠᱟᱫ ᱛᱟᱹᱞᱤᱧᱟ᱾ ᱮᱱ ᱨᱮᱦᱚᱸ 10 ᱯᱟᱥ ᱠᱟᱛᱮᱫ ᱯᱞᱟᱥ 2 ᱞᱤᱧ ᱠᱚᱢᱯᱞᱤᱴ ᱟᱠᱟᱫᱟ᱾ ᱤᱱᱟᱹ ᱯᱚᱨᱛᱮ ᱜᱟᱭᱤᱰ ᱞᱟᱭᱤᱱ ᱞᱮᱠᱟᱛᱮ ᱟᱹᱞᱤᱧ ᱢᱤᱫᱴᱟᱝ ᱵᱚᱭᱦᱟ ᱢᱟᱨᱟᱝ ᱫᱟᱫᱟ ᱞᱮᱠᱟ ᱢᱮᱱᱟᱭᱟ, ᱡᱟᱦᱟᱸᱭ ᱫᱚ ᱵᱮᱱᱟᱥᱚᱞ ᱥᱩᱨᱫᱷᱟᱹ ᱨᱤᱱᱤᱡ ᱠᱟᱱᱟᱭ, ᱜᱷᱟᱴᱥᱤᱞᱟᱹ ᱮᱨᱤᱭᱟ ᱨᱮ ᱯᱟᱲᱟᱜᱼᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱞᱮᱵᱤᱥᱴᱚᱱ ᱡᱳᱥᱮᱯᱷ᱾ ᱛᱚ ᱩᱱᱤᱜᱮ ᱱᱚᱣᱟ ᱨᱮᱫᱚ ᱫᱤᱥᱟᱹ ᱩᱫᱩᱜᱟᱜ ᱞᱤᱧᱟ ᱡᱮ ᱟᱹᱵᱤᱱ ᱚᱱᱠᱟ ᱦᱮᱱᱟᱜ ᱵᱤᱱᱟ ᱡᱮ ᱟᱹᱵᱤᱱ ᱦᱚᱸ ᱚᱱᱠᱟ ᱞᱟᱦᱟ ᱥᱮᱱ ᱵᱤᱱ ᱠᱚᱨᱟᱣ ᱫᱟᱲᱮᱭᱟᱜᱼᱟ ᱢᱮᱱᱛᱮ᱾ ᱟᱫᱚ ᱩᱱᱤᱭᱟᱜ ᱡᱚᱛᱚ ᱞᱮᱠᱟᱜᱮ ᱥᱟᱡᱮᱥᱚᱱ ᱛᱟᱦᱮᱸ ᱞᱮᱱ ᱛᱟᱭᱟ ᱟᱹᱞᱤᱧ ᱪᱮᱛᱟᱱ ᱨᱮ, ᱟᱨ ᱩᱱᱤᱭᱟᱜ ᱥᱟᱡᱮᱥᱚᱱ ᱞᱮᱠᱟ ᱛᱮᱜᱮ ᱱᱩᱱᱟᱹᱜ ᱡᱷᱟᱹᱞ ᱦᱤᱡᱩᱜ ᱨᱮᱱᱟᱜ ᱠᱩᱠᱢᱩ ᱞᱤᱧ ᱫᱚᱦᱚ ᱠᱮᱜᱼᱟ ᱟᱨ ᱛᱮᱦᱮᱧ ᱱᱚᱰᱮ ᱞᱤᱧ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱛᱚ ᱛᱮᱦᱮᱧ ᱚᱱᱟ ᱢᱤᱫᱴᱟᱝ ᱟᱹᱰᱤ ᱱᱟᱯᱟᱭ ᱡᱤᱱᱤᱥ, ᱟᱹᱰᱤ ᱦᱚᱲ ᱜᱮᱠᱚ ᱵᱟᱰᱟᱭᱟ ᱦᱚᱭᱛᱚ ᱠᱷᱩᱵ ᱰᱷᱮᱨ ᱚᱞ ᱯᱟᱲᱦᱟᱣ ᱞᱮᱠᱷᱟᱱ ᱢᱟᱨᱟᱝ ᱧᱚᱜ ᱵᱮᱱᱟᱣ ᱞᱮᱱ ᱜᱮ ᱵᱟᱦᱨᱮ ᱪᱟᱞᱟᱣ ᱜᱟᱱᱚᱜᱼᱟ, ᱛᱟᱨ ᱢᱟᱱᱮ ᱱᱚᱣᱟ ᱥᱩᱢᱩᱝ ᱫᱚ ᱵᱟᱝ ᱠᱟᱱᱟ᱾ ᱠᱤᱪᱷᱩ ᱜᱟᱱ ᱜᱩᱱ ᱛᱟᱦᱮᱱ ᱠᱷᱟᱱ, ᱴᱮᱞᱮᱱᱴ ᱛᱟᱦᱮᱱ ᱠᱷᱟᱱ, ᱟᱨ ᱠᱤᱪᱷᱩ ᱜᱟᱱ ᱠᱳᱣᱟᱞᱤᱴᱤ ᱛᱟᱦᱮᱱ ᱠᱷᱟᱱ ᱜᱮ, ᱟᱨ ᱚᱱᱠᱟ ᱦᱤᱥᱟᱹᱵ ᱛᱮ ᱡᱳᱜᱟᱡᱳᱜᱽ ᱠᱚ ᱛᱟᱦᱮᱱ ᱠᱷᱟᱱ ᱜᱮ ᱢᱚᱴᱟᱢᱩᱴᱤ ᱵᱟᱦᱨᱮ ᱪᱟᱞᱟᱣ ᱠᱟᱛᱮ ᱡᱚᱵ ᱠᱚᱫᱚ ᱧᱟᱢᱚᱜᱼᱟ, ᱵᱟᱝ ᱥᱮ? ᱦᱮᱸ᱾ ᱚᱱᱟᱜᱮ ᱟᱹᱰᱤ ᱱᱟᱯᱟᱭ ᱡᱤᱱᱤᱥ᱾ ᱛᱚ ᱛᱮᱦᱮᱧ ᱱᱚᱣᱟ ᱟᱹᱰᱤ ᱠᱟᱹᱢᱤᱭᱟᱱ ᱡᱤᱱᱤᱥ, ᱞᱟᱹᱠᱛᱤᱭᱟᱱ ᱡᱤᱱᱤᱥ, ᱱᱚᱣᱟ ᱠᱷᱟᱹᱛᱤᱨ ᱛᱮᱦᱮᱧ ᱟᱵᱚᱨᱤᱱ ᱚᱱᱠᱟᱱ ᱡᱩᱣᱟᱹᱱ ᱠᱚ ᱟᱵᱚ ᱫᱤᱥᱚᱢ ᱨᱮ ᱟᱭᱢᱟ ᱢᱮᱱᱟᱜ ᱠᱚᱣᱟ ᱡᱟᱦᱟᱸᱭ ᱫᱚ ᱚᱞ ᱯᱟᱲᱦᱟᱣ ᱠᱚᱢᱯᱞᱤᱴ ᱠᱟᱛᱮ ᱢᱟᱱᱮ ᱵᱟᱠᱚ ᱴᱷᱟᱹᱣᱠᱟᱹ ᱫᱟᱲᱮᱭᱟᱜᱼᱟ ᱢᱟᱱᱮ ᱪᱮᱫ ᱠᱚ ᱪᱤᱠᱟᱹ ᱜᱟᱱᱚᱜᱼᱟ᱾ ᱟᱹᱵᱤᱱ ᱡᱟᱦᱟᱸ ᱵᱤᱱ ᱮᱪᱤᱵᱷ ᱟᱠᱟᱫᱼᱟ, ᱱᱚᱣᱟ ᱧᱮᱞ ᱠᱟᱛᱮ ᱥᱟᱱᱟᱢ ᱠᱚᱜᱮ ᱟᱹᱰᱤ ᱩᱯᱠᱟᱹᱨ ᱠᱚ ᱧᱟᱢᱟ ᱢᱮᱱᱛᱮ ᱤᱧᱟᱹᱜ ᱟᱸᱥ᱾ ᱪᱮᱫ ᱠᱚ ᱢᱮᱛᱟᱜᱼᱟ, ᱵᱟᱦᱨᱮ ᱫᱤᱥᱚᱢ ᱪᱟᱞᱟᱜ ᱢᱟᱱᱮ ᱟᱵᱚ ᱦᱚᱲ ᱞᱟᱹᱜᱤᱫ ᱛᱮᱫᱚ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱦᱚᱸᱵᱚᱱ, ᱦᱮᱸ, ᱟᱨ ᱟᱵᱚ ᱱᱚᱣᱟ ᱦᱚᱸᱵᱚᱱ ᱵᱟᱰᱟᱭᱟ, ᱟᱵᱚ ᱫᱤᱥᱚᱢ ᱨᱮ ᱱᱩᱱᱟᱹᱜ ᱠᱟᱹᱢᱤ ᱨᱮᱭᱟᱜ ᱠᱨᱟᱭᱥᱤᱥ ᱱᱟᱥᱮ ᱢᱮᱱᱟᱜ ᱜᱮᱭᱟ, ᱚᱱᱟ ᱦᱤᱥᱟᱹᱵ ᱛᱮ ᱡᱟᱦᱟᱸ ᱴᱟᱠᱟ ᱯᱩᱭᱥᱟᱹ ᱠᱚᱵᱚᱱ ᱧᱟᱢᱮᱜᱼᱟ, ᱡᱟᱹᱱᱤᱡ ᱠᱷᱟᱱ ᱵᱟᱦᱨᱮ ᱨᱮᱫᱚ ᱠᱟᱹᱴᱤᱡ ᱚᱱᱟ ᱠᱷᱚᱱᱟᱜ ᱵᱷᱟᱹᱜᱤ ᱧᱟᱢᱚᱜᱼᱟ, ᱥᱮ ᱪᱮᱫ ᱞᱮᱠᱟ ᱟᱯᱮ ᱯᱮ ᱞᱟᱹᱭ ᱫᱟᱲᱮᱭᱟᱜᱼᱟ? ᱚᱱᱟ ᱠᱷᱚᱱ ᱫᱚ ᱠᱟᱹᱡ ᱵᱟᱹᱲᱛᱤ ᱧᱚᱜ ᱧᱟᱢᱚᱜ ᱠᱟᱱᱟ᱾ ᱵᱟᱹᱲᱛᱤ ᱧᱚᱜ ᱧᱟᱢᱚᱜᱼᱟ, ᱟᱹᱰᱤ ᱱᱟᱯᱟᱭ ᱠᱟᱛᱷᱟ᱾ ᱟᱫᱚᱧ ᱠᱩᱞᱤ ᱵᱮᱱᱟ, ᱱᱚᱣᱟ 2 ᱥᱮᱨᱢᱟ ᱨᱮ ᱚᱲᱟᱜ ᱫᱚᱵᱤᱱ ᱦᱮᱡ ᱵᱟᱲᱟ ᱟᱠᱟᱱᱟ ᱥᱮ ᱵᱟᱝᱟ? ᱤᱧ ᱫᱚ ᱛᱟᱞᱟᱨᱤᱧ ᱪᱟᱞᱟᱣ ᱞᱮᱱ ᱜᱮᱭᱟ, ᱪᱮᱫᱟᱜ ᱥᱮ ᱮᱜᱽᱨᱤᱢᱮᱱᱴ ᱱᱚᱝᱠᱟ 2 ᱥᱟᱞ ᱨᱮᱱᱟᱜ ᱠᱟᱱᱟ ᱮᱠᱪᱩᱭᱮᱞᱤ᱾ ᱛᱚ ᱡᱩᱫᱤ ᱡᱟᱦᱟᱱᱟᱜ ᱮᱢᱟᱨᱡᱮᱱᱥᱤ ᱯᱟᱲᱟᱜᱼᱟ ᱠᱷᱟᱡ ᱫᱚ ᱥᱟᱞ ᱨᱮ ᱢᱤᱫ ᱫᱷᱟᱣ ᱦᱮᱡ ᱥᱮᱱ ᱫᱟᱲᱮᱭᱟᱜᱼᱟ ᱵᱤᱱ᱾ ᱟᱪᱪᱷᱟ, ᱟᱪᱪᱷᱟ᱾ ᱚᱱᱟ ᱚᱯᱥᱮᱱ ᱢᱮᱱᱟᱜᱼᱟ᱾ ᱛᱚ ᱢᱤᱫ ᱫᱷᱟᱣ ᱫᱚᱞᱤᱧ ᱥᱮᱱ ᱦᱮᱡ ᱟᱠᱟᱱᱟ, ᱟᱜᱚᱥᱴ ᱢᱟᱹᱦᱱᱟᱹ ᱨᱮᱜᱮᱞᱤᱧ ᱪᱟᱞᱟᱣ ᱞᱮᱱᱟ, ᱟᱨ ᱛᱮ ᱦᱚᱞᱟ ᱞᱮᱠᱟᱱᱟᱜ ᱫᱤᱱ ᱨᱮᱜᱮᱞᱤᱧ ᱨᱩᱣᱟᱹᱲ ᱦᱮᱡ ᱞᱮᱱᱟ᱾ ᱟᱪᱪᱷᱟ, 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 ᱟᱹᱰᱤ ᱱᱟᱯᱟᱭ᱾ ᱛᱚ ᱟᱪᱪᱷᱟ, ᱟᱨ ᱢᱤᱫᱴᱟᱝ ᱠᱟᱛᱷᱟᱧ ᱠᱩᱞᱤ ᱵᱮᱱᱟ ᱡᱮ ᱱᱚᱜᱼᱚᱭ ᱡᱮ ᱟᱹᱵᱤᱱ ᱵᱤᱱ ᱪᱟᱞᱟᱜ ᱥᱚᱢᱚᱭ ᱨᱮ ᱱᱚᱣᱟ ᱵᱷᱤᱥᱟ ᱠᱚ, ᱯᱟᱥᱯᱳᱨᱴ ᱠᱚ ᱪᱮᱛᱟᱱ ᱨᱮ ᱠᱟᱹᱴᱤᱡ ᱛᱟᱞᱟᱝ ᱜᱟᱞᱢᱟᱨᱟᱣ ᱧᱚᱜ ᱵᱤᱱ, ᱛᱤᱱᱟᱹᱜ ᱪᱮᱫ ᱞᱮᱠᱟ ᱦᱚᱨᱚᱵᱚᱨᱚ ᱠᱚᱵᱤᱱ ᱧᱩᱨ ᱞᱮᱱᱟ ᱥᱮ ᱤᱡᱤ ᱛᱮ ᱦᱩᱭ ᱞᱮᱱᱟ, ᱠᱟᱹᱴᱤᱡ ᱛᱟᱞᱟᱝ, ᱤᱱᱟᱹ ᱠᱷᱟᱱ ᱟᱵᱚᱨᱮᱱ ᱡᱩᱣᱟᱹᱱ ᱠᱚᱦᱚᱸ ᱠᱚ ᱵᱟᱰᱟᱭ ᱧᱟᱢᱟ ᱛᱤᱱᱟᱹᱜ ᱪᱮᱫ ᱞᱮᱠᱟ᱾ ᱢᱟ ᱚᱱᱟ ᱤᱫᱤ ᱠᱟᱛᱮ ᱵᱟᱨ ᱯᱮ ᱠᱟᱛᱷᱟ ᱞᱟᱹᱭ ᱵᱤᱱ᱾ ᱦᱮᱸ, ᱟᱹᱞᱤᱧᱟᱜ ᱤᱱᱴᱟᱨᱵᱷᱤᱭᱩ ᱫᱚ ᱚᱱᱟ ᱢᱩᱢᱵᱟᱭ ᱠᱷᱚᱱ ᱦᱩᱭ ᱞᱮᱱ ᱛᱟᱹᱞᱤᱧᱟ᱾ ᱟᱪᱪᱷᱟ᱾ ᱮᱱᱛᱮ ᱚᱱᱠᱟ ᱡᱳᱜᱟᱡᱳᱜᱽ ᱦᱚᱲ ᱜᱮ ᱚᱸᱰᱮ ᱦᱚᱸ ᱢᱤᱫᱴᱤᱡ ᱢᱮᱱᱟᱭᱟ ᱚᱯᱷᱤᱥ ᱨᱮ, ᱢᱩᱢᱵᱟᱭ ᱨᱮᱱᱟᱜ ᱱᱚᱝᱠᱟ ᱡᱟᱦᱟᱸ ᱵᱤᱫᱮᱥ ᱠᱚ ᱤᱭᱟᱹ ᱠᱚᱣᱟ, ᱦᱟᱭᱟᱨ ᱠᱚᱣᱟ ᱠᱚ ᱠᱟᱹᱢᱤ ᱵᱟᱠᱷᱨᱟ ᱛᱮ᱾ ᱛᱚ ᱩᱱᱠᱩ ᱫᱚ ᱵᱮᱥ ᱵᱮᱥ ᱠᱳᱢᱯᱟᱱᱤ ᱥᱟᱞᱟᱜ ᱜᱮ ᱠᱟᱱᱮᱠᱴᱤᱝ ᱛᱟᱠᱚ ᱢᱮᱱᱟᱜ ᱛᱟᱠᱚᱣᱟ᱾ ᱛᱚ ᱚᱱᱟ ᱤᱭᱟᱹ ᱛᱮᱜᱮ ᱟᱹᱞᱤᱧᱤᱡ ᱩᱱᱤ ᱡᱟᱦᱟᱸᱭ ᱫᱟᱫᱟ ᱧᱩᱛᱩᱢᱮ ᱞᱟᱹᱭ ᱠᱮᱫᱟ, ᱛᱚ ᱩᱱᱤ ᱦᱚᱸ ᱚᱸᱰᱮᱱᱤᱡ ᱥᱟᱞᱟᱜ ᱮ ᱠᱚᱱᱴᱮᱠᱴ ᱠᱮᱫ ᱛᱮ ᱟᱹᱞᱤᱧ ᱠᱷᱚᱵᱚᱨ ᱟᱫ ᱞᱤᱧᱟᱭ ᱠᱤ ᱱᱚᱝᱠᱟ ᱱᱚᱝᱠᱟ ᱟᱜᱟᱨ ᱱᱚᱣᱟ ᱠᱳᱢᱯᱟᱱᱤ ᱨᱮ ᱪᱟᱞᱟᱜ ᱥᱟᱱᱟᱭᱮᱫ ᱵᱤᱱ ᱠᱷᱟᱱ ᱫᱚ ᱟᱹᱵᱤᱱ ᱦᱮᱡ ᱫᱟᱲᱮᱭᱟᱜᱼᱟ ᱵᱤᱱ᱾ ᱢᱤᱫ ᱫᱷᱟᱣ ᱞᱤᱧ ᱪᱟᱞᱟᱣ ᱮᱱᱟ 2017 ᱨᱮ ᱯᱟᱞᱮ᱾ ᱦᱮᱸ, 2017 ᱨᱮᱞᱤᱧ ᱪᱟᱞᱟᱣ ᱞᱮᱱᱟ ᱚᱱᱟ ᱤᱱᱴᱟᱨᱵᱷᱤᱭᱩ ᱮᱢ ᱵᱟᱠᱷᱨᱟ ᱫᱚ᱾ ᱟᱪᱪᱷᱟ᱾ ᱛᱚ ᱚᱸᱰᱮ ᱞᱤᱧ ᱪᱟᱞᱟᱣᱮᱱ ᱠᱷᱟᱱ ᱫᱚ ᱱᱚᱰᱮᱱᱤᱡ ᱡᱟᱦᱟᱸᱭ ᱤᱭᱟᱹ ᱠᱟᱱᱟᱭ, ᱢᱟᱹᱞᱤᱠ ᱠᱟᱱᱟᱭ ᱱᱚᱣᱟ ᱠᱳᱢᱯᱟᱱᱤ ᱨᱤᱱᱤᱡ, ᱩᱱᱤᱜᱮ ᱟᱹᱞᱤᱧ ᱚᱸᱰᱮ ᱧᱟᱯᱟᱢ ᱵᱟᱠᱷᱨᱟ ᱫᱚ ᱪᱟᱞᱟᱣ ᱞᱮᱱᱟᱭ᱾ ᱤᱱᱟᱹ ᱯᱚᱨᱮ ᱯᱷᱤᱨ ᱟᱹᱞᱤᱧ ᱦᱚᱸ ᱱᱚᱛᱮ ᱡᱷᱟᱲᱠᱷᱚᱸᱰ ᱠᱷᱚᱱ ᱞᱤᱧ ᱪᱟᱞᱟᱣ ᱞᱮᱱᱟ ᱟᱵᱚ ᱚᱸᱰᱮ ᱢᱩᱢᱵᱟᱭ᱾ ᱛᱚ ᱯᱷᱤᱨ ᱚᱸᱰᱮ ᱤᱱᱴᱟᱨᱵᱷᱤᱭᱩ ᱠᱚ ᱦᱩᱭᱱᱟ, ᱤᱱᱴᱟᱨᱵᱷᱤᱭᱩ ᱦᱩᱭ ᱯᱚᱨᱮ ᱡᱚᱛᱚᱣᱟᱜ ᱨᱮᱜᱮ ᱞᱤᱧ ᱯᱟᱥ ᱮᱱᱟ᱾ ᱤᱱᱟᱹ ᱯᱚᱨᱮ ᱢᱮᱰᱤᱠᱮᱞ ᱵᱟᱠᱷᱨᱟ ᱟᱨᱚ ᱥᱚᱸᱜᱮ ᱠᱚ ᱞᱟᱹᱭ ᱠᱮᱫᱟ, ᱟᱫᱚ ᱚᱸᱰᱮ ᱜᱮ ᱟᱨᱚ ᱢᱮᱰᱤᱠᱮᱞ ᱛᱟᱨᱟ ᱦᱩᱭᱱᱟ᱾ ᱛᱚ ᱵᱟᱱᱟ ᱦᱚᱲ ᱜᱮ ᱚᱸᱰᱮ ᱠᱷᱚᱱ ᱫᱚ ᱯᱷᱤᱴ ᱜᱮᱞᱤᱧ ᱚᱰᱚᱠ ᱮᱱᱟ᱾ ᱟᱪᱪᱷᱟ᱾ ᱛᱚ ᱚᱸᱰᱮ ᱩᱱ ᱥᱚᱢᱚᱭ ᱩᱱᱤ ᱞᱟᱹᱭ ᱠᱮᱜᱼᱟᱭ ᱠᱤ, ᱢᱟᱹᱞᱤᱠᱮ ᱞᱟᱹᱭ ᱠᱮᱜᱼᱟ ᱠᱤ ᱢᱤᱫ ᱦᱚᱲ ᱜᱮ ᱱᱤᱛᱚᱜ ᱯᱷᱤᱞᱦᱟᱞ ᱫᱚ ᱱᱟᱜ ᱤᱧ ᱤᱫᱤ ᱵᱤᱱᱟ, ᱵᱟᱱᱟ ᱦᱚᱲ ᱜᱮ ᱤᱱᱴᱟᱨᱵᱷᱤᱭᱩ ᱨᱮᱫᱚ ᱵᱤᱱ ᱚᱰᱚᱠ ᱮᱱ ᱜᱮᱭᱟ ᱟᱹᱰᱤ ᱢᱚᱡᱽ ᱜᱮ, ᱵᱟᱴ ᱱᱤᱛᱚᱜ ᱤᱧᱟᱹᱜ ᱠᱳᱢᱯᱟᱱᱤ ᱨᱮ ᱢᱤᱫ ᱦᱚᱲ ᱡᱟᱭᱜᱟ ᱜᱮ ᱢᱮᱱᱟᱜᱼᱟ, ᱛᱚ ᱡᱟᱦᱟᱸᱭ ᱜᱮ ᱢᱤᱫ ᱦᱚᱲ ᱞᱟᱦᱟ ᱪᱟᱞᱟᱜ ᱦᱩᱭᱩᱜ ᱛᱟᱵᱤᱱᱟ᱾ ᱟᱪᱪᱷᱟ᱾ ᱟᱫᱚ ᱚᱱᱠᱟ ᱞᱮᱠᱟᱛᱮ ᱤᱭᱟᱹ ᱦᱩᱭᱱᱟ, ᱢᱮᱱᱠᱷᱟᱱ ᱱᱚᱣᱟ ᱯᱟᱥᱯᱳᱨᱴ ᱵᱮᱱᱟᱣ ᱨᱮᱱᱟᱜ ᱦᱚᱸ ᱞᱟᱦᱟ ᱛᱮᱫᱚ ᱟᱹᱞᱤᱧᱟᱜ ᱩᱱᱟᱹᱜ ᱟᱭᱰᱤᱭᱟ ᱵᱟᱝ ᱛᱟᱦᱮᱸ ᱞᱮᱱᱟ ᱡᱮ ᱪᱮᱫ ᱞᱮᱠᱟᱛᱮ ᱯᱨᱚᱥᱮᱥᱤᱝ ᱢᱮᱱᱟᱜᱼᱟ, ᱚᱠᱟ ᱞᱮᱠᱟ ᱫᱚ ᱵᱟᱝᱟ, ᱪᱮᱫᱟᱜ ᱥᱮ ᱯᱷᱟᱥᱴ ᱴᱟᱭᱤᱢ ᱠᱟᱱᱟ᱾ ᱛᱚ ᱟᱹᱰᱤ ᱟᱭᱢᱟ ᱞᱮᱠᱟ ᱤᱭᱩᱴᱤᱭᱩᱵ ᱠᱚᱨᱮ ᱦᱚᱸ ᱞᱤᱧ ᱥᱟᱨᱪ ᱠᱮᱫᱟ ᱡᱮ ᱪᱮᱫ ᱞᱮᱠᱟᱛᱮ ᱯᱟᱥᱯᱳᱨᱴ ᱵᱮᱱᱟᱣ ᱦᱩᱭᱩᱜᱼᱟ ᱢᱮᱱᱛᱮ, ᱚᱠᱟ ᱪᱮᱫ ᱫᱚ ᱯᱨᱚᱥᱮᱥ ᱠᱟᱱᱟ ᱢᱮᱱᱛᱮ᱾ ᱯᱷᱤᱨ ᱟᱹᱞᱤᱧ ᱚᱱᱠᱟ ᱠᱟᱛᱮ ᱮᱯᱞᱟᱭ ᱠᱮᱫᱟᱞᱤᱧ, ᱮᱯᱞᱟᱭ ᱠᱟᱛᱮ ᱟᱯᱚᱭᱮᱱᱴᱢᱮᱱᱴ ᱠᱚ ᱮᱢᱟᱫ ᱞᱤᱧᱟ᱾ ᱤᱥᱠᱮ ᱵᱟᱫ ᱨᱟᱸᱪᱤ ᱪᱟᱞᱟᱣ ᱦᱩᱭᱮᱱ ᱛᱟᱹᱞᱤᱧᱟ᱾ ᱠᱚᱢ ᱥᱮ ᱠᱚᱢ ᱟᱞᱮᱭᱟᱜ ᱮᱨᱤᱭᱟ, ᱜᱷᱟᱴᱥᱤᱞᱟᱹ ᱮᱨᱤᱭᱟ ᱠᱷᱚᱱ ᱨᱟᱸᱪᱤ ᱠᱚᱢ ᱥᱮ ᱠᱚᱢ 300 ᱠᱤᱞᱳᱢᱤᱴᱟᱨ ᱜᱟᱱ ᱢᱮᱱᱟᱜᱼᱟ ᱯᱟᱥᱮᱡ᱾ ᱦᱮᱸ᱾ ᱟᱫᱚ ᱚᱱᱠᱟ ᱥᱮᱱ ᱱᱟᱞᱤᱧ, ᱛᱷᱚᱲᱟ ᱵᱚᱦᱩᱛ ᱫᱚ ᱠᱟᱹᱴᱤᱡ ᱟᱹᱞᱤᱧ ᱵᱟᱠᱷᱨᱟ ᱠᱟᱹᱴᱤᱡ ᱰᱤᱯᱷᱤᱠᱟᱞᱴ ᱛᱟᱦᱮᱸ ᱞᱮᱱ ᱜᱮᱭᱟ, ᱮᱱ ᱨᱮᱦᱚᱸ ᱟᱫᱚ ᱦᱤᱢᱢᱚᱛ ᱵᱟᱹᱞᱤᱧ ᱦᱟᱨᱟᱣ ᱞᱮᱱ ᱜᱮᱭᱟ᱾ ᱡᱟᱭᱦᱳᱠ, ᱟᱹᱰᱤ ᱵᱟᱨ ᱢᱚᱱᱮ ᱛᱷᱟᱨ ᱵᱟᱥᱟᱣ ᱜᱚᱫ ᱮᱱᱟ ᱡᱮ ᱯᱟᱥᱮᱡ ᱪᱚ ᱟᱞᱟᱝ ᱦᱚᱸ ᱵᱟᱞᱟᱝ ᱪᱟᱞᱟᱣ ᱫᱟᱲᱮᱭᱟᱜᱼᱟ᱾ ᱟᱫᱚ ᱢᱮᱱᱠᱷᱟᱱ ᱚᱱᱟ ᱟᱹᱞᱤᱧᱟᱜ ᱠᱳᱥᱤᱥ ᱡᱟᱹᱨᱤ ᱛᱟᱦᱮᱸ ᱞᱮᱱ ᱜᱮᱭᱟ, ᱯᱟᱥᱯᱳᱨᱴ ᱞᱤᱧ ᱵᱮᱱᱟᱣ ᱦᱚᱪᱚ ᱠᱮᱫᱟ᱾ ᱯᱷᱤᱨ ᱪᱟᱞᱟᱣ ᱮᱱᱟᱞᱤᱧ ᱢᱩᱢᱵᱟᱭ ᱛᱮ, ᱤᱱᱴᱟᱨᱵᱷᱤᱭᱩ ᱞᱤᱧ ᱮᱢ ᱠᱮᱫᱟ, ᱚᱸᱰᱮ ᱦᱚᱸᱞᱤᱧ ᱯᱟᱥ ᱮᱱ ᱜᱮᱭᱟ᱾ ᱞᱟᱥᱴ ᱵᱟᱹᱠᱤ ᱛᱟᱦᱮᱸ ᱞᱮᱱᱟ ᱵᱷᱤᱡᱟ ᱨᱮᱱᱟᱜ᱾ ᱵᱷᱤᱡᱟ ᱦᱚᱸ ᱤᱧᱟᱹᱜ ᱫᱚ ᱟᱹᱰᱤ ᱤᱢᱤᱰᱤᱭᱮᱴ ᱜᱮᱠᱚ ᱮᱢᱟᱫᱤᱧᱟ, ᱡᱮ ᱢᱤᱫ ᱦᱟᱯᱛᱟ ᱵᱷᱤᱛᱤᱨ ᱨᱮᱜᱮ ᱟᱨᱡᱮᱱᱴ ᱵᱷᱤᱡᱟ ᱨᱤᱧ ᱦᱮᱡ ᱮᱱᱟ᱾ ᱟᱹᱰᱤ ᱢᱚᱱᱮᱨᱮ ᱱᱚᱣᱟ ᱜᱮ ᱦᱤᱡᱩᱜ ᱠᱟᱱ ᱛᱟᱦᱮᱱᱟ, ᱮᱠ ᱛᱚ ᱥᱟᱱᱛᱟᱲ ᱦᱚᱯᱚᱱ ᱠᱟᱱᱟ ᱵᱚᱱ, ᱩᱰᱟᱹᱱ ᱡᱟᱦᱟᱡᱽ ᱢᱟ ᱟᱹᱰᱤ ᱫᱩᱨᱮᱨ ᱠᱟᱛᱷᱟ᱾ ᱫᱩᱨᱮᱨ ᱠᱟᱛᱷᱟ, ᱦᱮᱸ, ᱦᱮᱸ᱾ ᱛᱚ ᱢᱮᱱᱠᱷᱟᱱ ᱟᱹᱰᱤ ᱟᱭᱢᱟ ᱦᱚᱲ ᱠᱚ ᱨᱚᱲ ᱠᱮᱫ ᱜᱮᱭᱟ ᱡᱮ ᱵᱤᱫᱮᱥ ᱠᱤᱱ ᱪᱟᱞᱟᱜ ᱠᱟᱱᱟ, ᱵᱤᱫᱮᱥ ᱠᱤᱱ ᱪᱟᱞᱟᱜ ᱠᱟᱱᱟ, ᱞᱮᱠᱤᱱ ᱟᱹᱞᱤᱧ ᱩᱱᱠᱩ ᱦᱚᱲ ᱛᱮᱦᱮᱧ ᱞᱤᱧ ᱥᱟᱨᱦᱟᱣ ᱠᱚᱣᱟ ᱱᱚᱣᱟ ᱪᱮᱱᱮᱞ ᱢᱚᱫᱽᱫᱷᱮ ᱛᱮ, ᱢᱟᱱᱮ ᱱᱚᱣᱟ ᱪᱮᱱᱮᱞ ᱦᱚᱛᱮ ᱛᱮ, ᱡᱮ ᱩᱱᱠᱩ ᱡᱩᱫᱤ ᱵᱟᱠᱚ ᱢᱮᱱ ᱠᱮᱭᱟ ᱚᱱᱠᱟ, ᱯᱟᱞᱮᱫ ᱪᱚ ᱟᱹᱞᱤᱧᱟᱜ ᱵᱷᱤᱛᱤᱨ ᱨᱮ ᱱᱚᱣᱟ ᱠᱳᱥᱤᱥ ᱥᱮ ᱱᱚᱣᱟ ᱡᱟᱦᱟᱸ ᱟᱹᱞᱤᱧᱟᱜ ᱡᱩᱱᱩᱱ ᱢᱮᱱᱟᱜᱼᱟ, ᱚᱱᱟ ᱯᱟᱞᱮᱫ ᱠᱚᱢ ᱠᱚᱜᱼᱟ ᱦᱩᱱᱟᱹᱝ᱾ ᱢᱟᱱᱮ ᱪᱮᱫ ᱠᱚ ᱨᱚᱲ ᱠᱮᱜᱼᱟ? ᱢᱟᱱᱮ ᱱᱮᱜᱮᱴᱤᱵᱷ ᱠᱚ ᱨᱚᱲ ᱠᱮᱜᱼᱟ? ᱦᱮᱸ, ᱢᱟᱱᱮ ᱱᱮᱜᱮᱴᱤᱵᱷ ᱫᱷᱟᱨᱟ, ᱢᱟᱱᱮ ᱢᱟᱡᱟᱠ ᱫᱷᱟᱨᱟ ᱠᱚ ᱢᱮᱱ ᱠᱮᱜᱼᱟ, ᱱᱩᱠᱤᱱ ᱵᱤᱫᱮᱥ ᱠᱤᱱ ᱪᱟᱞᱟᱜ ᱞᱟᱹᱜᱤᱫ ᱱᱟ᱾ ᱪᱟᱞᱟᱜ ᱠᱤᱱ ᱢᱟᱡᱟᱠ ᱠᱟᱛᱷᱟ ᱠᱟᱱᱟ᱾ ᱦᱮᱸ᱾ ᱟᱪᱪᱷᱟ, ᱦᱮᱸ, ᱦᱮᱸ᱾ ᱟᱫᱚ ᱱᱚᱣᱟ ᱡᱤᱱᱤᱥᱴᱟ ᱟᱹᱰᱤ ᱡᱳᱨ ᱟᱹᱞᱤᱧᱮ ᱮᱯᱷᱮᱠᱴ ᱠᱮᱫ ᱞᱤᱧᱟ᱾ ᱟᱨ ᱚᱱᱟ ᱤᱫᱤ ᱠᱟᱛᱮ ᱟᱹᱰᱤ ᱜᱮᱞᱤᱧ ᱠᱳᱥᱤᱥ ᱠᱮᱜᱼᱟ ᱡᱮ ᱵᱟᱝᱟ, ᱪᱟᱞᱟᱜ ᱦᱩᱭᱩᱜ ᱜᱮᱭᱟ, ᱠᱚᱨᱟᱣ ᱦᱩᱭᱩᱜ ᱜᱮᱭᱟ᱾ ᱛᱚ ᱚᱱᱟ ᱞᱮᱠᱟᱛᱮ ᱟᱹᱰᱤ ᱠᱷᱩᱥᱤ ᱞᱤᱧ ᱵᱩᱡᱷᱟᱹᱣᱟ᱾ ᱟᱵᱚ ᱥᱚᱢᱟᱡᱽ ᱨᱮ ᱱᱚᱝᱠᱟ ᱱᱚᱝᱠᱟ ᱦᱚᱲ ᱢᱮᱱᱟᱜ ᱠᱚᱣᱟ ᱡᱟᱦᱟᱸᱭ ᱠᱚ ᱠᱨᱤᱴᱤᱥᱟᱭᱤᱡᱽ ᱵᱚᱱᱟ, ᱠᱨᱤᱴᱤᱥᱟᱭᱤᱡᱽ ᱠᱟᱛᱮ ᱜᱮ ᱟᱵᱚ ᱞᱟᱦᱟ ᱥᱮᱱ ᱵᱚᱱ ᱞᱟᱦᱟᱜ ᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱹᱰᱤ ᱫᱟᱢᱟᱱ ᱠᱟᱛᱷᱟ, ᱟᱹᱰᱤ ᱱᱟᱯᱟᱭ ᱠᱟᱛᱷᱟ᱾ ᱥᱟᱹᱨᱤ ᱥᱟᱹᱨᱤ ᱜᱮ ᱱᱚᱣᱟ ᱢᱤᱫᱴᱟᱝ, ᱡᱟᱦᱟᱸ ᱨᱮᱜᱮ ᱠᱨᱤᱴᱤᱥᱟᱭᱤᱡᱽ ᱛᱟᱦᱮᱱᱟ, ᱚᱱᱟ ᱨᱮᱭᱟᱜ ᱯᱚᱡᱤᱴᱤᱵᱷ ᱥᱟᱭᱤᱰ ᱦᱚᱸ ᱛᱟᱦᱮᱱᱟ, ᱱᱮᱜᱮᱴᱤᱵᱷ ᱪᱮᱫ ᱞᱮᱠᱟ ᱛᱟᱦᱮᱱᱟ, ᱯᱚᱡᱤᱴᱤᱵᱷ ᱥᱟᱭᱤᱰ ᱦᱚᱸ ᱛᱟᱦᱮᱱᱟ᱾ ᱮᱠᱫᱚᱢ, ᱮᱠᱫᱚᱢ᱾ ᱛᱚ ᱚᱱᱟ ᱯᱚᱡᱤᱴᱤᱵᱷ ᱥᱟᱭᱤᱰ ᱡᱩᱫᱤ ᱟᱹᱵᱤᱱ, ᱢᱟᱱᱮ ᱟᱹᱵᱤᱱ ᱤᱭᱟᱹ ᱠᱟᱛᱮ ᱵᱤᱱ ᱪᱟᱞᱟᱜᱼᱟ, ᱛᱟᱦᱞᱮ ᱥᱟᱠᱥᱮᱥ ᱞᱟᱹᱜᱤᱫ ᱴᱷᱮᱞᱟᱣ ᱤᱫᱤ ᱵᱤᱱᱟ᱾ ᱟᱹᱰᱤ ᱱᱟᱯᱟᱭ ᱠᱟᱛᱷᱟ᱾ ᱟᱨ ᱛᱚ ᱠᱟᱹᱴᱤᱡ ᱛᱟᱞᱟᱝ, ᱡᱮ ᱱᱤᱛᱚᱜ ᱤᱧ ᱵᱟᱲᱟᱭ ᱥᱟᱱᱟᱭᱤᱧ ᱠᱟᱱᱟ ᱡᱮ ᱚᱸᱰᱮ ᱫᱚ ᱪᱮᱫ ᱪᱮᱛᱟᱱ ᱨᱮ ᱡᱚᱵ ᱫᱚ ᱛᱟᱹᱵᱤᱱ, ᱢᱟᱱᱮ ᱪᱮᱫ ᱵᱤᱱ ᱠᱟᱹᱢᱤᱭᱮᱫᱼᱟ, ᱠᱟᱹᱴᱤᱡ ᱚᱱᱟ ᱵᱟᱲᱟᱭ ᱦᱚᱪᱚ ᱵᱚᱱ ᱵᱤᱱ᱾ ᱮᱠᱪᱩᱭᱮᱞᱤ ᱟᱹᱞᱤᱧ ᱫᱚ ᱱᱤᱛᱚᱜ ᱤᱞᱮᱠᱴᱨᱤᱥᱤᱭᱟᱱ ᱴᱮᱠᱱᱤᱥᱤᱭᱟᱱ ᱠᱟᱱᱟᱞᱤᱧ᱾ ᱱᱚᱣᱟ ᱫᱚ ᱚᱸᱰᱮ ᱮᱱᱟᱝ ᱵᱟᱹᱞᱤᱧ ᱢᱮᱱᱥᱚᱱ ᱛᱚᱨᱟ ᱞᱮᱫᱼᱟ᱾ +2 ᱠᱟᱛᱮᱫ, ᱠᱚᱢᱯᱞᱤᱴ ᱠᱟᱛᱮᱫ, 1 ᱤᱭᱟᱨ, 2 ᱤᱭᱟᱨ ᱵᱟᱠᱷᱨᱟ ᱴᱨᱮᱱᱤᱝ ᱯᱤᱨᱤᱭᱚᱰ ᱛᱟᱦᱮᱱᱟ᱾ ᱛᱚ ᱤᱥᱠᱮ ᱵᱟᱫ ᱜᱮ ᱱᱚᱰᱮ ᱵᱤᱫᱮᱥ ᱨᱮᱱ ᱡᱟᱦᱟᱸ ᱛᱤᱱᱟᱹᱜ ᱜᱮ ᱠᱞᱟᱭᱮᱱᱴ ᱠᱚ ᱪᱟᱞᱟᱜᱼᱟ, ᱟᱨ ᱩᱱᱠᱩ ᱜᱮ ᱤᱱᱴᱟᱨᱵᱷᱤᱭᱩ ᱠᱚ ᱦᱟᱛᱟᱣᱟ, ᱟᱨ ᱩᱱᱠᱩ ᱜᱮ ᱥᱤᱞᱮᱠᱥᱚᱱ ᱠᱟᱛᱮᱫ ᱟᱹᱵᱤᱱ ᱱᱚᱰᱮ ᱠᱚ ᱦᱟᱭᱟᱨ ᱵᱤᱱᱟ᱾ ᱛᱚ ᱚᱱᱠᱟ ᱜᱮ ᱟᱹᱞᱤᱧ ᱥᱟᱞᱟᱜ ᱦᱚᱸ ᱦᱩᱭ ᱟᱠᱟᱱᱟ, ᱤᱱᱟᱹ ᱯᱚᱨ ᱛᱮᱜᱮ ᱱᱚᱰᱮ ᱞᱤᱧ ᱥᱮᱴᱮᱨ ᱫᱟᱲᱮ ᱟᱠᱟᱫᱼᱟ᱾ ᱟᱪᱪᱷᱟ, ᱟᱪᱪᱷᱟ, ᱢᱟᱱᱮ ᱴᱮᱠᱱᱤᱠᱮᱞ ᱥᱟᱭᱤᱰ, ᱢᱟᱱᱮ ᱤᱞᱮᱠᱴᱨᱤᱥᱤᱭᱟᱱᱟᱜ ᱤᱭᱟᱹ ᱛᱮᱜᱮ ᱵᱤᱱ ᱥᱮᱱ ᱟᱠᱟᱱᱟ ᱚᱸᱰᱮ ᱫᱚ᱾ ᱱᱟᱯᱟᱭ ᱠᱟᱛᱷᱟ᱾ ᱡᱚᱠᱷᱚᱱ ᱯᱩᱭᱞᱩ ᱵᱤᱱ ᱪᱟᱞᱟᱣᱮᱱᱟ, ᱚᱸᱰᱮ ᱵᱤᱱ ᱥᱮᱴᱮᱨᱮᱱᱟ, ᱟᱹᱵᱤᱱᱟᱜ ᱚᱸᱰᱮᱱᱟᱜ ᱯᱷᱤᱞ ᱠᱟᱹᱴᱤᱡ ᱵᱟᱲᱟᱭ ᱦᱚᱪᱚ ᱵᱤᱱ, ᱚᱸᱰᱮᱱᱟᱜ ᱚᱵᱚᱥᱛᱟ, ᱢᱟᱱᱮ ᱨᱟᱹᱥᱠᱟᱹ ᱵᱤᱱ ᱵᱩᱡᱷᱟᱹᱣᱮᱫ ᱛᱟᱦᱮᱸᱫ ᱥᱮ ᱪᱮᱫ ᱪᱮᱫ ᱯᱨᱚᱵᱞᱮᱢ ᱠᱚᱵᱤᱱ ᱧᱟᱢᱮᱫ ᱛᱟᱦᱮᱸᱫ, ᱪᱮᱫ ᱞᱮᱠᱟ ᱵᱤᱱ ᱮᱰᱡᱟᱥᱴ ᱮᱫ ᱛᱟᱦᱮᱸᱫ, ᱚᱱᱟ ᱠᱟᱹᱴᱤᱡ ᱜᱟᱞᱢᱟᱨᱟᱣ ᱵᱤᱱ᱾ ᱚᱠᱚᱭᱟᱜ ᱡᱟᱹᱥᱛᱤ ᱮᱠᱥᱯᱤᱨᱤᱭᱮᱱᱥ ᱢᱮᱱᱟᱜᱼᱟ ᱚᱱᱟ ᱤᱫᱤ ᱠᱟᱛᱮ? ᱚᱱᱟ ᱢᱟ ᱟᱹᱰᱤ ᱵᱮᱥ ᱠᱚᱥᱪᱮᱱ ᱜᱮ ᱛᱟᱵᱤᱱ, ᱪᱮᱫᱟᱜ ᱥᱮ ᱡᱚᱠᱷᱚᱱ ᱚᱱᱟ ᱵᱟᱭᱤᱠ ᱠᱷᱚᱱ ᱵᱟᱥ, ᱵᱟᱥ ᱠᱷᱚᱱ ᱴᱨᱮᱱ, ᱴᱨᱮᱱ ᱠᱷᱚᱱ ᱯᱷᱞᱟᱭᱤᱴ ᱡᱚᱠᱷᱚᱱ ᱥᱮᱴᱮᱨᱚᱜᱼᱟ, ᱛᱚ ᱮᱠᱥᱟᱭᱤᱴᱢᱮᱱᱴ ᱫᱚ ᱟᱹᱰᱤ ᱠᱟᱹᱴᱤᱡ, ᱟᱨᱚ ᱠᱟᱹᱴᱤᱡ ᱰᱚᱵᱚᱞᱚᱜ ᱜᱮᱭᱟ, ᱵᱟᱝ? ᱟᱹᱰᱤ ᱥᱟᱹᱨᱤ, ᱟᱹᱰᱤ ᱥᱟᱹᱨᱤ ᱠᱟᱛᱷᱟ᱾ ᱟᱫᱚ ᱞᱟᱦᱟᱛᱮ ᱦᱤᱡᱩᱜ ᱡᱚᱦᱚᱜ ᱫᱚ ᱢᱚᱱᱮᱨᱮ ᱱᱤᱭᱟᱹ ᱜᱮ ᱢᱟᱱᱮ ᱦᱤᱡᱩᱜ ᱠᱟᱱ ᱛᱟᱦᱮᱱᱟ ᱡᱮ ᱪᱮᱫ ᱞᱮᱠᱟ, ᱪᱮᱫ ᱥᱴᱮᱯ ᱪᱮᱫ ᱞᱮᱠᱟ ᱫᱚᱦᱚ ᱦᱩᱭᱩᱜᱼᱟ, ᱢᱟᱱᱮ ᱪᱮᱫ ᱞᱮᱠᱟ ᱠᱟᱛᱮ ᱚᱱᱟ ᱯᱷᱞᱟᱭᱤᱴ ᱵᱷᱤᱛᱤᱨ ᱨᱮ ᱥᱮᱴᱮᱨᱚᱜ ᱦᱩᱭᱩᱜᱼᱟ᱾ ᱟᱫᱚ ᱡᱟᱭᱦᱳᱠ, ᱯᱩᱨᱟᱹ ᱮᱭᱟᱨᱯᱳᱨᱴ ᱨᱮ ᱜᱟᱭᱤᱰ ᱞᱟᱭᱤᱱ ᱠᱚ ᱛᱟᱦᱮᱸ ᱞᱮᱱᱛᱮ ᱟᱹᱰᱤ ᱵᱮᱥ ᱛᱮᱜᱮ ᱯᱷᱞᱟᱭᱤᱴ ᱫᱷᱟᱹᱵᱤᱡ ᱥᱮᱴᱮᱨ ᱦᱩᱭᱱᱟ᱾ ᱠᱤᱱᱛᱩ ᱡᱚᱠᱷᱚᱱ ᱯᱷᱞᱟᱭᱤᱴ ᱨᱮ ᱫᱮᱡ ᱦᱩᱭᱱᱟ, ᱢᱟᱱᱮ ᱟᱹᱰᱤ ᱦᱟᱦᱟᱲᱟ ᱜᱮ ᱢᱟᱱᱮ ᱮᱠᱥᱯᱤᱨᱤᱭᱮᱱᱥ ᱛᱟᱦᱮᱸ ᱞᱮᱱᱟ, ᱞᱟᱭᱤᱯᱷ ᱨᱮᱱᱟᱜ ᱯᱟᱦᱞᱟ ᱥᱟᱯᱷᱟᱨ ᱛᱟᱦᱮᱸ ᱞᱮᱱᱟ᱾ ᱛᱚ ᱢᱟᱱᱮ ᱚᱱᱠᱟ ᱵᱟᱝ ᱯᱷᱤᱞ ᱦᱩᱭ ᱟᱠᱟᱱᱟ ᱢᱟᱲᱟᱝ ᱫᱚ, ᱚᱱᱟ ᱦᱟᱣᱟᱭ ᱡᱟᱦᱟᱡᱽ ᱨᱮ ᱫᱩᱲᱩᱵ ᱠᱟᱛᱮ ᱱᱚᱝᱠᱟ ᱵᱩᱡᱷᱟᱹᱜᱼᱟ ᱢᱤᱫᱴᱮᱱ᱾ ᱟᱫᱚ ᱟᱹᱰᱤ ᱠᱷᱩᱥᱤ ᱨᱮᱱᱟᱜ ᱢᱟᱦᱚᱞ ᱜᱮ ᱛᱟᱦᱮᱸ ᱞᱮᱱᱟ ᱛᱚᱠᱷᱚᱱ᱾ ᱟᱨ ᱡᱚᱠᱷᱚᱱ ᱱᱚᱰᱮ ᱞᱤᱧ ᱟᱬᱜᱚᱭᱮᱱᱟ ᱦᱟᱸᱜ, ᱤᱭᱟᱹᱨᱮ, ᱢᱟᱥᱠᱟᱴ ᱮᱭᱟᱨᱯᱳᱨᱴ ᱨᱮ, ᱛᱚ ᱥᱟᱹᱨᱤᱜᱮ ᱡᱟᱦᱟᱸ ᱠᱚ ᱢᱮᱱᱟ ᱡᱮ ᱥᱟᱣᱫᱤ ᱥᱮ ᱫᱩᱵᱟᱭ ᱥᱮ GCC country ᱫᱚ ᱟᱹᱰᱤ ᱠᱤᱥᱟᱹᱬ ᱠᱟᱱᱴᱨᱤ ᱠᱟᱱᱟ ᱢᱤᱫᱴᱮᱱ, ᱛᱚ ᱚᱱᱟ ᱫᱚ ᱢᱮᱫ ᱯᱮᱨᱮᱡ ᱧᱮᱞ ᱦᱩᱭᱮᱱᱟ ᱡᱮ ᱵᱟᱝᱟ, ᱥᱟᱹᱨᱤᱜᱮ ᱫᱤᱥᱚᱢ ᱫᱚ ᱠᱟᱱᱟ, ᱠᱤᱥᱟᱹᱬ ᱫᱤᱥᱚᱢ ᱠᱟᱱ ᱜᱮᱭᱟ᱾ ᱟᱪᱪᱷᱟ, ᱟᱫᱚ ᱚᱸᱰᱮ ᱥᱮᱱ ᱠᱟᱛᱮ ᱟᱹᱵᱤᱱᱟᱜ ᱡᱟᱦᱟᱸ ᱢᱟᱱᱮ ᱨᱤᱥᱤᱵᱷ ᱠᱚᱫᱚ ᱦᱚᱲ ᱠᱚᱠᱚ ᱛᱟᱦᱮᱸ ᱠᱟᱱᱟ ᱯᱟᱞᱮᱱ, ᱢᱟᱱᱮ ᱮᱭᱟᱨᱯᱳᱨᱴ ᱠᱷᱚᱱᱟᱜ? ᱦᱮᱸ, ᱚᱱᱟ ᱯᱤᱠᱪᱟᱨ ᱨᱮ ᱡᱟᱦᱟᱸ ᱞᱮᱠᱟ ᱵᱚᱱ ᱧᱮᱞᱟ, ᱢᱤᱫ ᱦᱚᱲ ᱮᱠᱫᱚᱢ ᱱᱚᱝᱠᱟ ᱠᱟᱛᱮ ᱛᱤᱸᱜᱩ ᱠᱚᱜᱼᱟ, ᱟᱹᱵᱤᱱᱟᱜ ᱢᱟᱱᱮ ᱥᱟᱵ ᱠᱟᱜᱼᱟᱭ ᱵᱟ? ᱚᱱᱟ ᱫᱚ ᱱᱤᱡᱮ ᱫᱚ, ᱚᱱᱟ ᱫᱚ ᱱᱤᱡᱮ ᱵᱚᱞᱤᱣᱩᱰ ᱯᱤᱠᱪᱟᱨ ᱠᱚᱨᱮ ᱜᱮ ᱧᱮᱞ ᱦᱩᱭ ᱞᱮᱱᱟ, ᱛᱚ ᱚᱱᱟ ᱱᱤᱡᱮ ᱥᱟᱞᱟᱜ ᱦᱩᱭᱱᱟ, ᱢᱟᱱᱮ ᱟᱹᱰᱤ ᱯᱨᱟᱩᱰ ᱫᱷᱟᱨᱟ ᱜᱮ ᱯᱷᱤᱞ ᱦᱩᱭᱱᱟ ᱠᱤ ᱪᱚᱞᱚ ᱭᱟᱨ, ᱢᱤᱫᱴᱟᱝ ᱟᱱᱡᱟᱱ ᱦᱚᱲ ᱤᱧ ᱵᱟᱠᱷᱨᱟ ᱮᱠᱫᱚᱢ ᱵᱳᱨᱰ ᱞᱟᱜᱟᱣ ᱠᱟᱛᱮ ᱛᱤᱸᱜᱩ ᱟᱠᱟᱱᱟ᱾ ᱡᱟᱠ, ᱟᱫᱚ ᱚᱱᱠᱟ ᱫᱚ ᱚᱸᱰᱮ ᱫᱚ ᱧᱟᱯᱟᱢ ᱠᱟᱛᱮ ᱰᱟᱭᱨᱮᱠᱴ ᱟᱹᱵᱤᱱ ᱚᱠᱟ ᱨᱮᱠᱚ ᱥᱤᱯᱴ ᱨᱮᱱᱟᱜ ᱠᱟᱛᱷᱟ, ᱚᱠᱟ ᱨᱮᱠᱚ ᱤᱫᱤ ᱨᱮᱱᱟᱜ ᱠᱟᱛᱷᱟ, ᱴᱷᱤᱠ ᱜᱮᱠᱚ ᱤᱫᱤ ᱠᱮᱫ ᱵᱤᱱᱟ, ᱯᱨᱚᱵᱞᱮᱢ ᱠᱚᱫᱚ ᱵᱟᱝ ᱦᱩᱭ ᱠᱟᱱᱟ? ᱦᱮᱸ, ᱵᱟᱝᱟ, ᱯᱨᱚᱵᱞᱮᱢ ᱠᱚᱫᱚ ᱵᱟᱭ ᱦᱩᱭᱩᱜᱼᱟ᱾ ᱚᱸᱰᱮᱱᱟᱜ ᱡᱟᱦᱟᱸ ᱡᱚᱵ ᱴᱟᱭᱤᱢ ᱨᱮ ᱪᱷᱩᱴᱤ ᱠᱚ ᱴᱟᱭᱤᱢ ᱠᱚ ᱢᱟᱱᱮ ᱢᱮᱱᱟᱜ ᱜᱮᱭᱟ? ᱥᱟᱱᱰᱮ ᱠᱚ, ᱥᱟᱴᱟᱨᱰᱮ ᱠᱚ ᱛᱤᱥᱚᱜ ᱪᱷᱩᱴᱤ, ᱪᱮᱫ ᱞᱮᱠᱟ? ᱮᱠᱪᱩᱭᱮᱞᱤ ᱱᱚᱰᱮᱱᱟᱜ ᱫᱚ ᱨᱩᱞ ᱨᱮᱜᱩᱞᱮᱥᱚᱱ ᱦᱚᱸ ᱟᱹᱰᱤ ᱴᱳᱴᱟᱞᱤ ᱪᱮᱧᱡᱽ ᱜᱮᱭᱟ᱾ ᱛᱚ ᱚᱱᱟ ᱤᱫᱤ ᱠᱟᱛᱮ ᱱᱚᱰᱮ ᱫᱚ ᱮᱠᱪᱩᱭᱮᱞᱤ ᱯᱷᱨᱟᱭᱰᱮ, ᱥᱟᱴᱟᱨᱰᱮ ᱚᱯᱷᱤᱥᱤᱭᱟᱞ ᱪᱷᱩᱴᱤ ᱛᱟᱦᱮᱱ ᱠᱟᱱᱟ, ᱥᱟᱱᱰᱮ ᱫᱚ ᱣᱤᱠ ᱨᱮᱱᱟᱜ ᱯᱟᱦᱞᱟ ᱫᱤᱱ ᱠᱟᱱᱟ᱾ ᱟᱫᱚ ᱪᱷᱩᱴᱤ ᱠᱚ ᱥᱚᱢᱚᱭ ᱫᱚ ᱫᱟᱬᱟᱱ ᱠᱚᱵᱤᱱ ᱪᱟᱞᱟᱣ ᱵᱟᱲᱟᱜ ᱜᱮᱭᱟ ᱥᱮ ᱵᱟᱝᱟ ᱡᱟᱦᱟᱸ ᱠᱚ ᱥᱮᱱ ᱱᱚᱝᱠᱟ? ᱮᱠᱫᱚᱢ ᱯᱩᱨᱟᱹ ᱞᱤᱧ ᱫᱟᱬᱟ ᱟᱠᱟᱫᱼᱟ, ᱱᱚᱣᱟ ᱫᱤᱥᱚᱢ ᱫᱚ ᱟᱫᱷᱟ ᱫᱚᱞᱤᱧ ᱪᱟᱵᱟ ᱟᱠᱟᱫᱼᱟ ᱫᱟᱬᱟ ᱛᱮ᱾ ᱟᱪᱪᱷᱟ᱾ ᱦᱮᱸ, ᱢᱤᱫᱴᱟᱝ ᱰᱨᱟᱭᱵᱷᱟᱨ ᱢᱮᱱᱟᱭᱟ ᱱᱤᱡᱮ ᱵᱟᱠᱷᱟᱨ, ᱩᱱᱤ ᱫᱚ ᱡᱟᱦᱟᱸ ᱥᱮᱫ ᱜᱮᱵᱤᱱ ᱢᱮᱛᱟᱭᱟ ᱚᱱᱛᱮ ᱜᱮ ᱤᱫᱤ ᱵᱤᱱᱟᱭ᱾ ᱟᱪᱪᱷᱟ᱾ ᱛᱚ ᱠᱳᱢᱯᱟᱱᱤ ᱯᱟᱦᱴᱟ ᱠᱷᱚᱱ ᱜᱮ ᱚᱱᱟ ᱠᱚ ᱥᱩᱵᱤᱫᱷᱟ ᱢᱮᱱᱟᱜᱼᱟ᱾ ᱛᱚ ᱪᱷᱩᱴᱤ ᱞᱮᱠᱟᱱ ᱫᱤᱱ ᱨᱮᱫᱚ ᱟᱨᱟᱢ ᱛᱮᱵᱤᱱ ᱫᱟᱬᱟ ᱫᱟᱲᱮᱭᱟᱜᱼᱟ ᱠᱳᱢᱯᱟᱱᱤ ᱨᱮᱱᱟᱜ ᱥᱩᱱᱩᱢ ᱜᱮ᱾ ᱟᱫᱚ ᱚᱸᱰᱮ ᱢᱟ ᱱᱟᱦᱟᱜ ᱳᱢᱟᱱ ᱠᱷᱚᱱᱟᱜ ᱱᱟᱛᱮ ᱟᱹᱵᱤᱱ ᱟᱵᱩ ᱫᱷᱟᱵᱤ ᱠᱚ ᱚᱱᱛᱮ ᱠᱚᱵᱤᱱ ᱥᱮᱱ ᱟᱠᱟᱱᱟ ᱥᱮ ᱵᱟᱝᱟ? ᱚᱱᱛᱮ ᱫᱩᱵᱟᱭ ᱠᱚ ᱚᱱᱛᱮ ᱠᱚᱵᱤᱱ ᱥᱮᱱ ᱟᱠᱟᱱᱟ ᱥᱮ ᱵᱟᱝᱟ? ᱦᱮᱸ, ᱚᱱᱠᱟ ᱫᱚ ᱢᱤᱫ ᱫᱷᱟᱣ ᱡᱚᱠᱷᱚᱱ ᱯᱮᱦᱞᱤ ᱵᱟᱨ ᱟᱹᱞᱤᱧ ᱞᱤᱧ ᱦᱮᱡ ᱮᱱᱟ 2019 ᱨᱮ, ᱱᱩᱭ ᱫᱚ 2018 ᱨᱮ ᱦᱮᱡ ᱠᱟᱱᱟᱭ᱾ ᱛᱚ ᱟᱹᱞᱤᱧ ᱫᱚ 2019 ᱨᱮᱞᱤᱧ ᱦᱮᱡ ᱟᱠᱟᱱᱟ᱾ ᱛᱚ ᱟᱹᱞᱤᱧ ᱫᱚ ᱟᱨᱚ ᱱᱚᱣᱟ ᱠᱳᱢᱯᱟᱱᱤ ᱠᱷᱚᱱ ᱟᱨᱚ ᱤᱭᱟᱹ ᱠᱚ ᱵᱷᱮᱡᱟ ᱞᱟᱜ ᱞᱤᱧᱟ, ᱠᱟᱛᱟᱨ ᱠᱚ ᱵᱷᱮᱡᱟ ᱞᱟᱜ ᱞᱤᱧᱟ᱾ ᱟᱪᱪᱷᱟ, ᱟᱪᱪᱷᱟ᱾ ᱮᱠ ᱥᱚᱯᱛᱟ ᱵᱟᱠᱷᱨᱟ ᱚᱸᱰᱮ ᱦᱚᱸᱞᱤᱧ ᱪᱟᱞᱟᱣ ᱞᱮᱱᱟ᱾ ᱛᱚ ᱚᱱᱟ ᱦᱚᱸ ᱟᱹᱰᱤ ᱢᱟᱨᱟᱝ ᱫᱤᱥᱚᱢ ᱠᱟᱱ ᱜᱮᱭᱟ, ᱢᱟᱨᱟᱝ ᱫᱚ ᱵᱟᱝᱟ, ᱢᱟᱱᱮ ᱦᱩᱰᱤᱧ ᱫᱚ ᱦᱩᱰᱤᱧ ᱜᱮᱭᱟ᱾ ᱦᱩᱰᱤᱧ ᱫᱚ ᱦᱩᱰᱤᱧ᱾ ᱠᱤᱥᱟᱹᱬ ᱫᱤᱥᱚᱢ ᱠᱟᱱᱟ᱾ ᱦᱮᱸ, ᱟᱹᱰᱤ ᱠᱤᱥᱟᱹᱬ ᱫᱤᱥᱚᱢ ᱠᱟᱱᱟ, ᱟᱹᱰᱤ ᱩᱱᱱᱚᱛᱤ ᱫᱤᱥᱚᱢ ᱠᱟᱱᱟ᱾ ᱟᱹᱰᱤ ᱱᱟᱯᱟᱭ᱾ ᱟᱫᱚ ᱚᱸᱰᱮ ᱫᱚ ᱡᱚᱢ ᱧᱩ ᱠᱚᱫᱚ ᱪᱮᱫ ᱞᱮᱠᱟ? ᱟᱵᱚ ᱱᱚᱛᱮ ᱞᱮᱠᱟᱱᱟᱜ ᱡᱚᱢ ᱧᱩ ᱠᱚᱜᱮ ᱡᱚᱢ ᱦᱩᱭᱩᱜ ᱠᱟᱱᱟ ᱥᱮ ᱟᱠᱚ ᱚᱱᱛᱮᱱᱟᱜ ᱞᱮᱠᱟ, ᱪᱮᱫ ᱞᱮᱠᱟ? ᱡᱚᱢ ᱧᱩ ᱨᱮᱫᱚ ᱱᱚᱰᱮ ᱴᱳᱴᱟᱞᱤ ᱜᱮ ᱢᱮᱱᱩ ᱫᱚ ᱪᱮᱧᱡᱽ ᱜᱮᱭᱟ᱾ ᱪᱮᱧᱡᱽ ᱜᱮᱭᱟ᱾ ᱟᱪᱪᱷᱟ᱾ ᱮᱠᱪᱩᱭᱮᱞᱤ ᱱᱚᱰᱮ ᱫᱚ ᱡᱟᱹᱥᱛᱤ ᱠᱟᱨᱛᱮ ᱯᱤᱡᱡᱟ, ᱵᱟᱨᱜᱟᱨ, ᱱᱩᱰᱞᱥ, ᱯᱟᱥᱛᱟ ᱟᱨ ᱡᱟᱦᱟᱸ ᱛᱤᱱᱟᱹᱜ ᱤᱴᱟᱞᱤᱭᱟᱱ ᱰᱤᱥ ᱢᱮᱱᱟᱜᱼᱟ, ᱪᱟᱭᱱᱟ ᱰᱤᱥ ᱢᱮᱱᱟᱜᱼᱟ, ᱟᱢᱮᱨᱤᱠᱟᱱ ᱰᱤᱥᱮᱥ ᱠᱚ ᱢᱮᱱᱟᱜᱼᱟ, ᱡᱚᱛᱚ ᱚᱱᱟ ᱠᱚ ᱱᱚᱰᱮ ᱢᱮᱱᱟᱜᱼᱟ ᱟᱨ ᱪᱮᱫ᱾ ᱦᱚᱲ ᱢᱟ ᱡᱟᱦᱟᱸ ᱛᱤᱱᱟᱹᱜ ᱜᱮ ᱞᱟᱹᱭ ᱢᱮ ᱥᱚᱡᱷᱮ ᱠᱟᱛᱷᱟ, ᱫᱟᱜ ᱢᱟᱹᱰᱤ ᱠᱚ ᱵᱟᱝᱠᱷᱟᱱ ᱨᱚᱦᱚᱲ ᱫᱟᱠᱟ ᱠᱚ ᱵᱟᱝ ᱡᱚᱢ ᱞᱮᱠᱷᱟᱱ ᱢᱚᱱᱮ ᱜᱮ ᱵᱟᱝ ᱵᱷᱚᱨᱡᱟᱜᱼᱟ᱾ ᱯᱮᱨᱮᱡ ᱯᱮᱨᱮᱡ, ᱛᱷᱟᱹᱨᱤ ᱯᱮᱨᱮᱡ ᱵᱟᱝ ᱡᱚᱢ ᱞᱮᱠᱷᱟᱱ ᱢᱚᱱᱮ ᱜᱮ ᱥᱟᱱᱛᱤ ᱵᱟᱭ ᱵᱩᱡᱷᱟᱹᱜᱼᱟ᱾ ᱟᱫᱚ ᱚᱱᱟ ᱢᱤᱫ ᱠᱟᱹᱴᱤᱡ ᱠᱟᱹᱴᱤᱡ ᱯᱤᱥ ᱠᱟᱛᱮ ᱪᱤᱠᱟᱹ ᱛᱮᱵᱤᱱ ᱪᱟᱹᱞᱩ ᱠᱮᱜᱼᱟ? ᱟᱫᱚ ᱞᱟᱦᱟ ᱞᱟᱦᱟ ᱛᱮᱫᱚ ᱠᱟᱹᱴᱤᱡ ᱢᱮᱱᱴᱮᱱᱮᱱᱥ ᱟᱹᱰᱤ ᱢᱩᱥᱠᱤᱞ ᱧᱚᱜ ᱜᱮ ᱛᱟᱦᱮᱸ ᱞᱮᱱᱟ᱾ ᱪᱮᱫ ᱵᱟᱠᱚ ᱞᱟᱹᱭᱟ, ᱢᱟᱱᱮ ᱢᱚᱡᱽᱵᱩᱨ ᱨᱮᱫᱚ ᱡᱚᱛᱚᱣᱟᱜ ᱜᱮ ᱥᱟᱦᱟᱣ ᱞᱟᱦᱟᱣ ᱠᱟᱛᱮ ᱪᱟᱞᱟᱜ ᱦᱩᱭᱩᱜᱼᱟ᱾ ᱚᱱᱟ ᱞᱮᱠᱟᱛᱮ ᱟᱹᱞᱤᱧ ᱦᱚᱸ ᱵᱟᱹᱭ ᱵᱟᱹᱭ ᱛᱮ ᱦᱮᱵᱤᱴ ᱞᱤᱧ ᱮᱢ ᱤᱫᱤ ᱠᱮᱜᱼᱟ, ᱪᱮᱫᱟᱜ ᱥᱮ ᱱᱚᱰᱮ ᱫᱟᱠᱟ, ᱫᱟᱜ ᱢᱟᱹᱰᱤ ᱨᱮᱱᱟᱜ ᱚᱯᱥᱮᱱ ᱜᱮ ᱵᱟᱹᱪᱩᱜᱼᱟ᱾ ᱟᱫᱚ ᱛᱮᱦᱮᱧ ᱦᱚᱸ ᱟᱹᱰᱤ ᱞᱤᱧ ᱢᱤᱥ ᱜᱮᱭᱟ ᱢᱩᱱᱜᱟᱹ ᱟᱲᱟᱜ ᱩᱛᱩ ᱠᱚ, ᱦᱟᱣ ᱨᱤᱫ ᱠᱚ, ᱯᱷᱤᱨ ᱱᱚᱣᱟ ᱡᱚᱡᱚ ᱩᱛᱩ ᱠᱚ, ᱫᱟᱜ ᱢᱟᱹᱰᱤ ᱠᱚ ᱟᱹᱰᱤ ᱡᱳᱨ ᱩᱭᱦᱟᱹᱨᱚᱜ ᱜᱮᱭᱟ᱾ ᱢᱚᱱᱮ ᱢᱚᱱᱮ ᱛᱮ ᱚᱱᱟ ᱥᱚᱵᱽᱡᱤ ᱵᱟᱡᱟᱨ ᱠᱚᱨᱮ ᱵᱟᱹᱵᱤᱱ ᱯᱟᱸᱡᱟᱭ ᱜᱮᱭᱟ? ᱚᱠᱚᱭ ᱱᱟᱢᱩ ᱱᱤᱥᱟᱱ ᱜᱮ ᱵᱟᱭ ᱛᱟᱦᱮᱱᱟ᱾ ᱟᱵᱚ ᱥᱮᱫᱟᱜ ᱡᱟᱦᱟᱸ ᱚᱱᱠᱟ ᱞᱳᱠᱟᱞ ᱨᱮ ᱡᱟᱦᱟᱸ ᱠᱚᱵᱚᱱ ᱩᱛᱩ ᱵᱟᱲᱟᱭᱟ ᱥᱮ ᱚᱱᱠᱟᱱᱟᱜ ᱠᱚ᱾ ᱱᱚᱰᱮ ᱫᱚ ᱵᱟᱝ ᱧᱟᱢᱚᱜᱼᱟ ᱴᱳᱴᱟᱞᱤ ᱜᱮ᱾ ᱤᱱᱰᱤᱭᱟᱱ ᱨᱮᱥᱴᱩᱨᱮᱱᱴ ᱠᱚ ᱛᱟᱦᱮᱱ ᱜᱮᱭᱟ ᱛᱚ ᱠᱤᱪᱷᱩ ᱴᱟᱣᱩᱱ ᱠᱚᱨᱮ, ᱤᱱᱰᱤᱭᱟᱱ ᱢᱟᱱᱮ ᱯᱷᱩᱰᱥ? ᱦᱮᱸ, ᱦᱟᱭᱫᱨᱟᱵᱟᱫ ᱣᱟᱞᱟ ᱢᱮᱱᱟᱜ ᱜᱮᱭᱟ᱾ ᱦᱮᱸ᱾ ᱦᱟᱭᱫᱨᱟᱵᱟᱫᱤ ᱦᱳᱴᱮᱞ ᱠᱚ ᱢᱮᱱᱟᱜᱼᱟ᱾ ᱚᱱᱟ ᱠᱚᱨᱮ ᱫᱚ ᱴᱷᱤᱠ ᱜᱮᱭᱟ, ᱧᱟᱢᱚᱜ ᱜᱮᱭᱟ᱾ ᱟᱨ ᱠᱚᱥᱴᱞᱤ ᱜᱮᱭᱟ ᱯᱟᱞᱮᱱ? ᱦᱮᱸ, ᱠᱚᱥᱴᱞᱤ ᱜᱮᱭᱟ, ᱠᱚᱥᱴᱞᱤ ᱜᱮᱭᱟ ᱱᱚᱰᱮ ᱫᱚ᱾ ᱠᱷᱟᱹᱞᱤ ᱚᱱᱩᱢᱟᱱ ᱵᱟᱠᱷᱨᱟ ᱱᱚᱣᱟ ᱜᱮᱞᱤᱧ ᱞᱟᱹᱭᱟ, ᱠᱚᱥᱴᱞᱤᱭᱟ ᱛᱤᱱᱟᱹᱜ ᱱᱚᱰᱮ ᱫᱚ, ᱢᱟᱱᱮ ᱵᱟᱨᱭᱟ ᱥᱤᱸᱜᱟᱲᱟ ᱨᱮᱱᱟᱜ ᱫᱟᱢ ᱦᱩᱭᱩᱜ ᱠᱟᱱᱟ ᱱᱚᱰᱮ 200 ᱴᱟᱠᱟ᱾ 100 ᱠᱟᱛᱮ ᱢᱤᱫᱴᱟᱝ ᱥᱤᱸᱜᱟᱲᱟ? ᱦᱮᱸ, 100 ᱠᱟᱛᱮ᱾ ᱛᱚ ᱮᱠᱪᱩᱭᱮᱞᱤ ᱱᱚᱰᱮ ᱫᱚ ᱠᱷᱟᱹᱞᱤ ᱥᱟᱥᱛᱟ ᱫᱚ ᱢᱮᱱᱟᱜᱼᱟ ᱱᱚᱰᱮ ᱫᱚ᱾ ᱮᱠ ᱛᱚ ᱟᱹᱵᱤᱱᱟᱜ ᱯᱮᱴᱨᱳᱞ ᱦᱩᱭᱩᱜ ᱠᱟᱱᱟ, ᱰᱤᱡᱮᱞ ᱦᱩᱭᱩᱜ ᱠᱟᱱᱟ, ᱜᱮᱥ ᱦᱩᱭᱩᱜ ᱠᱟᱱᱟ, ᱫᱩᱥᱨᱟ ᱨᱮᱫᱚ ᱥᱳᱱᱟ, ᱯᱷᱤᱨ ᱰᱟᱭᱢᱚᱱᱰ, ᱯᱷᱤᱨ ᱢᱟᱱᱮ ᱪᱮᱫ ᱪᱟᱸᱫᱤ, ᱦᱮᱸ ᱥᱮ? ᱟᱪᱪᱷᱟ, ᱟᱪᱪᱷᱟ᱾ ᱟᱨ ᱛᱤᱥᱨᱟ ᱨᱮᱫᱚ ᱦᱩᱭᱩᱜ ᱠᱟᱱᱟ ᱟᱹᱵᱤᱱᱟᱜ ᱢᱳᱵᱟᱭᱤᱞ ᱠᱚ ᱦᱩᱭᱱᱟ, ᱞᱮᱯᱴᱚᱯ, ᱤᱞᱮᱠᱴᱨᱚᱱᱤᱠ ᱜᱮᱡᱮᱴ ᱡᱟᱦᱟᱸ ᱛᱤᱱᱟᱹᱜ ᱢᱮᱱᱟᱜᱼᱟ, ᱚᱱᱟ ᱠᱚᱦᱚᱸ ᱡᱚᱛᱚ ᱟᱹᱰᱤ ᱥᱩᱵᱤᱫᱷᱟ ᱜᱮ ᱧᱟᱢᱚᱜᱼᱟ᱾ ᱢᱟᱱᱮ ᱟᱵᱚ ᱤᱱᱰᱤᱭᱟ ᱨᱮᱱᱟᱜ ᱡᱩᱫᱤ ᱵᱚᱱ ᱠᱚᱢᱯᱮᱭᱟᱨ ᱞᱮᱠᱷᱟᱱ ᱫᱚ 2-3 ᱦᱟᱡᱟᱨ ᱨᱮᱱᱟᱜ ᱠᱟᱹᱴᱤᱡ ᱰᱤᱯᱷᱟᱨᱮᱱᱥ ᱢᱮᱱᱟᱜᱼᱟ ᱟᱨ ᱪᱮᱫ᱾ ᱚᱲᱟᱜ ᱨᱩᱣᱟᱹᱲ ᱠᱚ ᱥᱚᱢᱚᱭ ᱫᱚ ᱟᱫᱚ ᱠᱤᱨᱤᱧ ᱟᱹᱜᱩ ᱠᱟᱛᱮ ᱚᱲᱟᱜ ᱦᱮᱡ ᱜᱟᱱᱚᱜ ᱜᱮᱛᱮ? ᱦᱮᱸ, ᱜᱟᱱᱚᱜ ᱜᱮᱭᱟ, ᱜᱟᱱᱚᱜ ᱜᱮᱭᱟ᱾ ᱡᱟᱦᱟᱸ ᱞᱮᱠᱟ 50,000 ᱠᱷᱚᱱ ᱪᱮᱛᱟᱱ ᱨᱮᱱᱟᱜ ᱵᱟᱡᱮᱴ ᱨᱮᱵᱤᱱ ᱪᱟᱞᱟᱜᱼᱟ ᱠᱷᱟᱡ ᱫᱚ 10,000, 8,000 ᱨᱮᱱᱟᱜ ᱰᱤᱥᱠᱟᱣᱩᱱᱴ ᱛᱟᱦᱮᱱᱟ ᱱᱚᱰᱮ ᱫᱚ᱾ ᱟᱪᱪᱷᱟ, ᱟᱨ ᱚᱱᱟ ᱠᱷᱚᱱ ᱡᱩᱫᱤ ᱞᱟᱛᱟᱨ ᱨᱮᱵᱤᱱ ᱦᱟᱛᱟᱣᱟ ᱛᱟᱦᱚᱞᱮ ᱫᱚ ᱠᱷᱟᱹᱞᱤ 2-3 ᱦᱟᱡᱟᱨ ᱨᱮᱱᱟᱜ ᱰᱤᱯᱷᱟᱨᱮᱱᱥ ᱵᱤᱱ ᱧᱟᱢᱟ᱾ ᱟᱹᱰᱤ ᱱᱟᱯᱟᱭ᱾ ᱟᱨ ᱚᱸᱰᱮᱱᱟᱜ ᱡᱟᱦᱟᱱᱟᱜ ᱱᱚᱜᱼᱚᱭ ᱡᱮ ᱱᱩᱱᱫᱤᱱ ᱵᱤᱱ ᱛᱟᱦᱮᱸ ᱠᱟᱱᱟ, ᱠᱳᱢᱯᱟᱱᱤ ᱠᱚ ᱛᱷᱨᱩ ᱛᱮ ᱡᱮᱢᱚᱱ ᱟᱹᱰᱤ ᱜᱟᱱ ᱦᱚᱲ ᱜᱮ ᱱᱚᱝᱠᱟ ᱠᱚ ᱪᱟᱞᱟᱜᱼᱟ, ᱡᱮᱢᱚᱱ ᱞᱮᱵᱟᱨ ᱤᱭᱟᱹᱛᱮ ᱡᱟᱦᱟᱸᱭ ᱠᱚᱠᱚ ᱪᱟᱞᱟᱣ ᱠᱟᱱᱟ, ᱟᱹᱰᱤ ᱜᱟᱱ ᱜᱮ ᱚᱵᱡᱮᱠᱥᱚᱱ ᱠᱚᱵᱚᱱ ᱟᱸᱡᱚᱢᱟ ᱡᱮ ᱩᱱᱠᱩ ᱟᱹᱰᱤ ᱠᱚ ᱦᱚᱨᱚᱵᱚᱨᱚ ᱠᱚᱣᱟ, ᱟᱠᱚᱣᱟᱜ ᱯᱟᱥᱯᱳᱨᱴ ᱠᱚ, ᱵᱷᱤᱥᱟ ᱠᱚᱠᱚ ᱫᱚᱦᱚ ᱠᱟᱜ ᱛᱟᱠᱚᱣᱟ, ᱵᱟᱠᱚ ᱟᱲᱟᱜ ᱠᱚᱣᱟ᱾ ᱚᱱᱠᱟᱱᱟᱜ ᱡᱟᱦᱟᱱᱟᱜ ᱦᱮᱨᱮᱡᱢᱮᱱᱴ ᱠᱚ ᱚᱱᱠᱟ ᱟᱹᱵᱤᱱᱟᱜ ᱠᱚ ᱠᱷᱮᱛᱨᱮ ᱨᱮ ᱵᱤᱱ ᱯᱷᱤᱞ ᱟᱠᱟᱫᱼᱟ ᱥᱮ ᱪᱮᱫ ᱞᱮᱠᱟ ᱵᱤᱱ? ᱵᱟᱝ, ᱚᱱᱠᱟ ᱫᱚ ᱵᱟᱭ ᱦᱩᱭ ᱠᱟᱱᱟ ᱟᱹᱞᱤᱧ ᱥᱟᱶ ᱫᱚ ᱱᱤᱛ ᱫᱷᱟᱹᱵᱤᱡ ᱛᱮ᱾ ᱢᱟᱱᱮ ᱠᱚᱭ ᱡᱳᱨ ᱡᱚᱵᱚᱥᱛᱤ ᱦᱚᱸ ᱵᱟᱭ ᱦᱩᱭ ᱠᱟᱱᱟ ᱠᱤ ᱯᱟᱥᱯᱳᱨᱴ ᱮᱢᱚᱜ ᱵᱤᱱ ᱥᱮ ᱟᱞᱮ ᱴᱷᱮᱱ ᱜᱮ ᱛᱟᱦᱮᱸ ᱫᱚᱨᱠᱟᱨ, ᱚᱱᱠᱟ ᱠᱚᱫᱚ ᱵᱟᱝ ᱜᱮ᱾ ᱟᱹᱵᱤᱱᱟᱜ ᱢᱟᱱ ᱢᱟᱨᱡᱤ, ᱡᱚᱢᱟ ᱦᱚᱸᱵᱤᱱ ᱫᱟᱲᱮᱭᱟᱜᱼᱟ, ᱟᱹᱵᱤᱱ ᱴᱷᱮᱱ ᱦᱚᱸᱵᱤᱱ ᱫᱚᱦᱚ ᱫᱟᱲᱮᱭᱟᱜᱼᱟ᱾ ᱢᱟᱱᱮ ᱥᱤᱠᱤᱭᱳᱨ ᱜᱮᱵᱤᱱ ᱯᱷᱤᱞ ᱮᱜᱼᱟ, ᱠᱳᱱᱳ ᱢᱟᱱᱮ ᱴᱮᱱᱥᱚᱱ ᱫᱚ ᱨᱮᱱᱟᱜ ᱫᱚ ᱵᱟᱝ? ᱦᱮᱸ, ᱠᱳᱭ ᱴᱮᱱᱥᱚᱱ ᱵᱟᱭ ᱦᱩᱭᱩᱜᱼᱟ᱾ ᱟᱹᱰᱤ ᱵᱮᱥ ᱡᱤᱱᱤᱥ ᱵᱟᱝ? ᱚᱱᱟ ᱫᱚ ᱱᱚᱣᱟ ᱟᱵᱚᱨᱤᱱ ᱡᱩᱣᱟᱹᱱ ᱠᱚ ᱚᱱᱟ ᱠᱚ ᱵᱟᱰᱟᱭ ᱦᱚᱪᱚ ᱨᱮᱱᱟᱜ ᱞᱟᱹᱠᱛᱤ ᱢᱮᱱᱟᱜᱼᱟ᱾ ᱟᱹᱰᱤ ᱦᱚᱲ ᱫᱚᱠᱚ ᱵᱚᱛᱚᱨᱚᱜᱼᱟ ᱵᱟᱦᱨᱮ ᱪᱟᱞᱟᱜ, ᱪᱟᱞᱟᱣ ᱞᱮᱱᱠᱷᱟᱱ ᱯᱟᱞᱮ ᱵᱟᱹᱧ ᱦᱮᱡ ᱫᱟᱲᱮᱭᱟᱜ, ᱱᱚᱣᱟ ᱢᱤᱫᱴᱟᱝ ᱟᱹᱰᱤ ᱦᱚᱲᱟᱜ ᱴᱮᱱᱥᱚᱱ ᱛᱟᱦᱮᱱ ᱜᱮᱭᱟ᱾ ᱦᱮᱸ, ᱚᱱᱟ ᱫᱚ ᱟᱹᱞᱤᱧᱟᱜ ᱢᱟᱭᱤᱱᱰ ᱨᱮᱦᱚᱸ ᱞᱟᱦᱟ ᱛᱮᱦᱚᱸ ᱛᱟᱦᱮᱸ ᱠᱟᱱ ᱜᱮᱭᱟ᱾ ᱟᱪᱪᱷᱟ, ᱩᱱᱟᱹᱜ ᱡᱷᱟᱹᱞ ᱞᱟᱝ ᱪᱟᱞᱟᱜ ᱠᱟᱱᱟ, ᱦᱤᱡᱩᱜ ᱨᱮᱱᱟᱜ ᱟᱨ ᱠᱳᱭ ᱚᱯᱥᱚᱱ ᱜᱮ ᱵᱟᱹᱱᱩᱜ ᱟᱹᱱᱤᱡ, ᱡᱩᱫᱤ ᱚᱱᱠᱟ ᱠᱚ ᱡᱩᱫᱤ ᱡᱟᱦᱟᱸ ᱠᱚᱠᱚ ᱟᱴᱠᱟᱣ ᱮᱢᱟᱱ ᱵᱮᱱᱟ᱾ ᱦᱮᱸ, ᱦᱮᱸ, ᱦᱮᱸ᱾ ᱟᱫᱚ ᱱᱚᱜᱼᱚᱭ ᱡᱮ ᱱᱤᱛᱚᱜ ᱢᱮᱱᱟᱜ ᱵᱤᱱᱟ, ᱟᱹᱵᱤᱱ ᱫᱚ ᱚᱸᱰᱮ ᱫᱚ ᱪᱚᱸᱫᱟ ᱵᱟᱥᱟᱝ ᱠᱚᱫᱚ ᱵᱤᱱ ᱟᱹᱵᱤᱱ ᱪᱚᱸᱫᱟᱭᱟ ᱥᱮ ᱰᱟᱭᱨᱮᱠᱴ ᱦᱳᱴᱮᱞ ᱜᱮ ᱠᱷᱚᱱᱟᱜ ᱜᱮ ᱰᱤᱯᱮᱱᱰ ᱦᱩᱭᱩᱜ ᱠᱟᱱᱟ ᱥᱮ ᱪᱮᱫ ᱞᱮᱠᱟ? ᱰᱟᱭᱨᱮᱠᱴ ᱦᱳᱴᱮᱞ ᱠᱷᱚᱱ ᱜᱮ᱾ ᱟᱫᱚ ᱢᱤᱫ ᱦᱚᱲ ᱫᱚ ᱠᱳᱢᱯᱟᱱᱤ ᱨᱮᱞᱤᱧ ᱧᱟᱢᱮᱜᱼᱟ, ᱢᱤᱫ ᱦᱚᱲ ᱫᱚ ᱯᱚᱭᱥᱟ ᱠᱚ ᱮᱢᱟᱞᱤᱧ ᱠᱟᱱᱟ, ᱛᱚ ᱱᱩᱭ ᱫᱚ ᱠᱳᱢᱯᱟᱱᱤ ᱨᱮᱜᱮ ᱧᱟᱢᱮᱜᱼᱟ ᱡᱚᱢ ᱧᱩ ᱫᱚ᱾ ᱯᱷᱩᱰᱤᱝ ᱫᱚ, ᱟᱪᱪᱷᱟ, ᱟᱪᱪᱷᱟ᱾ ᱦᱮᱸ, ᱟᱨ ᱟᱹᱞᱤᱧ ᱫᱚ ᱯᱚᱭᱥᱟ ᱠᱚ ᱮᱢᱟᱞᱤᱧ ᱠᱟᱱᱟ, ᱟᱹᱞᱤᱧ ᱫᱚ ᱵᱟᱦᱨᱮ ᱠᱷᱚᱱ ᱞᱤᱧ ᱡᱚᱢ ᱟᱹᱜᱩᱭᱟ᱾ ᱟᱨ ᱡᱚᱵ ᱫᱚ ᱢᱤᱫᱴᱷᱮᱱ ᱟᱞᱟᱜᱽ ᱟᱞᱟᱜᱽ, ᱢᱟᱱᱮ ᱵᱷᱮᱜᱟᱨ ᱜᱮ ᱛᱟᱵᱤᱱᱟ ᱥᱮ ᱢᱤᱫᱴᱷᱮᱱ ᱜᱮ ᱠᱟᱹᱢᱤ ᱫᱚ? ᱡᱚᱵ ᱫᱚ, ᱦᱮᱸ, ᱡᱚᱵ ᱫᱚ ᱢᱤᱫ ᱜᱮ ᱛᱟᱹᱞᱤᱧᱟ, ᱢᱤᱫᱴᱷᱮᱱ ᱜᱮ ᱠᱟᱹᱢᱤ ᱦᱩᱭᱩᱜ ᱛᱟᱹᱞᱤᱧᱟ, ᱢᱤᱫᱴᱤᱡ ᱠᱳᱢᱯᱟᱱᱤ ᱨᱮᱜᱮ᱾ ᱧᱟᱯᱟᱢ ᱜᱮᱭᱟᱞᱤᱧ ᱚᱱᱟ ᱠᱳᱢᱯᱟᱱᱤ ᱵᱷᱤᱛᱤᱨ ᱨᱮᱦᱚᱸ, ᱥᱩᱨ ᱥᱩᱨ ᱜᱮᱞᱤᱧ ᱠᱟᱹᱢᱤᱭᱟ᱾ ᱟᱫᱚ ᱱᱟᱥᱮᱱᱟᱜ ᱟᱹᱵᱤᱱᱟᱜ ᱢᱚᱪᱟᱛᱮ ᱠᱟᱹᱴᱤᱡ ᱞᱟᱹᱭ ᱵᱤᱱ ᱡᱮ ᱚᱸᱰᱮᱱᱟᱜ ᱡᱟᱦᱟᱸ ᱧᱮᱞ ᱡᱚᱝ ᱡᱟᱭᱜᱟ ᱠᱚ, ᱚᱠᱟ ᱚᱠᱟ ᱡᱟᱭᱜᱟ ᱢᱮᱱᱟᱜᱼᱟ, ᱪᱮᱫ ᱪᱮᱫ ᱵᱤᱥᱮᱥ ᱡᱤᱱᱤᱥ ᱢᱮᱱᱟᱜᱼᱟ, ᱠᱟᱹᱴᱤᱡ ᱚᱱᱟ ᱠᱟᱹᱴᱤᱡ ᱜᱟᱞᱢᱟᱨᱟᱣ ᱵᱤᱱ᱾ ᱮᱠᱪᱩᱭᱮᱞᱤ ᱱᱚᱣᱟ ᱳᱢᱟᱱ ᱠᱟᱱᱴᱨᱤ ᱨᱮ ᱢᱟᱥᱠᱟᱴ ᱨᱮᱜᱮ ᱢᱮᱱ ᱥᱤᱴᱤ ᱫᱚ ᱠᱟᱱᱟ᱾ ᱟᱨ ᱱᱚᱣᱟ ᱨᱮᱫᱚ ᱟᱹᱵᱤᱱ ᱵᱷᱤᱡᱤᱴᱤᱝ ᱞᱟᱹᱜᱤᱫ ᱫᱚ ᱠᱤᱝ ᱯᱞᱮᱥ ᱢᱮᱱᱟᱜᱼᱟ, ᱨᱟᱡᱟᱣᱟᱜ ᱡᱟᱭᱜᱟ᱾ ᱨᱟᱡᱟ ᱠᱚᱣᱟᱜ ᱡᱟᱭᱜᱟ, ᱡᱟᱦᱟᱸ ᱫᱚ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱤᱥᱠᱮ ᱵᱟᱫ ᱢᱟᱛᱷᱩᱨᱟ ᱢᱤᱫᱴᱟᱝ ᱢᱮᱱᱟᱜᱼᱟ, ᱢᱟᱛᱷᱩᱨᱟ ᱡᱟᱭᱜᱟ ᱢᱤᱫᱴᱟᱝ ᱢᱮᱱᱟᱜᱼᱟ, ᱡᱟᱦᱟᱸ ᱫᱚ ᱴᱩᱨᱤᱥᱴ ᱵᱟᱠᱷᱨᱟ ᱠᱟᱱᱟ᱾ ᱚᱱᱟ ᱦᱚᱸ ᱫᱚᱨᱭᱟ ᱥᱩᱨ ᱨᱮᱜᱮ᱾ ᱚᱸᱰᱮ ᱦᱚᱸ ᱢᱤᱫᱴᱟᱝ ᱟᱹᱰᱤ ᱢᱟᱨᱟᱝ ᱴᱩᱨᱤᱡᱚᱢ ᱯᱞᱮᱥ ᱠᱟᱱᱟ᱾ ᱤᱥᱠᱮ ᱵᱟᱫ ᱱᱚᱰᱮ ᱢᱟᱨᱟᱝ ᱢᱟᱨᱟᱝ ᱢᱚᱥᱡᱤᱫ ᱢᱮᱱᱟᱜᱼᱟ᱾ ᱟᱨ ᱟᱹᱞᱤᱧ ᱫᱚ ᱠᱟᱹᱴᱤᱡ ᱱᱚᱣᱟ ᱪᱮᱫ ᱠᱚ ᱞᱟᱹᱭᱟ, VIP area ᱨᱮ ᱢᱮᱱᱟᱜ ᱞᱤᱧᱟ, ᱡᱟᱦᱟᱸ ᱫᱚ ᱢᱮᱱ ᱥᱤᱴᱤ ᱠᱷᱚᱱ ᱫᱚ ᱠᱟᱹᱴᱤᱡ ᱢᱤᱫ ᱫᱷᱟᱨᱮ ᱧᱚᱜ ᱨᱮ᱾ ᱟᱨ ᱢᱮᱱ ᱥᱤᱴᱤ ᱨᱮᱜᱮ ᱚᱱᱟ ᱩᱥᱩᱞ ᱩᱥᱩᱞ ᱵᱤᱞᱰᱤᱝ ᱠᱚᱫᱚ ᱵᱤᱱ ᱧᱟᱢᱟ᱾ ᱟᱨ ᱱᱚᱛᱮ ᱫᱚ ᱡᱟᱹᱥᱛᱤ ᱪᱮᱫ ᱠᱚ ᱞᱟᱹᱭᱟ, ᱵᱟᱝᱞᱟ ᱥᱤᱥᱴᱮᱢ ᱚᱲᱟᱜ ᱜᱮ ᱰᱷᱮᱨ ᱫᱚ ᱢᱮᱱᱟᱜᱼᱟ, ᱡᱟᱦᱟᱸ ᱟᱞᱮ ᱮᱨᱤᱭᱟ ᱨᱮ ᱢᱮᱱᱟᱜ ᱞᱮᱭᱟ, ᱚᱱᱟ ᱮᱨᱤᱭᱟ ᱨᱮᱫᱚ᱾ ᱟᱹᱰᱤ ᱱᱟᱯᱟᱭ, ᱚᱱᱟ ᱫᱚ ᱜᱩᱜᱩᱞ ᱠᱚᱨᱮ ᱦᱚᱸᱧ ᱧᱮᱞ ᱵᱟᱲᱟ ᱟᱠᱟᱫ, ᱢᱚᱥᱡᱤᱫ ᱠᱚᱢᱟ ᱟᱭᱢᱟ ᱢᱮᱱᱟᱜᱼᱟ᱾ ᱟᱪᱪᱷᱟ, ᱟᱨ ᱢᱤᱫᱴᱟᱝ ᱡᱤᱱᱤᱥ ᱱᱚᱰᱮ ᱮᱛᱚᱢ ᱦᱚᱴᱚ ᱠᱟᱜᱼᱟ, ᱚᱱᱟ ᱫᱚ ᱦᱩᱭᱩᱜ ᱠᱟᱱᱟ, ᱡᱚᱢ ᱧᱩ ᱨᱮᱭᱟᱜ ᱢᱮᱱᱩ ᱨᱮ ᱚᱱᱛᱮ ᱡᱷᱟᱹᱞ ᱪᱟᱭᱞᱚᱢ ᱢᱟ ᱯᱟᱞᱮ ᱩᱱᱠᱩ ᱚᱸᱰᱮ ᱢᱟ ᱮᱵᱮᱞᱮᱵᱮᱞ ᱜᱮᱭᱟ᱾ ᱥᱟᱹᱨᱤ ᱢᱮᱱ ᱞᱮᱠᱷᱟᱱ ᱫᱚ ᱱᱚᱰᱮ ᱫᱚ ᱡᱷᱟᱹᱞ ᱪᱟᱭᱞᱚᱢ ᱫᱚ ᱢᱮᱱ ᱰᱤᱥ ᱠᱟᱱᱟ᱾ ᱢᱮᱱ ᱰᱤᱥ ᱠᱟᱱᱟ, ᱦᱳᱭ᱾ ᱚᱱᱟ ᱵᱮᱜᱚᱨ ᱫᱚ ᱩᱛᱩ ᱜᱮ ᱵᱟᱹᱱᱩᱜ ᱟᱱᱟ᱾ ᱟᱪᱪᱷᱟ᱾ ᱟᱫᱚ ᱱᱚᱰᱮ ᱚᱯᱥᱮᱱ ᱛᱟᱦᱮᱱ ᱜᱮᱭᱟ, ᱥᱟᱱᱛᱟᱲ ᱠᱟᱱᱟ ᱵᱚᱱ ᱛᱚ ᱢᱮᱱ ᱡᱟᱹᱨᱩᱲ ᱠᱟᱱ ᱜᱮᱭᱟ᱾ ᱱᱚᱰᱮ ᱥᱩᱠᱨᱤ ᱡᱤᱞ ᱫᱚ ᱮᱞᱟᱣ ᱵᱟᱹᱪᱩᱜ ᱟᱱᱟ, ᱴᱳᱴᱟᱞᱤ ᱵᱮᱱᱰ ᱜᱮᱭᱟ᱾ ᱯᱷᱤᱨ ᱰᱟᱝᱨᱤ ᱡᱤᱞ ᱢᱮᱱᱟᱜ ᱜᱮᱭᱟ, ᱯᱷᱤᱨ ᱥᱤᱢ ᱡᱤᱞ ᱢᱮᱱᱟᱜ ᱜᱮᱭᱟ, ᱠᱷᱟᱹᱥᱤ ᱡᱤᱞ ᱢᱮᱱᱟᱜ ᱜᱮᱭᱟ᱾ ᱟᱨᱚ ᱡᱩᱫᱤ ᱟᱹᱵᱤᱱᱟᱜ ᱪᱟᱦᱤᱫᱟ ᱢᱮᱱᱟᱜᱼᱟ ᱡᱮ ᱡᱤᱣᱤᱫ ᱡᱤᱵᱚᱱ ᱨᱮ ᱩᱴ ᱡᱤᱞ ᱡᱚᱢ ᱦᱩᱭᱩᱜᱼᱟ, ᱛᱚ ᱩᱴ ᱡᱤᱞ ᱦᱚᱸ ᱫᱮᱫᱟᱨ ᱢᱟᱱᱮ ᱢᱮᱱᱟᱜᱼᱟ ᱚᱯᱥᱮᱱ᱾ ᱚᱱᱟ ᱫᱤᱥᱚᱢ ᱨᱮ ᱛᱟᱦᱮᱱ ᱞᱟᱹᱜᱤᱫ ᱛᱮᱠᱷᱟᱱ ᱚᱸᱰᱮ ᱞᱮᱠᱟᱜᱮ, ᱢᱟᱱᱮ ᱪᱮᱫ ᱠᱚ ᱢᱮᱛᱟᱜᱼᱟ, ᱮᱰᱡᱟᱥᱴ ᱦᱩᱭ ᱫᱚᱨᱠᱟᱨᱚᱜ ᱠᱟᱱᱟ᱾ ᱚᱱᱟ ᱦᱚᱸ ᱠᱟᱛᱷᱟ ᱠᱟᱱ ᱜᱮᱭᱟ᱾ ᱟᱹᱰᱤ ᱵᱮᱥ᱾ ᱛᱚ ᱟᱪᱪᱷᱟ, ᱚᱸᱰᱮᱱᱟᱜ ᱱᱟᱥᱮ ᱴᱮᱢᱯᱟᱨᱮᱪᱟᱨ ᱠᱚ ᱠᱟᱹᱴᱤᱡ ᱜᱟᱞᱢᱟᱨᱟᱣ ᱵᱤᱱ᱾ ᱟᱵᱚ ᱱᱚᱛᱮ ᱫᱤᱥᱚᱢ ᱨᱮᱭᱟᱜ ᱢᱟᱱᱮ ᱥᱤᱛᱩᱝ ᱞᱚᱞᱚ ᱨᱮᱭᱟᱜ ᱨᱟᱵᱟᱝ ᱟᱨ ᱚᱸᱰᱮᱱᱟᱜ ᱪᱮᱫ ᱞᱮᱠᱟ ᱪᱮᱫ ᱠᱟᱱᱟ ᱠᱟᱹᱴᱤᱡ? ᱮᱠᱪᱩᱭᱮᱞᱤ ᱱᱚᱰᱮᱱᱟᱜ ᱴᱮᱢᱯᱟᱨᱮᱪᱟᱨ ᱫᱚ ᱴᱳᱴᱟᱞᱤ ᱪᱮᱫ ᱠᱚ ᱞᱟᱹᱭᱟ, ᱟᱵᱚ ᱤᱱᱰᱤᱭᱟ ᱠᱷᱚᱱ ᱦᱚᱸ ᱴᱮᱢᱯᱟᱨᱮᱪᱟᱨ ᱫᱚ ᱟᱹᱰᱤ ᱦᱟᱭ ᱜᱮᱭᱟ ᱟᱨ ᱪᱮᱫ᱾ ᱱᱚᱰᱮ ᱫᱚ ᱱᱤᱛᱚᱜ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱟᱜᱚᱥᱴ, ᱟᱜᱚᱥᱴ ᱫᱷᱟᱹᱵᱤᱡ ᱫᱚ ᱠᱚᱢ ᱥᱮ ᱠᱚᱢ 50 ᱵᱟᱠᱷᱟᱱ 48 ᱵᱟᱠᱷᱟᱱ 49 ᱱᱤᱝᱠᱟᱹ ᱴᱮᱢᱯᱟᱨᱮᱪᱟᱨ ᱛᱟᱦᱮᱱᱟ᱾ ᱛᱚ ᱟᱹᱰᱤ ᱮᱠᱥᱴᱨᱤᱢᱞᱤ ᱦᱚᱴ ᱦᱮᱱᱟᱜ ᱱᱚᱰᱮ ᱫᱚ᱾ ᱡᱩᱫᱤ ᱟᱹᱵᱤᱱ ᱵᱟᱦᱨᱮ ᱨᱮ ᱡᱩᱫᱤ ᱠᱟᱹᱢᱤ ᱵᱤᱱ ᱯᱟᱲᱟᱣ ᱟᱠᱟᱱᱟ, ᱛᱟᱦᱚᱞᱮ ᱫᱚ ᱟᱹᱵᱤᱱ ᱫᱚ ᱵᱟᱨ ᱯᱮ ᱫᱷᱟᱣ ᱫᱚ ᱩᱫᱽᱜᱟᱹᱨ ᱫᱟᱜ ᱛᱮᱜᱮ ᱩᱢᱩᱜ ᱦᱩᱭᱩᱜ ᱛᱟᱹᱵᱤᱱᱟ᱾ ᱛᱟᱦᱚᱞᱮ ᱡᱟᱦᱟᱸᱭ ᱠᱚ ᱱᱩᱠᱩ ᱦᱚᱲ ᱢᱮᱱᱟᱜ ᱠᱚᱣᱟ, ᱢᱮᱠᱥᱤᱢᱟᱢ ᱢᱟᱱᱮ ᱪᱮᱫ ᱤᱱᱰᱳᱨ ᱨᱮᱜᱮ ᱪᱮᱛᱟᱱ ᱛᱮᱜᱮ, ᱱᱚᱜᱼᱚᱭ ᱡᱮ ᱜᱟᱹᱰᱤ ᱨᱮᱦᱚᱸ ᱮᱥᱤ ᱛᱟᱦᱮᱱ ᱠᱟᱱᱟ, ᱱᱤᱛᱚᱜ ᱚᱠᱟᱨᱮ ᱢᱮᱱᱟᱜ ᱵᱤᱱᱟ ᱟᱹᱵᱤᱱ ᱦᱚᱸ ᱯᱟᱞᱮ ᱚᱸᱰᱮ ᱮᱥᱤ ᱫᱚ ᱢᱮᱱᱟᱜ ᱜᱮᱭᱟ? ᱦᱮᱸ, ᱮᱥᱤ ᱢᱮᱱᱟᱜᱼᱟ᱾ ᱱᱚᱣᱟ ᱨᱩᱢ ᱠᱟᱱ ᱛᱟᱹᱞᱤᱧᱟ ᱮᱱᱛᱮ᱾ ᱦᱮᱸ, ᱮᱥᱤ ᱫᱚ ᱜᱚᱴᱟ ᱜᱮ ᱢᱮᱱᱟᱜᱼᱟ᱾ ᱜᱚᱴᱟ ᱜᱮ ᱮᱥᱤ ᱢᱮᱱᱟᱜᱼᱟ, ᱛᱚ ᱚᱱᱟ ᱨᱮᱱᱟᱜ ᱫᱚ ᱠᱳᱱᱳ ᱯᱨᱚᱵᱞᱮᱢ ᱵᱟᱭ ᱵᱩᱡᱷᱟᱹᱜᱼᱟ ᱠᱟᱹᱢᱤ ᱨᱮ᱾ ᱦᱳᱭ, ᱡᱟᱦᱟᱸ ᱥᱟᱭᱤᱰ ᱠᱚᱨᱮ ᱞᱤᱧ ᱠᱟᱹᱢᱤᱭᱟ, ᱚᱸᱰᱮ ᱦᱚᱸ ᱯᱩᱨᱟᱹ ᱠᱩᱞ ᱜᱮᱭᱟ, ᱢᱟᱱᱮ ᱮᱥᱤ ᱜᱮ ᱜᱚᱴᱟ ᱢᱮᱱᱟᱜᱼᱟ᱾ ᱨᱟᱵᱟᱝ ᱫᱤᱱ ᱪᱮᱫ ᱞᱮᱠᱟ? ᱨᱟᱵᱟᱝ ᱫᱤᱱ ᱫᱚ ᱛᱤᱱᱟᱹᱜ ᱜᱟᱱ ᱨᱟᱵᱟᱝ ᱠᱟᱱᱟ? ᱨᱟᱵᱟᱝ ᱫᱤᱱ ᱫᱚ ᱵᱟᱝ ᱞᱮᱠᱟ ᱜᱮ᱾ ᱠᱷᱟᱹᱞᱤ ᱨᱟᱵᱟᱝ ᱫᱤᱱ ᱫᱚ ᱵᱟᱹᱱᱩᱜ ᱟᱹᱱᱤᱡ ᱱᱚᱛᱮ ᱫᱚ᱾ ᱱᱚᱵᱷᱮᱢᱵᱚᱨ ᱰᱤᱥᱮᱢᱵᱚᱨ ᱛᱷᱚᱲᱟ ᱠᱟᱹᱴᱤᱡ ᱴᱮᱢᱯᱟᱨᱮᱪᱟᱨ ᱠᱚᱢ ᱧᱚᱜᱚᱜᱼᱟ᱾ ᱟᱨ ᱱᱚᱰᱮᱱᱟᱜ ᱦᱟᱦᱟᱲᱟ ᱠᱟᱛᱷᱟ ᱫᱚ ᱱᱚᱝᱠᱟ, ᱱᱚᱣᱟ ᱠᱟᱱᱟ, ᱢᱟᱱᱮ ᱫᱟᱜ ᱦᱚᱸ ᱟᱹᱰᱤ ᱢᱤᱫ ᱫᱤᱱ ᱩᱛᱟᱹᱨ ᱜᱮ ᱫᱟᱜᱟᱭ᱾ ᱟᱪᱪᱷᱟ᱾ ᱦᱮᱸ, ᱠᱷᱟᱹᱞᱤ ᱢᱤᱫ ᱫᱤᱱ ᱜᱮ ᱚᱱᱟ ᱫᱚ ᱢᱮᱱᱟᱜᱼᱟ᱾ ᱵᱟᱭ ᱪᱟᱱᱥ ᱡᱩᱫᱤ ᱢᱳᱥᱚᱢ ᱦᱟᱱᱛᱮ ᱱᱟᱛᱮᱭᱮᱱᱟ, ᱛᱟᱦᱚᱞᱮ 2 ᱫᱤᱱ ᱪᱟᱞᱟᱣ ᱫᱟᱲᱮᱭᱟᱜᱼᱟ, ᱞᱮᱠᱤᱱ ᱚᱱᱟ ᱠᱷᱚᱱ ᱰᱷᱮᱨ ᱫᱚ ᱵᱟᱝ᱾ ᱛᱟᱨ ᱢᱟᱱᱮ ᱚᱸᱰᱮ ᱥᱮᱬᱟ ᱦᱤᱞ ᱠᱚ ᱵᱟᱹᱪᱩᱜ ᱟᱹᱱᱤᱡ, ᱢᱟᱱᱮ ᱵᱩᱨᱩ ᱠᱚ ᱯᱟᱞᱮ ᱚᱱᱛᱮ ᱨᱮᱭᱟᱜ ᱵᱟᱹᱪᱩᱜ ᱟᱹᱱᱤᱡ, ᱥᱮ ᱪᱮᱫ ᱞᱮᱠᱟ? ᱵᱩᱨᱩ ᱫᱚ ᱟᱹᱰᱤ ᱠᱟᱡᱟᱠ ᱜᱮ ᱢᱮᱱᱟᱜᱼᱟ, ᱵᱟᱹᱠᱤ ᱪᱮᱫ ᱞᱤᱧ ᱞᱟᱹᱭᱟ, ᱚᱱᱟ ᱵᱩᱨᱩ ᱨᱮᱫᱚ ᱢᱤᱫᱴᱤᱡ ᱜᱟᱱ ᱦᱚᱸ ᱫᱟᱨᱮ ᱠᱚᱫᱚ ᱵᱟᱹᱵᱤᱱ ᱧᱮᱞ ᱧᱟᱢᱟ, ᱮᱠᱫᱚᱢ ᱱᱤᱨᱟᱹᱞ, ᱯᱩᱨᱟᱹ ᱮᱠᱫᱚᱢ ᱯᱟᱴᱷᱟᱨ ᱞᱮᱠᱟ ᱵᱤᱱ ᱧᱮᱞ ᱧᱟᱢᱟ᱾ ᱟᱪᱪᱷᱟ᱾ ᱟᱨᱟᱜ ᱜᱮ ᱧᱮᱞᱚᱜᱼᱟ ᱡᱚᱛᱚ ᱵᱩᱨᱩ, ᱫᱟᱨᱮ ᱨᱮᱱᱟᱜ ᱠᱳᱭ ᱥᱤᱱ ᱜᱮ ᱵᱟᱹᱱᱩᱜ ᱟᱹᱱᱤᱡ, ᱜᱷᱟᱥ ᱠᱚᱦᱚᱸ ᱵᱟᱹᱱᱩᱜ ᱟᱹᱱᱤᱡ᱾ ᱢᱟᱱᱮ ᱯᱩᱨᱟᱹ ᱚᱱᱛᱮ ᱫᱚ ᱯᱩᱴᱩᱨ ᱯᱩᱴᱩᱨ ᱡᱟᱭᱜᱟ, ᱜᱩᱜᱩᱞ ᱨᱮ ᱧᱮᱞ ᱞᱮᱠᱷᱟᱱ ᱢᱟ ᱮᱠᱫᱚᱢ ᱰᱟᱹᱦᱤ ᱰᱟᱹᱦᱤ ᱜᱮ ᱧᱮᱞᱚᱜᱼᱟ᱾ ᱦᱮᱸ, ᱟᱹᱰᱤ ᱟᱨᱟᱜ ᱜᱮ ᱧᱮᱞᱚᱜᱼᱟ᱾ ᱟᱫᱚ ᱟᱹᱵᱤᱱᱟᱜ ᱵᱩᱡᱷᱟᱹᱣ ᱛᱮ ᱚᱸᱰᱮᱱᱟᱜ ᱢᱮᱱ ᱤᱱᱠᱟᱢ ᱥᱳᱨᱥ ᱛᱟᱠᱚ ᱫᱚ ᱪᱮᱫ? ᱥᱩᱱᱩᱢ ᱜᱮ ᱥᱮ ᱥᱩᱱᱩᱢ, ᱜᱮᱥ? ᱦᱮᱸ, ᱥᱩᱱᱩᱢ, ᱜᱮᱥ, ᱱᱤᱭᱟᱹ ᱜᱮ ᱛᱟᱠᱚ ᱟᱠᱚᱣᱟᱜ ᱫᱚ᱾ ᱟᱨ ᱟᱵᱚ ᱱᱚᱰᱮ ᱠᱷᱚᱱᱟᱜ ᱴᱟᱭᱤᱢ ᱰᱤᱯᱷᱟᱨᱮᱱᱥ ᱫᱚ ᱛᱤᱱᱟᱹᱜ ᱠᱟᱱ ᱪᱚᱝ ᱤᱱᱰᱤᱭᱟ ᱠᱷᱚᱱᱟᱜ? ᱴᱟᱭᱤᱢ ᱫᱚ ᱟᱵᱚ ᱤᱱᱰᱤᱭᱟ ᱨᱮ 10 ᱵᱟᱡᱮᱜ ᱠᱷᱟᱱ ᱫᱚ ᱱᱚᱰᱮ 8:30 ᱦᱩᱭᱩᱜᱼᱟ, ᱢᱟᱱᱮ 1.5 ᱜᱷᱚᱱᱴᱟ ᱨᱮᱱᱟᱜ ᱰᱤᱯᱷᱟᱨᱮᱱᱥ ᱢᱮᱱᱟᱜᱼᱟ᱾ ᱟᱹᱰᱤ ᱵᱮᱥ᱾ ᱛᱚ ᱟᱫᱚ ᱪᱮᱫ ᱞᱮᱠᱟ ᱟᱹᱵᱤᱱᱟᱜ ᱚᱸᱰᱮ ᱠᱟᱹᱢᱤ ᱫᱚ ᱛᱤᱥ ᱠᱚᱥᱮᱱ ᱯᱩᱨᱟᱹᱜᱼᱟ ᱥᱮ ᱪᱮᱫ ᱞᱮᱠᱟ ᱮᱠᱥᱴᱮᱱᱥᱚᱱ ᱜᱟᱱᱚᱜᱼᱟ ᱥᱮ ᱪᱮᱫ, ᱚᱱᱟ ᱤᱫᱤ ᱠᱟᱛᱮ ᱵᱟᱨ ᱯᱮ ᱠᱟᱛᱷᱟ ᱞᱟᱹᱭ ᱵᱤᱱ᱾ ᱮᱠᱪᱩᱭᱮᱞᱤ ᱠᱟᱹᱢᱤ ᱫᱚ 2 ᱥᱟᱞ ᱨᱮᱱᱟᱜ ᱜᱮ ᱮᱜᱽᱨᱤᱢᱮᱱᱴ ᱛᱟᱦᱮᱱᱟ᱾ ᱛᱚ ᱡᱩᱫᱤ ᱟᱹᱵᱤᱱ ᱤᱪᱪᱷᱟ ᱛᱟᱦᱮᱱ ᱜᱮ ᱛᱟᱹᱵᱤᱱᱟ ᱞᱟᱦᱟ ᱥᱮᱱ ᱠᱚᱨᱟᱣ ᱨᱮᱱᱟᱜ, ᱛᱚ ᱟᱹᱵᱤᱱ ᱚᱱᱟ ᱵᱤᱱ ᱨᱮᱱᱤᱭᱩ ᱫᱟᱲᱮᱭᱟᱜᱼᱟ ᱟᱨᱚ 2 ᱥᱟᱞ ᱵᱟᱠᱷᱨᱟ, 4 ᱥᱟᱞ ᱵᱟᱠᱷᱨᱟ, 6 ᱥᱟᱞ ᱵᱟᱠᱷᱨᱟ, ᱚᱱᱟ ᱫᱚ ᱟᱹᱵᱤᱱ ᱪᱮᱛᱟᱱ ᱨᱮ ᱰᱤᱯᱮᱱᱰ ᱟᱭ᱾ ᱦᱳᱭ, ᱠᱳᱢᱯᱟᱱᱤ ᱫᱚ ᱵᱟᱭ ᱞᱟᱜᱟᱣ ᱵᱤᱱᱟ᱾ ᱠᱳᱢᱯᱟᱱᱤ ᱡᱟᱦᱟᱸᱭ ᱟᱹᱜᱩ ᱟᱠᱟᱫ ᱵᱤᱱᱟ, ᱩᱱᱤ ᱫᱚ ᱮᱢ ᱟᱠᱟ, ᱮᱢ ᱟᱠᱟ, ᱮᱢ ᱟᱠᱟ ᱜᱮ ᱛᱟᱦᱮᱱᱟ, ᱩᱱᱤ ᱫᱚ ᱵᱟᱭ ᱟᱲᱟᱜ ᱥᱟᱱᱟᱭᱮᱭᱟ᱾ ᱨᱮᱱᱤᱭᱩ ᱠᱷᱟᱱ ᱵᱤᱱ ᱰᱮᱞᱤ ᱜᱮ ᱮᱢᱟ ᱵᱤᱱᱟ᱾ ᱚᱱᱠᱟ ᱫᱚ ᱟᱠᱚᱣᱟᱜ ᱯᱨᱚᱯᱷᱤᱴ ᱠᱟᱱᱟ, ᱟᱹᱵᱤᱱ ᱚᱸᱰᱮ ᱵᱤᱱ ᱮᱰᱡᱟᱥᱴ ᱠᱟᱱᱟ, ᱠᱟᱹᱢᱤ ᱠᱚᱵᱤᱱ ᱵᱟᱰᱟᱭ ᱪᱟᱵᱟ ᱩᱛᱟᱹᱨ ᱟᱠᱟᱫ, ᱟᱨᱦᱚᱸ ᱱᱟᱣᱟ ᱢᱤᱫᱴᱟᱝ ᱥᱴᱟᱯ ᱮ ᱦᱤᱡᱩᱜ ᱠᱟᱱᱟ, ᱩᱱᱤ ᱵᱟᱰᱟᱭ ᱛᱮ ᱴᱟᱭᱤᱢ ᱞᱟᱜᱟᱣᱟᱭᱟ, ᱪᱮᱫ ᱞᱮᱠᱟ ᱪᱮᱫ ᱮ ᱰᱤᱭᱩᱴᱤ ᱵᱟᱭ ᱵᱟᱰᱟᱭᱟ, ᱟᱹᱵᱤᱱ ᱤᱫᱤ ᱠᱟᱛᱮ ᱫᱚ ᱚᱞᱨᱮᱰᱤ ᱩᱱᱤ ᱮᱠᱥᱯᱤᱨᱤᱭᱮᱱᱥ ᱟᱠᱟᱱᱟᱭ, ᱚᱱᱟ ᱠᱷᱟᱹᱛᱤᱨ ᱛᱮ ᱵᱟᱭ ᱠᱷᱚᱡᱚᱜᱼᱟ ᱡᱮ ᱢᱤᱫᱴᱟᱝ ᱱᱩᱭ ᱯᱩᱪᱩᱡ ᱮᱢᱟ, ᱱᱩᱭ ᱟᱲᱟᱜ ᱮᱢᱟ᱾ ᱟᱫᱚ ᱚᱱᱮ ᱥᱟᱹᱫᱷᱤᱱ ᱠᱷᱟᱹᱛᱤᱨ ᱛᱮ ᱟᱡ ᱡᱩᱫᱤ ᱚᱲᱟᱜ ᱦᱤᱡᱩᱜ ᱥᱟᱱᱟᱭᱮ ᱠᱟᱱ ᱠᱷᱟᱱ ᱦᱮᱡ ᱫᱟᱲᱮᱭᱟᱜᱼᱟ, ᱚᱱᱟ ᱫᱚ ᱟᱡᱟᱜ ᱵᱮᱯᱟᱨ ᱵᱟᱝ᱾ ᱟᱫᱚ ᱟᱨ ᱢᱤᱫᱴᱟᱝ ᱠᱟᱛᱷᱟ ᱵᱟᱲᱟᱭ ᱥᱟᱱᱟ ᱠᱟᱱᱟ ᱡᱮ ᱟᱹᱵᱤᱱ ᱦᱚᱸ ᱱᱚᱰᱮ ᱛᱟᱦᱮᱱ ᱥᱚᱢᱚᱭ ᱢᱟ ᱟᱵᱚ ᱵᱷᱟᱨᱚᱛ ᱫᱤᱥᱚᱢ ᱨᱮᱭᱟᱜ ᱢᱟᱵᱤᱱ ᱵᱟᱲᱟᱭ ᱠᱟᱫ ᱜᱮᱭᱟ, ᱟᱫᱚ ᱚᱸᱰᱮᱱᱟᱜ ᱱᱤᱛᱚᱜ ᱤᱱᱠᱟᱢ ᱛᱤᱱᱟᱹᱜ ᱜᱟᱱ ᱪᱮᱫ ᱞᱮᱠᱟ ᱥᱩᱭᱴᱮᱵᱮᱞᱟ? ᱠᱟᱹᱴᱤᱡ ᱛᱟᱞᱟᱝ ᱟᱹᱵᱤᱱᱟᱜ ᱞᱮᱠᱟᱛᱮ ᱜᱟᱞᱢᱟᱨᱟᱣ ᱵᱤᱱ᱾ ᱥᱩᱭᱴᱮᱵᱮᱞ ᱢᱟᱱᱮ ᱤᱱᱠᱟᱢ ᱴᱟᱜ ᱵᱷᱟᱨᱚᱛ ᱠᱷᱚᱱᱟᱜ ᱚᱱᱟ ᱞᱮᱵᱮᱞ ᱨᱮᱭᱟᱜ ᱠᱟᱹᱢᱤ ᱛᱤᱱᱟᱹᱜ ᱜᱟᱱ ᱰᱤᱯᱷᱟᱨᱮᱱᱥᱟ ᱚᱸᱰᱮ ᱠᱷᱚᱱᱟᱜ? ᱮᱠᱪᱩᱭᱮᱞᱤ ᱱᱚᱰᱮ ᱫᱚ ᱴᱳᱴᱟᱞᱤ ᱰᱚᱵᱚᱞ ᱜᱮᱭᱟ᱾ ᱡᱩᱫᱤ ᱟᱵᱚ ᱤᱱᱰᱤᱭᱟ ᱨᱮ 15,000 ᱵᱚᱱ ᱧᱟᱢᱮᱜᱼᱟ, ᱵᱟᱠᱷᱟᱱ 10,000 ᱵᱚᱱ ᱧᱟᱢᱮᱜᱼᱟ, ᱛᱚ ᱱᱚᱰᱮ ᱰᱟᱭᱨᱮᱠᱴ 20,000, 25,000 ᱠᱷᱚᱱ ᱮᱦᱚᱵᱚᱜᱼᱟ, ᱢᱟᱱᱮ ᱥᱴᱟᱨᱴᱤᱝ᱾ ᱪᱮᱫᱟᱜ ᱥᱮ ᱚᱱᱟ ᱫᱚ ᱱᱚᱣᱟ ᱞᱮᱵᱮᱞ ᱛᱮᱞᱤᱧ ᱞᱟᱹᱭᱮᱜᱼᱟ, ᱪᱮᱫᱟᱜ ᱥᱮ ᱟᱡᱟᱜ ᱜᱮ ᱨᱩᱢ ᱛᱟᱦᱮᱱᱟ, ᱟᱡᱟᱜ ᱜᱮ ᱡᱚᱢ ᱛᱟᱦᱮᱱᱟ, ᱟᱡᱟᱜ ᱜᱮ ᱦᱤᱡᱩᱜ ᱥᱮᱱᱚᱜ ᱵᱷᱟᱲᱟ ᱛᱟᱦᱮᱱᱟ, ᱟᱡᱟᱜ ᱜᱮ ᱣᱟᱭᱯᱷᱟᱭ ᱛᱟᱦᱮᱱ ᱛᱟᱭᱟ, ᱟᱡᱟᱜ ᱜᱮ ᱥᱟᱵᱚᱱ ᱥᱩᱱᱩᱢ ᱛᱟᱦᱮᱱᱟ, ᱡᱚᱛᱚᱣᱟᱜ ᱯᱷᱮᱥᱤᱞᱤᱴᱤ ᱟᱡᱟᱜ ᱜᱮ ᱛᱟᱦᱮᱱᱟ᱾ ᱚᱱᱟ ᱞᱟᱹᱜᱤᱫ ᱢᱟᱱᱮ ᱚᱱᱟ ᱨᱮᱴ ᱛᱮ ᱟᱹᱜᱩ ᱵᱤᱱᱟᱭ, ᱢᱟᱱᱮ ᱰᱚᱵᱚᱞ ᱠᱟᱛᱮ, ᱢᱟᱱᱮ 10,000 ᱠᱷᱟᱱ ᱫᱚ 20,000 ᱱᱚᱰᱮ ᱫᱚᱭ ᱥᱴᱟᱨᱴᱤᱝ ᱵᱤᱱᱟ, ᱵᱟᱠᱷᱟᱱ 25,000 ᱥᱴᱟᱨᱴᱤᱝ ᱵᱤᱱᱟ᱾ ᱯᱷᱤᱨ ᱡᱟᱦᱟᱸ ᱞᱮᱠᱟ ᱟᱹᱵᱤᱱᱟᱜ ᱯᱟᱦᱞᱟ ᱮᱜᱽᱨᱤᱢᱮᱱᱴ ᱵᱤᱱ ᱯᱩᱨᱟᱹᱣᱟ, ᱛᱚ ᱯᱷᱤᱨ ᱟᱹᱵᱤᱱ ᱪᱮᱛᱟᱱ ᱨᱮ ᱚᱱᱟ ᱫᱚᱭ ᱰᱤᱯᱮᱱᱰᱟ, ᱟᱹᱵᱤᱱ ᱚᱠᱟ ᱞᱮᱠᱟ ᱠᱚ ᱠᱩᱥᱤᱭᱟᱵᱤᱱ ᱠᱟᱱᱟ, ᱟᱹᱵᱤᱱᱟᱜ ᱠᱟᱹᱢᱤ ᱛᱤᱱᱟᱹᱜ ᱠᱚ ᱠᱩᱥᱤᱭᱟᱜ ᱠᱟᱱᱟ᱾ ᱛᱚ ᱚᱱᱟ ᱞᱮᱠᱟᱛᱮ ᱡᱩᱫᱤ 20,000 ᱵᱤᱱ ᱧᱟᱢᱮᱫ ᱠᱷᱟᱱ, ᱰᱟᱭᱨᱮᱠᱴ 10,000 ᱟᱨᱚ ᱠᱚ ᱵᱟᱲᱦᱟᱣ ᱟᱵᱤᱱᱟ, 30,000 ᱵᱤᱱ ᱧᱟᱢᱟ, 40,000 ᱵᱤᱱ ᱧᱟᱢᱟ, ᱚᱱᱠᱟ ᱵᱟᱲᱟ ᱦᱩᱭᱩᱜᱼᱟ᱾ ᱚᱱᱮ ᱠᱚ ᱚᱠᱟ ᱠᱚ ᱯᱷᱮᱥᱤᱞᱤᱴᱤᱥ ᱠᱚ ᱮᱢᱟ, ᱚᱱᱟ ᱫᱚ, ᱚᱱᱟ ᱠᱚ ᱮᱢ ᱠᱟᱛᱮ ᱜᱮ ᱱᱚᱣᱟ ᱯᱩᱭᱥᱟᱹ? ᱦᱮᱸ, ᱱᱚᱣᱟ ᱫᱚ ᱟᱹᱵᱤᱱ ᱰᱟᱭᱨᱮᱠᱴ ᱚᱲᱟᱜ ᱵᱤᱱ ᱵᱷᱮᱡᱟ ᱫᱟᱲᱮᱭᱟᱜᱼᱟ, ᱵᱟᱠᱷᱟᱱ ᱟᱹᱵᱤᱱᱟᱜ ᱰᱟᱭᱨᱮᱠᱴ ᱵᱤᱱ ᱥᱮᱵᱷᱤᱝ ᱫᱟᱲᱮᱭᱟᱜᱼᱟ᱾ ᱟᱪᱪᱷᱟ, ᱟᱪᱪᱷᱟ, ᱱᱚᱣᱟ ᱫᱚ ᱰᱟᱭᱨᱮᱠᱴ ᱠᱮᱥ ᱵᱤᱱ ᱧᱟᱢᱮᱜᱼᱟ ᱟᱨ ᱦᱟᱱᱛᱮ ᱦᱟᱱᱟ ᱚᱠᱟ ᱠᱚ ᱟᱹᱵᱤᱱᱟᱜ ᱮᱠᱥᱯᱮᱱᱰᱤᱪᱟᱨ, ᱚᱱᱟ ᱫᱚ ᱟᱠᱚ ᱜᱮᱠᱚ ᱮᱨᱮᱧᱡᱟ᱾ ᱛᱟᱦᱞᱮ ᱟᱹᱰᱤ ᱟᱹᱰᱤ ᱯᱞᱟᱥ ᱯᱚᱭᱮᱱᱴ ᱠᱟᱱ ᱜᱮᱭᱟ, ᱢᱟᱱᱮ ᱟᱹᱵᱤᱱᱟᱜ ᱢᱮᱱᱴᱮᱱᱮᱱᱥ ᱞᱟᱹᱜᱤᱫ ᱫᱚ ᱮᱠᱥᱴᱨᱟ ᱠᱷᱚᱨᱚᱪ ᱵᱟᱝ ᱮᱢ ᱦᱩᱭᱩᱜ ᱠᱟᱱ ᱛᱟᱹᱵᱤᱱᱟ᱾ ᱟᱨ ᱡᱩᱫᱤ ᱚᱱᱠᱟ ᱦᱚᱸ ᱵᱟᱹᱵᱤᱱ ᱨᱮᱵᱮᱱᱟ, ᱚᱱᱟ ᱦᱚᱸ ᱮᱜᱽᱨᱤᱢᱮᱱᱴ ᱨᱮᱠᱚ ᱠᱩᱞᱤ ᱵᱤᱱ ᱜᱮᱭᱟ᱾ ᱡᱩᱫᱤ ᱟᱹᱵᱤᱱ ᱵᱤᱱ ᱞᱟᱹᱭᱟ, "ᱵᱟᱝ, ᱟᱹᱞᱤᱧ ᱫᱚ 60,000 ᱜᱮᱞᱤᱧ ᱦᱟᱛᱟᱣᱟ, ᱞᱮᱠᱤᱱ ᱡᱚᱛᱚ ᱟᱹᱞᱤᱧᱟᱜ ᱛᱮᱜᱮᱞᱤᱧ ᱢᱮᱱᱮᱡᱟ", ᱛᱟᱦᱞᱮ ᱚᱱᱟ ᱦᱚᱸ ᱟᱹᱵᱤᱱ ᱚᱯᱥᱮᱱ ᱵᱤᱱ ᱫᱚᱦᱚ ᱫᱟᱲᱮᱭᱟᱜᱼᱟ᱾ ᱟᱪᱪᱷᱟ, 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 ᱟᱪᱪᱷᱟ᱾ ᱞᱮᱠᱤᱱ ᱚᱱᱠᱟᱭ ᱠᱷᱟᱱ ᱫᱚᱵᱤᱱ ᱱᱤᱡᱮᱨᱟᱜ ᱜᱷᱟᱴᱟᱜ ᱜᱮᱭᱟ, ᱪᱮᱫᱟᱜ ᱥᱮ ᱱᱚᱰᱮ ᱟᱹᱵᱤᱱ ᱚᱠᱚᱭ ᱯᱚᱨᱤᱪᱚᱭ ᱦᱚᱲ ᱵᱟᱹᱱᱩᱜ ᱠᱚ ᱛᱟᱵᱤᱱᱟ᱾ ᱯᱷᱤᱨ ᱟᱹᱵᱤᱱ ᱚᱲᱟᱜ ᱵᱤᱱ ᱤᱭᱟᱹᱭᱟ, ᱨᱮᱱᱴᱟ᱾ ᱠᱷᱚᱨᱪᱟ ᱯᱟᱲᱟᱜᱼᱟ᱾ ᱦᱮᱸ, ᱦᱮᱸ, ᱦᱮᱸ᱾ ᱟᱫᱚ ᱪᱮᱫ ᱞᱮᱠᱟ ᱟᱹᱵᱤᱱ ᱵᱤᱱ ᱩᱭᱦᱟᱹᱨ ᱟᱠᱟᱫᱼᱟ, ᱮᱠᱥᱴᱮᱱᱥᱚᱱ ᱟᱹᱵᱤᱱ ᱥᱮ ᱪᱮᱫ ᱠᱚᱵᱤᱱ ᱪᱤᱱᱛᱟᱹᱭᱮᱫᱼᱟ ᱠᱟᱹᱴᱤᱡ? ᱢᱟᱱᱮ ᱫᱚ ᱟᱫᱚ ᱱᱤᱛᱚᱜ ᱫᱚ ᱠᱳᱨᱳᱱᱟ ᱤᱭᱟᱹ ᱛᱮᱜᱮ ᱱᱟᱜ ᱦᱟᱯᱮ ᱠᱟᱹᱡ ᱞᱤᱧ ᱢᱚᱱᱮ ᱨᱮ ᱠᱟᱹᱡ ᱵᱚᱛᱚᱨ ᱵᱚᱞᱚ ᱤᱫᱤᱜ ᱠᱟᱱᱟ᱾ ᱱᱚᱰᱮ ᱯᱚᱯᱩᱞᱮᱥᱚᱱ ᱦᱚᱸ ᱠᱚᱢ ᱜᱮᱭᱟ ᱟᱨ ᱢᱟᱱᱮ ᱱᱚᱰᱮᱱᱟᱜ ᱟᱠᱲᱟ ᱦᱤᱥᱟᱹᱵ ᱛᱮ ᱰᱷᱮᱨ ᱤᱫᱤᱜ ᱠᱟᱱᱟ ᱠᱚ᱾ ᱟᱫᱚ ᱚᱱᱟ ᱜᱮ ᱱᱟᱜ ᱪᱮᱫ ᱪᱤᱠᱟᱹᱜ ᱠᱟᱱᱟ ᱠᱟᱹᱡ ᱚᱱᱠᱟ ᱢᱟ ᱟᱵᱚ ᱫᱤᱥᱚᱢ ᱨᱮᱦᱚᱸ ᱛᱚᱠᱚ ᱰᱷᱮᱨ ᱟᱠᱟᱱ ᱜᱮᱭᱟ, ᱟᱸᱡᱚᱢ ᱟᱠᱟᱫ ᱜᱮᱭᱟ ᱵᱤᱱ ᱯᱟᱞᱮ᱾ ᱦᱮᱸ, ᱟᱵᱚ ᱫᱤᱥᱚᱢ ᱨᱮᱫᱚ ᱰᱷᱮᱨ ᱟᱠᱟᱱ ᱜᱮᱭᱟ ᱠᱚ, ᱟᱫᱚ 130 ᱠᱟᱨᱳᱲ ᱴᱷᱮᱱ 20 ᱞᱟᱠᱷ ᱫᱚ ᱪᱮᱫ ᱦᱚᱸ ᱵᱟᱝ ᱠᱟᱱᱟ᱾ ᱵᱟᱴ ᱱᱚᱰᱮ ᱫᱚ ᱢᱟᱱᱮ ᱟᱹᱵᱤᱱ ᱥᱚᱢᱚᱭ ᱨᱮ ᱪᱮᱫ ᱵᱤᱱ ᱞᱟᱹᱭᱟ, ᱫᱟᱬᱟᱱ ᱦᱚᱸ ᱥᱟᱱᱟ ᱵᱤᱱ ᱜᱮᱭᱟ ᱟᱨ ᱚᱠᱟ ᱠᱚᱨᱮ ᱚᱱᱠᱟ ᱦᱚᱲ ᱥᱟᱞᱟᱜ ᱵᱤᱱ ᱧᱟᱯᱟᱢ ᱜᱚᱫᱚᱜᱼᱟ, ᱚᱱᱟ ᱢᱤᱫᱴᱟᱝ ᱟᱹᱰᱤ ᱢᱟᱨᱟᱝ ᱵᱚᱛᱚᱨ ᱢᱮᱱᱟᱜᱼᱟ᱾ ᱴᱷᱤᱠ ᱜᱮᱭᱟ, ᱧᱮᱞ ᱞᱮᱱ ᱜᱮ, ᱚᱠᱛᱚ ᱜᱮ ᱱᱟᱦᱟᱜ ᱮ ᱞᱟᱹᱭᱟ ᱵᱩᱜᱤ ᱵᱟᱹᱲᱤᱡ ᱤᱭᱟᱹ᱾ ᱦᱮᱸ, ᱦᱮᱸ᱾ ᱟᱹᱰᱤ ᱱᱟᱯᱟᱭ᱾ ᱟᱨ ᱟᱪᱪᱷᱟ, ᱟᱹᱵᱤᱱᱟᱜ ᱦᱳᱣᱟᱴᱥᱮᱯ ᱨᱤᱧ ᱧᱮᱞ ᱠᱮᱜᱼᱟ ᱢᱤᱫᱴᱟᱝ ᱤᱱᱥᱴᱨᱩᱢᱮᱱᱴ, ᱢᱤᱫᱴᱟᱝ ᱠᱤᱵᱳᱨᱰ ᱵᱤᱱ ᱨᱩᱭᱮᱫ ᱛᱟᱦᱮᱸᱫ᱾ ᱟᱫᱚ ᱚᱱᱟ ᱫᱚ ᱚᱸᱰᱮᱱᱟᱜ ᱜᱮ ᱥᱮ ᱱᱚᱛᱮᱱᱟᱜ? ᱚᱸᱰᱮᱱᱟᱜ ᱜᱮ? ᱵᱟᱝ, ᱱᱚᱰᱮᱱᱟᱜ ᱠᱟᱱ ᱜᱮᱭᱟ, ᱱᱚᱰᱮᱱᱟᱜ ᱠᱟᱱ ᱜᱮᱭᱟ᱾ ᱛᱟᱦᱞᱮ ᱠᱟᱱ ᱜᱮᱭᱟ, ᱟᱹᱰᱤ ᱨᱩᱥᱤᱠᱟ ᱫᱷᱟᱨᱟ ᱜᱮᱭᱟᱞᱤᱧ᱾ ᱟᱪᱪᱷᱟ, ᱟᱪᱪᱷᱟ, ᱛᱷᱚᱲᱟ ᱥᱟ ᱡᱷᱟᱞᱟᱠ ᱠᱟᱹᱴᱤᱡ ᱫᱮᱠᱷᱟᱣ ᱟᱵᱤᱱ ᱥᱟᱱᱟᱭ᱾ ᱦᱮᱸ, ᱦᱮᱸ, ᱦᱮᱸ᱾ ᱟᱪᱪᱷᱟ, ᱛᱟᱨ ᱢᱟᱱᱮ ᱪᱷᱩᱴᱤ ᱠᱚ ᱥᱚᱢᱚᱭ, ᱚᱯᱷ ᱴᱟᱭᱤᱢ ᱠᱚᱨᱮ ᱫᱚ ᱱᱚᱣᱟ ᱠᱚᱜᱮ ᱵᱤᱱ ᱨᱩ ᱵᱟᱲᱟᱭ ᱜᱮᱭᱟ? ᱦᱮᱸ, ᱨᱩ ᱵᱟᱲᱟᱭ ᱜᱮᱭᱟᱞᱤᱧ᱾ ᱟᱹᱰᱤ ᱠᱩᱥᱤ ᱞᱤᱧ ᱵᱩᱡᱷᱟᱹᱣ ᱠᱮᱫᱟ᱾ ᱜᱤᱴᱟᱨ ᱦᱚᱸ ᱢᱮᱱᱟᱜᱼᱟ, ᱜᱤᱴᱟᱨ ᱦᱚᱸᱞᱤᱧ ᱪᱮᱫ ᱵᱟᱲᱟᱭᱮᱫᱼᱟ᱾ ᱵᱟᱦ, ᱵᱟᱦ, ᱵᱟᱦ᱾ ᱟᱹᱞᱤᱧ ᱢᱟ ᱟᱹᱰᱤ ᱠᱩᱥᱤ ᱞᱤᱧ ᱵᱩᱡᱷᱟᱹᱣ ᱠᱮᱫ ᱜᱮ᱾ ᱦᱮᱸ᱾ ᱚᱱᱮ ᱵᱟᱠᱚ ᱢᱮᱱᱟ, ᱢᱟᱱᱮ, ᱡᱟᱦᱟᱸ ᱛᱤᱨᱮᱜᱮ ᱚᱱᱠᱟ ᱱᱟᱨᱵᱷᱟᱥ ᱵᱩᱡᱷᱟᱹᱜᱼᱟ ᱥᱮ ᱫᱩᱠ ᱵᱩᱡᱷᱟᱹᱜᱼᱟ, ᱛᱚ ᱟᱹᱞᱤᱧ ᱱᱚᱣᱟ ᱡᱤᱣᱤ ᱨᱟᱲᱮᱡ ᱵᱟᱠᱷᱨᱟ ᱱᱚᱣᱟ ᱟᱹᱰᱤ ᱡᱳᱨ ᱞᱤᱧ ᱠᱟᱹᱢᱤ ᱨᱮ ᱞᱟᱜᱟᱜ ᱠᱟᱱ ᱵᱟᱡᱟᱣ ᱜᱮᱭᱟ᱾ ᱟᱭᱢᱟ ᱥᱟᱨᱦᱟᱣ᱾ ᱛᱚ ᱴᱷᱤᱠ ᱜᱮᱭᱟ, ᱦᱳᱭ, ᱢᱤᱭᱩᱡᱤᱠ ᱠᱚ ᱵᱮᱥ ᱧᱚᱜ ᱠᱟᱞᱪᱟᱨ ᱵᱟᱲᱟᱭ ᱵᱤᱱ, ᱥᱟᱹᱨᱤ ᱛᱮᱦᱚᱸ ᱢᱚᱱᱮ ᱟᱹᱰᱤ ᱵᱮᱥ ᱵᱩᱡᱷᱟᱹᱜᱼᱟ, ᱡᱟᱦᱟᱱᱟᱜ ᱵᱟᱝ ᱨᱮᱦᱚᱸ ᱢᱚᱱᱮ ᱦᱚᱸ ᱨᱤᱯᱷᱨᱮᱥᱢᱮᱱᱴ ᱵᱩᱡᱷᱟᱹᱜᱼᱟ᱾ ᱟᱪᱪᱷᱟ, ᱟᱨ ᱢᱤᱫᱴᱟᱝ ᱠᱚᱥᱪᱮᱱ, ᱡᱟᱦᱟᱸ ᱫᱚ ᱦᱩᱭᱩᱜ ᱠᱟᱱᱟ, ᱚᱱᱟ ᱫᱤᱥᱚᱢ ᱨᱮ ᱱᱟᱜ, ᱢᱟᱱᱮ, ᱡᱟᱦᱟᱸ ᱮᱱᱮᱡ ᱥᱮᱨᱮᱧ ᱠᱟᱞᱪᱟᱨ ᱠᱚ, ᱩᱱᱠᱩᱣᱟᱜ ᱡᱟᱦᱟᱱᱟᱜ ᱚᱱᱠᱟᱱᱟᱜ ᱯᱚᱨᱚᱵᱽ ᱠᱚᱨᱮ ᱟᱹᱵᱤᱱ ᱥᱮᱱᱚᱜ ᱨᱮᱱᱟᱜ ᱫᱟᱣ ᱠᱚᱵᱤᱱ ᱧᱟᱢ ᱟᱠᱟᱫᱼᱟ ᱥᱮ ᱵᱟᱝ? ᱚᱱᱠᱟᱱᱟᱜ ᱡᱟᱦᱟᱱᱟᱜ ᱮᱠᱥᱯᱤᱨᱤᱭᱮᱱᱥ ᱠᱚ ᱢᱮᱱᱟᱜ ᱠᱷᱟᱱ ᱠᱟᱹᱴᱤᱡ ᱜᱟᱞᱢᱟᱨᱟᱣ ᱵᱤᱱ᱾ ᱦᱮᱸ, ᱱᱚᱰᱮᱱᱟᱜ ᱯᱷᱮᱥᱴᱤᱵᱷᱟᱞ ᱫᱚ ᱚᱱᱮ ᱡᱟᱦᱟᱸ ᱟᱵᱚ ᱤᱱᱰᱤᱭᱟ ᱨᱮᱦᱚᱸ ᱠᱚ ᱢᱟᱱᱟᱣᱮᱫ ᱜᱮᱭᱟ ᱟᱵᱚᱨᱮᱱ ᱢᱩᱥᱞᱤᱢ ᱵᱚᱭᱦᱟ ᱠᱚ᱾ ᱟᱪᱪᱷᱟ, ᱟᱪᱪᱷᱟ᱾ ᱤᱫ ᱠᱚ, ᱵᱟᱠᱨᱤᱫ ᱠᱚ᱾ ᱤᱫ, ᱵᱟᱠᱨᱤᱫ, ᱱᱚᱣᱟ ᱠᱚ ᱡᱟᱦᱟᱸ ᱛᱤᱱᱟᱹᱜ ᱢᱮᱱᱟᱜᱼᱟ, ᱡᱚᱛᱚ ᱠᱚ ᱢᱟᱱᱟᱣᱟ᱾ ᱠᱤᱱᱛᱩ ᱱᱚᱰᱮᱱᱟᱜ ᱠᱟᱞᱪᱟᱨ ᱫᱚ ᱩᱱᱟᱹᱜ ᱟᱵᱚ ᱡᱟᱦᱟᱸ ᱞᱮᱠᱟ ᱵᱚᱱ ᱨᱟᱹᱥᱠᱟᱹᱭᱟ, ᱥᱮ ᱥᱚᱦᱨᱟᱭ ᱨᱮ, ᱫᱟᱸᱥᱟᱭ ᱨᱮ, ᱥᱮ ᱵᱤᱦᱟ ᱵᱟᱯᱞᱟ ᱯᱚᱨᱚᱵᱽ ᱨᱮ, ᱚᱱᱠᱟ ᱫᱚ ᱱᱚᱰᱮ ᱫᱚ ᱵᱟᱹᱱᱩᱜ ᱟᱱᱟ᱾ ᱮᱠᱪᱩᱭᱮᱞᱤ ᱱᱚᱰᱮ ᱫᱚ ᱚᱱᱠᱟ ᱠᱚ ᱢᱟᱱᱟᱣ ᱨᱮᱦᱚᱸ, ᱢᱤᱫᱴᱟᱝ ᱚᱢᱟᱱ ᱯᱷᱮᱥᱴᱤᱵᱷᱟᱞ ᱧᱩᱛᱩᱢᱟᱱᱟᱜ ᱢᱤᱫᱴᱟᱝ ᱯᱷᱮᱥᱴᱤᱵᱷᱟᱞ ᱢᱮᱱᱟᱜᱼᱟ ᱱᱚᱰᱮ᱾ ᱩᱱ ᱡᱚᱦᱚᱜ ᱜᱮ ᱟᱹᱰᱤ ᱢᱟᱨᱟᱝ, ᱪᱮᱫ ᱠᱚ ᱞᱟᱹᱭᱟ, ᱱᱚᱰᱮ ᱡᱩᱵᱽᱞᱤ ᱞᱮᱠᱟ ᱦᱩᱭᱩᱜᱼᱟ᱾ ᱛᱚ ᱩᱱ ᱡᱚᱦᱚᱜ ᱜᱮ ᱟᱠᱚᱣᱟᱜ ᱡᱟᱦᱟᱸ ᱛᱤᱱᱟᱹᱜ ᱯᱟᱨᱟᱢᱯᱟᱨᱟ ᱢᱮᱱᱟᱜᱼᱟ, ᱱᱚᱰᱮᱱᱟᱜ ᱰᱟᱱᱥ ᱠᱚᱫᱚ ᱠᱟᱹᱴᱤᱡ ᱵᱷᱤᱱᱟᱹ ᱜᱮᱭᱟ, ᱠᱷᱩᱧᱪᱩᱲ ᱠᱷᱩᱧᱪᱩᱲ ᱠᱚ ᱰᱟᱱᱥᱟ᱾ ᱦᱳᱭ, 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 ᱧᱮᱞ ᱟᱠᱟᱫ ᱵᱚᱱ ᱨᱮᱵᱚᱱ ᱥᱟᱨᱪ ᱨᱮᱦᱚᱸ ᱵᱚᱱ, ᱦᱮᱸ, ᱦᱮᱸ, ᱦᱮᱸ᱾ ᱛᱚ ᱱᱚᱰᱮ ᱫᱚ ᱱᱚᱝᱠᱟ ᱫᱷᱟᱨᱟ ᱠᱚ ᱰᱟᱱᱥᱟ᱾ ᱟᱨ ᱱᱩᱠᱩᱣᱟᱜ ᱦᱚᱨᱚᱜ ᱫᱚ ᱜᱟᱣᱩᱱ ᱠᱚ ᱦᱚᱨᱚᱜᱟ, ᱦᱳᱣᱟᱭᱤᱴ ᱵᱟᱠᱷᱟᱱ ᱵᱞᱮᱠ ᱠᱚ ᱦᱚᱨᱚᱜᱟ᱾ ᱠᱩᱲᱤ ᱫᱚ ᱢᱮᱠᱥᱤᱢᱟᱢ ᱵᱞᱮᱠ ᱠᱚ ᱦᱚᱨᱚᱜᱟ ᱟᱨ ᱠᱚᱲᱟ ᱫᱚ ᱯᱩᱨᱟᱹ ᱦᱳᱣᱟᱭᱤᱴ, ᱮᱦᱚᱵ ᱠᱷᱚᱱ ᱢᱟᱱᱮ ᱡᱟᱸᱜᱟ ᱫᱷᱟᱹᱵᱤᱡ᱾ ᱟᱫᱚ ᱚᱱᱟ ᱮᱱᱮᱡ ᱠᱚᱨᱮ ᱫᱚ ᱵᱟᱠᱚ ᱥᱟᱥᱟᱵᱟ? ᱱᱚᱰᱮ ᱢᱟᱱᱟ ᱫᱚ ᱵᱟᱠᱚ ᱢᱟᱱᱟ, ᱵᱟᱴ ᱱᱤᱡᱮ ᱜᱮ ᱚᱱᱠᱟ ᱞᱟᱡᱟᱣ ᱫᱷᱟᱨᱟ ᱵᱩᱡᱷᱟᱹᱜᱼᱟ, ᱚᱸᱰᱮ ᱩᱱᱠᱩ ᱥᱟᱶ ᱚᱠᱟ ᱞᱮᱠᱟ ᱡᱤᱱᱥ ᱯᱮᱱᱴ ᱟᱛᱮ ᱮᱢ ᱮᱱᱮᱡᱟ᱾ ᱟᱨ ᱱᱩᱠᱩ ᱢᱟ ᱟᱵᱚ ᱞᱮᱠᱟ ᱢᱟ ᱱᱚᱝᱠᱟ ᱥᱟᱵ ᱟᱛᱮ ᱢᱟ ᱵᱟᱠᱚ ᱮᱱᱮᱡᱼᱟ, ᱫᱚᱝ ᱮᱱᱮᱡ ᱞᱮᱠᱟ ᱢᱟ᱾ ᱱᱩᱠᱩ ᱢᱟ ᱟᱞᱟᱜᱽ ᱟᱞᱟᱜᱽ ᱞᱟᱭᱤᱱ ᱨᱮ ᱛᱤᱸᱜᱩ ᱠᱟᱛᱮ ᱠᱚ ᱠᱷᱩᱧᱪᱩᱲ ᱵᱟᱲᱟᱭᱟ ᱵᱟᱝ? ᱛᱚ ᱚᱱᱟ ᱞᱟᱹᱜᱤᱫ ᱢᱚᱡᱟ ᱦᱚᱸ ᱵᱟᱭ ᱢᱚᱡᱟᱜᱼᱟ ᱩᱱᱟᱹᱜ ᱫᱚ᱾ ᱟᱫᱚ ᱩᱱᱠᱩ ᱡᱮ ᱚᱱᱟ ᱮᱱᱮᱡ ᱠᱚ ᱮᱱᱮᱡ, ᱩᱱᱠᱩ ᱫᱚ ᱯᱟᱞᱮ ᱠᱚ ᱨᱤᱦᱟᱨᱥᱟᱞ ᱵᱟᱲᱟᱭ ᱜᱮᱭᱟ ᱥᱮ ᱪᱮᱫ ᱞᱮᱠᱟ? ᱩᱱᱠᱩ ᱟᱹᱰᱤ ᱠᱚᱴᱷᱤᱱ ᱠᱚᱴᱷᱤᱱ ᱮᱱᱮᱡ ᱧᱮᱞ ᱟᱠᱟᱫ ᱛᱟᱠᱚᱣᱟ ᱤᱭᱩᱴᱤᱭᱩᱵ ᱠᱚᱨᱮ᱾ ᱦᱮᱸ, ᱨᱤᱦᱟᱨᱥᱟᱞ ᱜᱮᱭᱟ ᱠᱚ, ᱨᱤᱦᱟᱨᱥᱟᱞ ᱜᱮᱭᱟ ᱠᱚ, ᱵᱟᱝᱠᱷᱟᱱ ᱪᱤᱠᱟᱹ ᱠᱚ ᱫᱟᱲᱮᱭᱟᱜᱼᱟ ᱩᱱᱟᱹᱜ ᱦᱚᱲ, ᱦᱮᱸ? ᱱᱚᱰᱮ ᱟᱹᱰᱤ ᱢᱟᱨᱟᱝ ᱢᱟᱨᱟᱝ ᱢᱤᱭᱩᱡᱤᱭᱟᱢ ᱢᱮᱱᱟᱜᱼᱟ, ᱡᱟᱦᱟᱸ ᱨᱮ ᱩᱱᱠᱩ ᱠᱚ ᱨᱤᱦᱟᱨᱥᱟᱞ ᱜᱮᱭᱟ᱾ ᱟᱨ ᱵᱤᱦᱟ ᱵᱟᱯᱞᱟ ᱠᱚᱨᱮ ᱦᱚᱸ ᱟᱵᱚ ᱥᱮᱫ ᱫᱚ ᱟᱹᱰᱤ ᱡᱳᱨ ᱜᱮᱵᱚᱱ ᱢᱟᱱᱟᱣᱟ, ᱢᱟᱱᱮ ᱪᱮᱫ ᱞᱤᱧ ᱞᱟᱹᱭᱟ, ᱢᱟᱭᱤᱠ ᱥᱮᱴ ᱠᱚ ᱟᱹᱰᱤ ᱛᱮᱫ ᱨᱟᱹᱥᱠᱟᱹᱭᱟᱵᱚᱱ᱾ ᱮᱱᱛᱮ ᱱᱚᱰᱮ ᱫᱚ ᱚᱱᱟ ᱮᱞᱟᱣ ᱦᱚᱸ ᱵᱟᱹᱱᱩᱜ ᱟᱹᱱᱤᱡ᱾ ᱯᱩᱨᱟᱹ ᱠᱟᱞᱠᱩᱞᱮᱥᱚᱱ, ᱱᱚᱣᱟ ᱫᱤᱥᱚᱢ ᱨᱮᱱᱟᱜ ᱠᱟᱞᱠᱩᱞᱮᱥᱚᱱ ᱞᱮᱠᱷᱟᱱ ᱫᱚ ᱢᱟᱱᱮ ᱟᱹᱰᱤ ᱥᱟᱱᱛᱤ ᱟᱨ ᱥᱟᱱᱛ ᱫᱤᱥᱚᱢ ᱠᱟᱱᱟ᱾ ᱢᱟᱱᱮ ᱡᱟᱦᱟᱱᱟᱜ ᱚᱱᱠᱟ ᱰᱤᱥᱴᱟᱨᱵᱮᱱᱥ ᱵᱟᱹᱵᱤᱱ ᱵᱩᱡᱷᱟᱹᱣᱟ᱾ ᱟᱨ ᱡᱩᱫᱤ ᱢᱟᱱ ᱞᱚ ᱟᱹᱵᱤᱱ ᱟᱹᱰᱤ ᱢᱟᱨᱟᱝ VIP ᱠᱟᱱ ᱜᱮᱭᱟ ᱵᱤᱱ, ᱛᱟᱦᱞᱮ ᱵᱤ ᱟᱹᱵᱤᱱ ᱜᱚᱵᱷᱚᱨᱱᱢᱮᱱᱴ ᱠᱷᱚᱱ ᱯᱟᱨᱢᱤᱥᱚᱱ ᱦᱟᱛᱟᱣ ᱦᱩᱭᱩᱜ ᱛᱟᱹᱵᱤᱱᱟ ᱡᱮ ᱟᱹᱞᱤᱧ ᱰᱤᱡᱮ ᱞᱤᱧ ᱵᱟᱡᱟᱣ ᱞᱟᱹᱜᱤᱫ᱾ ᱮᱭᱥᱮ ᱛᱮᱫᱚ ᱵᱟᱹᱵᱤᱱ ᱵᱟᱡᱟᱣ ᱫᱟᱲᱮᱭᱟᱜᱼᱟ᱾ ᱟᱪᱪᱷᱟ, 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 ᱟᱪᱪᱷᱟ᱾ ᱪᱮᱫᱟᱜ ᱥᱮ ᱯᱩᱨᱟᱹ ᱵᱤᱡᱤ ᱥᱤᱴᱤ ᱠᱟᱱᱟ, ᱛᱚ ᱱᱚᱰᱮ ᱡᱚᱛᱚ ᱦᱚᱲ ᱜᱮ ᱵᱤᱡᱤ ᱠᱚ ᱛᱟᱦᱮᱱᱟ᱾ ᱟᱹᱭᱩᱵ ᱵᱮᱲᱟ ᱟᱠᱚᱣᱟᱜ ᱚᱲᱟᱜ ᱨᱮ ᱨᱮᱥᱴ ᱟᱠᱚ, ᱩᱱ ᱡᱚᱦᱚᱜ ᱡᱩᱫᱤ ᱵᱤᱱ ᱰᱤᱥᱴᱟᱨᱵ ᱠᱚ, ᱚᱱᱟ ᱫᱚ ᱢᱟᱱᱮ ᱠᱟᱹᱴᱤᱡ ᱵᱟᱭ ᱡᱩᱛᱩᱜᱼᱟ ᱟᱨ ᱪᱮᱫ᱾ ᱟᱨ ᱚᱸᱰᱮᱱᱟᱜ ᱢᱤᱫᱴᱟᱝ ᱡᱤᱱᱤᱥ ᱦᱩᱭᱩᱜ ᱠᱟᱱᱟ, ᱟᱹᱵᱤᱱᱟᱜ ᱢᱟᱱᱮ ᱪᱮᱫ ᱚᱸᱰᱮᱱᱟᱜ ᱡᱟᱦᱟᱸ ᱨᱩᱞᱥ ᱨᱮᱜᱩᱞᱮᱥᱚᱱ ᱠᱚ ᱢᱮᱱᱟᱜᱼᱟ, ᱡᱟᱦᱟᱸ ᱨᱳᱰ ᱠᱚᱨᱮ ᱵᱟᱝᱠᱷᱟᱱ ᱫᱚ ᱡᱟᱦᱟᱱᱟᱜ ᱠᱚ, ᱯᱩᱭᱞᱩ ᱯᱩᱭᱞᱩ ᱱᱚᱝᱠᱟ ᱵᱟᱹᱵᱤᱱ ᱵᱩᱡᱷᱟᱹᱜᱼᱟ ᱡᱮ ᱢᱤᱥᱴᱮᱠ ᱮᱢᱟᱱ ᱠᱷᱟᱱ? ᱦᱳᱭ, ᱚᱸᱰᱮ ᱢᱟ ᱟᱹᱰᱤ ᱱᱚᱰᱮ ᱫᱚ ᱮᱠᱪᱩᱭᱮᱞᱤ ᱦᱚᱨ ᱛᱮ ᱛᱟᱲᱟᱢ ᱵᱟᱠᱷᱨᱟ ᱦᱚᱸ ᱟᱹᱰᱤ ᱩᱞᱴᱟᱹ ᱜᱮᱭᱟ᱾ ᱟᱵᱚ ᱥᱮᱫ ᱫᱚ ᱞᱮᱸᱜᱟ ᱥᱟᱭᱤᱰ ᱵᱚᱱ ᱛᱟᱲᱟᱢᱟ, ᱛᱚ ᱱᱚᱰᱮ ᱫᱚ ᱡᱚᱡᱚᱢ ᱥᱟᱭᱤᱰ ᱛᱟᱲᱟᱢ ᱦᱩᱭᱩᱜᱼᱟ᱾ ᱚᱱᱟ ᱠᱚᱜᱮ ᱟᱹᱰᱤ ᱢᱟᱨᱟᱝ ᱤᱭᱟᱹ ᱦᱩᱭᱩᱜ ᱛᱟᱦᱮᱱᱟ, ᱫᱤᱠᱠᱟᱛ ᱦᱩᱭᱩᱜ ᱛᱟᱦᱮᱱᱟ᱾ ᱟᱨᱮ, ᱱᱤᱛᱚᱜ ᱚᱠᱟ ᱥᱟᱭᱤᱰ ᱤᱧ ᱛᱟᱲᱟᱢᱮᱜᱼᱟ, ᱵᱟᱨ ᱵᱟᱨ ᱵᱤᱱ ᱠᱚᱭᱚᱜᱟ ᱦᱚᱨ ᱜᱮ, ᱚᱠᱟ ᱡᱚᱡᱚᱢ ᱥᱟᱭᱤᱰ ᱥᱮ ᱞᱮᱸᱜᱟ ᱥᱟᱭᱤᱰ᱾ ᱟᱨ ᱤᱭᱟᱹ ᱦᱚᱸ, ᱡᱟᱦᱟᱸ ᱞᱮᱠᱟ ᱜᱟᱹᱰᱤ ᱨᱮᱦᱚᱸ ᱟᱵᱚ ᱥᱮᱱ ᱫᱚ ᱡᱚᱡᱚᱢ ᱥᱮᱱ ᱥᱴᱤᱭᱟᱨᱤᱝ ᱛᱟᱦᱮᱱᱟ, ᱱᱚᱣᱟ ᱫᱚ ᱞᱮᱸᱜᱟ ᱥᱮᱱ ᱨᱮ ᱛᱟᱦᱮᱱᱟ᱾ ᱩᱞᱴᱟᱹ ᱥᱮᱱ ᱨᱮ ᱛᱟᱦᱮᱱᱟ, ᱦᱮᱸ᱾ ᱞᱟᱦᱟ ᱛᱮᱫᱚ ᱪᱮᱫ ᱠᱚ ᱞᱟᱹᱭᱟ, ᱛᱟᱲᱟᱢ ᱛᱟᱲᱟᱢ ᱛᱮ ᱮᱠᱥᱤᱰᱮᱱᱴ ᱦᱩᱭ ᱜᱚᱫᱚᱜ ᱛᱟᱦᱮᱱ ᱜᱮᱭᱟ᱾ ᱱᱤᱡᱮ ᱢᱟ ᱞᱮᱸᱜᱟ ᱥᱮᱱ ᱛᱮ ᱛᱟᱲᱟᱢ ᱵᱟᱲᱟ ᱦᱚᱲ ᱠᱟᱱᱟ ᱵᱚᱱ᱾ ᱦᱮᱸ, ᱦᱮᱸ᱾ ᱟᱨ ᱟᱪᱟᱱᱟᱠ ᱥᱮ ᱱᱚᱰᱮ ᱡᱚᱡᱚᱢ ᱛᱮ ᱛᱟᱲᱟᱢ ᱦᱩᱭᱩᱜ ᱠᱟᱹᱴᱤᱡ ᱟᱹᱰᱤ ᱢᱩᱥᱠᱤᱞ ᱜᱮᱭᱟ᱾ ᱟᱨ ᱱᱚᱰᱮ ᱢᱤᱫᱴᱟᱝ ᱱᱤᱭᱟᱹ ᱠᱟᱹᱴᱤᱡ ᱟᱡᱤᱵᱟ ᱢᱮᱱᱟᱜᱼᱟ᱾ ᱦᱮᱸ᱾ ᱢᱟᱱᱮ ᱵᱟᱭᱤᱠ, ᱯᱷᱤᱨ ᱴᱮᱠᱥᱤ, ᱯᱷᱤᱨ ᱠᱟᱨ, ᱯᱷᱤᱨ ᱵᱟᱥ, ᱯᱷᱤᱨ ᱯᱷᱞᱟᱭᱤᱴ᱾ ᱱᱚᱰᱮ ᱫᱚ ᱴᱨᱮᱱ ᱫᱚ ᱵᱟᱹᱱᱩᱜ ᱩᱛᱟᱹᱨ ᱟᱱᱟ᱾ ᱟᱪᱪᱷᱟ, ᱟᱪᱪᱷᱟ, ᱴᱨᱮᱱ ᱫᱚ ᱱᱚᱰᱮ ᱫᱚ ᱵᱟᱹᱪᱩᱜ ᱟᱱᱟ᱾ ᱮᱠᱫᱚᱢ ᱵᱟᱹᱪᱩᱜ ᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱟᱹᱵᱤᱱ ᱵᱤᱱ ᱦᱮᱡ ᱟᱠᱟᱱᱟ ᱯᱷᱮᱢᱤᱞᱤ ᱠᱚᱨᱮ ᱠᱷᱚᱱᱟᱜ, ᱚᱲᱟᱜ ᱦᱚᱲ ᱠᱚᱨᱮ ᱠᱷᱚᱱᱟᱜ, ᱫᱚ ᱩᱱᱠᱩ ᱫᱚ ᱥᱮᱴᱤᱥᱯᱷᱮᱠᱥᱚᱱ ᱜᱮᱭᱟ ᱠᱚ ᱥᱮ ᱠᱚ ᱞᱟᱹᱭᱟ, "ᱵᱟᱹᱵᱩ, ᱟᱫᱚ ᱤᱱᱟᱹᱜᱮ ᱠᱟᱹᱢᱤ ᱵᱟᱲᱟᱭ, ᱦᱤᱡᱩᱜ ᱵᱤᱱ ᱟᱹᱵᱤᱱ ᱫᱤᱥᱚᱢ"? ᱡᱟᱦᱟᱱᱟᱜ ᱱᱚᱝᱠᱟᱱᱟᱜ ᱠᱚ ᱯᱨᱚᱵᱞᱮᱢ ᱠᱚ ᱟᱹᱵᱤᱱ ᱯᱷᱮᱥ ᱟᱠᱟᱫᱼᱟ ᱥᱮ ᱵᱟᱝᱟ? ᱚᱱᱠᱟ ᱫᱚ ᱢᱮᱱ ᱞᱮᱠᱷᱟᱱ ᱟᱹᱞᱤᱧᱟᱜ ᱯᱚᱨᱤᱵᱟᱨ ᱨᱮᱫᱚ ᱟᱹᱞᱤᱧ ᱫᱚ ᱮᱠᱞᱟ ᱜᱮᱭᱟᱞᱤᱧ, ᱢᱟᱱᱮ ᱫᱤᱫᱤ ᱢᱤᱫᱴᱤᱡ ᱢᱮᱱᱟᱭᱟ ᱟᱨ ᱟᱹᱞᱤᱧ ᱢᱮᱱᱟᱜ ᱞᱤᱧᱟ᱾ ᱟᱪᱪᱷᱟ, ᱟᱪᱪᱷᱟ᱾ ᱛᱚ ᱫᱤᱫᱤ ᱫᱚ ᱦᱚᱨᱚᱜ ᱪᱤᱱᱦᱟᱹ ᱛᱟᱭ ᱦᱩᱭ ᱮᱱᱟ, ᱟᱹᱞᱤᱧ ᱦᱤᱡᱩᱜ 10 ᱫᱤᱱ ᱯᱚᱨᱮ ᱠᱷᱟᱱ ᱜᱮ ᱦᱚᱨᱚᱜ ᱪᱤᱱᱦᱟᱹ ᱦᱩᱭ ᱟᱠᱟᱱᱟ᱾ ᱟᱪᱪᱷᱟ, ᱛᱚ ᱵᱟᱹᱞᱤᱧ ᱛᱟᱦᱮᱸ ᱠᱟᱱᱟ, ᱟᱫᱚ 1.5 ᱥᱟᱞ ᱜᱟᱱ, 2 ᱥᱟᱞ ᱜᱟᱱ ᱦᱩᱭᱩᱜ ᱞᱟᱹᱜᱤᱫ᱾ ᱛᱚ ᱚᱱᱟ ᱜᱮᱠᱚ ᱞᱟᱹᱭᱮᱫᱼᱟ ᱟᱹᱞᱤᱧ ᱵᱟᱠᱷᱨᱟ ᱫᱚ ᱠᱤ ᱦᱮᱡ ᱠᱚᱜᱼᱟ ᱦᱩᱱᱟᱹᱝ ᱟᱨ ᱡᱟᱶᱟᱭ ᱠᱟᱭᱟ ᱵᱚᱱ ᱤᱱᱟᱹ ᱯᱚᱨᱮ᱾ ᱛᱚ ᱟᱨ ᱱᱤᱛᱚᱜ ᱠᱳᱨᱳᱱᱟ ᱵᱟᱞᱟ ᱦᱚᱸ ᱚᱱᱟ ᱥᱤᱪᱩᱭᱮᱥᱚᱱ ᱪᱟᱞᱟᱜ ᱠᱟᱱᱟ, ᱚᱱᱟ ᱦᱤᱥᱟᱹᱵ ᱛᱮᱦᱚᱸ ᱚᱲᱟᱜ ᱦᱚᱲ ᱠᱚ ᱞᱟᱹᱭᱮᱫᱼᱟ ᱡᱩᱫᱤ ᱱᱤᱛᱚᱜ ᱵᱤᱱ ᱦᱮᱡ ᱠᱚᱜ ᱠᱷᱟᱱ ᱫᱚ ᱟᱹᱰᱤ ᱢᱚᱡᱽ ᱠᱚᱜᱼᱟ᱾ ᱟᱪᱪᱷᱟ, ᱟᱪᱪᱷᱟ, ᱚᱱᱟ ᱢᱤᱫᱴᱟᱝ ᱯᱨᱚᱵᱞᱮᱢ, ᱚᱱᱟ ᱦᱚᱸ ᱢᱤᱫᱴᱟᱝ ᱠᱟᱱ ᱜᱮᱭᱟ, ᱚᱱᱟ ᱦᱚᱸ ᱠᱟᱱᱟ᱾ ᱜᱷᱟᱨᱚᱸᱡᱽ ᱞᱟᱹᱜᱤᱫ ᱛᱮᱜᱮ ᱩᱱᱟᱹᱜ ᱠᱤᱪᱷᱩ ᱵᱚᱱ ᱪᱟᱞᱟᱜ ᱠᱟᱱᱟ, ᱫᱮᱥ ᱫᱤᱥᱚᱢ ᱵᱟᱨᱦᱮ ᱵᱚᱱ ᱪᱟᱞᱟᱜ ᱠᱟᱱᱟ, ᱛᱚ ᱱᱚᱣᱟ ᱦᱚᱸ ᱢᱤᱫᱴᱟᱝ ᱞᱟᱹᱠᱛᱤ ᱡᱤᱱᱤᱥ ᱠᱟᱱ ᱜᱮᱭᱟ᱾ ᱧᱮᱞ ᱵᱤᱱ ᱪᱮᱫ ᱞᱮᱠᱟ ᱠᱟᱛᱮ ᱮᱰᱡᱟᱥᱴ ᱜᱟᱱᱚᱜᱼᱟ ᱠᱚᱴᱟ ᱥᱮᱱᱟᱜ ᱯᱚᱨᱤᱥᱛᱷᱤᱛᱤ ᱠᱚ ᱧᱮᱞ ᱵᱩᱡᱷᱟᱹᱣ ᱠᱟᱛᱮ᱾ ᱦᱳᱭ, ᱦᱳᱭ᱾ ᱟᱫᱚ ᱠᱟᱛᱷᱟ ᱫᱚ ᱱᱚᱝᱠᱟᱜ ᱠᱟᱱᱟ, ᱢᱟᱱᱮ ᱮᱭᱥᱮ ᱛᱚ ᱚᱲᱟᱜ ᱨᱮᱱ ᱢᱤᱫ ᱦᱚᱲ ᱡᱩᱫᱤ ᱵᱟᱦᱨᱮ ᱪᱟᱞᱟᱜᱼᱟᱭ, ᱯᱚᱨᱤᱵᱟᱨ ᱨᱮ ᱚᱱᱠᱟ ᱢᱟᱱᱮ ᱫᱩᱠ ᱛᱟᱦᱮᱱ ᱜᱮᱭᱟ ᱡᱮ ᱵᱟᱦᱨᱮ ᱨᱮ ᱪᱮᱫ ᱞᱮᱠᱟ ᱢᱮᱱᱟᱭᱟ, ᱪᱮᱫ ᱞᱮᱠᱟ ᱫᱚ ᱵᱟᱝᱟ᱾ ᱚᱱᱟ ᱪᱤᱱᱛᱟᱹ ᱢᱟ ᱦᱟᱢᱮᱥᱟ ᱛᱟᱦᱮᱱ ᱠᱟᱱ ᱛᱟᱠᱚ ᱜᱮᱭᱟ᱾ ᱢᱮᱱᱠᱷᱟᱱ ᱱᱤᱛᱚᱜ ᱟᱹᱞᱤᱧ ᱱᱚᱰᱮ ᱥᱮᱵᱷ ᱨᱮᱜᱮ ᱢᱮᱱᱟᱜ ᱞᱤᱧᱟ, ᱟᱨ ᱱᱚᱰᱮᱱᱟᱜ ᱢᱤᱫᱴᱟᱝ ᱟᱹᱰᱤ ᱢᱟᱱᱮ ᱨᱩᱞ ᱟᱹᱰᱤ ᱞᱤᱧ ᱠᱩᱥᱤᱭᱟᱜᱼᱟ, ᱡᱮ ᱱᱚᱰᱮ ᱫᱚ ᱟᱹᱵᱤᱱ ᱯᱩᱨᱟᱹ ᱵᱤᱱᱫᱟᱥ ᱵᱤᱱ ᱛᱟᱦᱮᱸ ᱫᱟᱲᱮᱭᱟᱜᱼᱟ, ᱠᱩᱲᱤ ᱦᱚᱯᱚᱱ ᱵᱟᱠᱷᱨᱟ ᱦᱚᱸ ᱠᱳᱱᱳ ᱠᱷᱟᱛᱨᱟ ᱵᱟᱹᱱᱩᱜ ᱟᱱᱟ ᱟᱨ ᱪᱮᱫ᱾ ᱟᱨ ᱟᱵᱚ ᱢᱟ ᱠᱚᱲᱟ ᱦᱚᱯᱚᱱ ᱠᱟᱱᱟ ᱵᱚᱱ, ᱛᱚ ᱟᱹᱞᱤᱧ ᱵᱟᱠᱷᱨᱟ ᱫᱚ ᱪᱮᱫ ᱦᱚᱸ ᱠᱷᱟᱛᱨᱟ ᱵᱟᱹᱪᱩᱜ ᱟᱱᱟ᱾ ᱚᱱᱟ ᱞᱮᱠᱟ ᱛᱮᱦᱚᱸ ᱟᱹᱰᱤ ᱥᱤᱠᱩᱨ ᱠᱚ ᱵᱩᱡᱷᱟᱹᱣᱟ ᱡᱮ ᱵᱟᱝᱟ, ᱵᱟᱹᱵᱩ ᱛᱟᱹᱠᱤᱱ ᱥᱟᱹᱦᱤ ᱡᱟᱭᱜᱟ ᱨᱮᱜᱮ ᱠᱤᱱ ᱪᱟᱞᱟᱣ ᱟᱠᱟᱱᱟ ᱢᱮᱱᱛᱮ᱾ ᱛᱚ ᱱᱤᱛᱚᱜ ᱚᱲᱟᱜ ᱨᱮ ᱫᱟᱫᱟ ᱛᱟᱠᱚ ᱢᱮᱱᱟᱜ ᱠᱚᱣᱟ, ᱟᱭᱳ ᱛᱟᱠᱚ ᱢᱮᱱᱟᱜ ᱠᱚᱣᱟ, ᱡᱚᱛᱚ ᱵᱮᱥ ᱜᱮᱭᱟ ᱠᱚ᱾ ᱟᱨ ᱡᱟᱣᱜᱮ ᱱᱚᱝᱠᱟ ᱨᱚᱯᱚᱲ ᱵᱟᱲᱟ ᱦᱩᱭᱩᱜ ᱜᱮᱭᱟ, ᱵᱷᱤᱰᱤᱭᱳ ᱠᱚᱞ ᱛᱮ ᱫᱤᱱᱟᱹᱢ ᱜᱮ, ᱛᱚ ᱩᱱᱟᱹᱜ ᱴᱮᱱᱥᱚᱱ ᱨᱮᱱᱟᱜ ᱠᱳᱱᱳ ᱠᱟᱛᱷᱟ ᱵᱟᱝ ᱠᱟᱛᱷᱟ ᱫᱚ ᱵᱟᱝ ᱠᱟᱱᱟ᱾ ᱟᱹᱰᱤ ᱱᱟᱯᱟᱭ ᱡᱤᱱᱤᱥ, ᱱᱟᱯᱟᱭ ᱠᱟᱛᱷᱟ, ᱟᱹᱰᱤ ᱵᱮᱥ ᱵᱩᱡᱷᱟᱹᱣ ᱮᱱᱟ᱾ ᱟᱨ ᱚᱱᱟ ᱠᱷᱟᱹᱛᱤᱨ ᱛᱮ ᱠᱟᱹᱴᱤᱡ ᱛᱟᱞᱟᱝ ᱡᱟᱦᱟᱸᱭ ᱠᱚ ᱟᱵᱚᱨᱤᱱ, ᱫᱷᱚᱨᱚ ᱱᱚᱜᱼᱚ ᱱᱚᱣᱟ ᱟᱹᱵᱤᱱ ᱪᱮᱫ ᱞᱮᱠᱟ ᱤᱞᱮᱠᱴᱨᱤᱥᱤᱭᱟᱱ ᱵᱤᱱ ᱠᱚᱨᱟᱣ ᱞᱮᱜᱼᱟ ᱠᱚᱞᱮᱡᱽ ᱠᱚᱨᱟᱣ ᱠᱟᱛᱮ, ᱵᱟᱹᱧ ᱵᱟᱲᱟᱭᱟ ᱪᱮᱫ ᱚᱱᱟ ᱢᱟᱱᱮ ᱠᱚᱞᱮᱡᱽ ᱨᱮᱜᱮ ᱥᱮ ᱟᱞᱟᱫᱟ ᱵᱷᱮᱜᱟᱨ ᱛᱮ ᱚᱱᱟ ᱫᱚ ᱰᱤᱯᱞᱳᱢᱟ ᱵᱤᱱ ᱠᱚᱨᱟᱣ ᱞᱮᱜᱼᱟ᱾ ᱟᱨ ᱚᱱᱠᱟ ᱢᱟ ᱟᱵᱚ ITI ᱠᱚᱨᱮ ᱠᱷᱚᱱᱟᱜ ᱦᱚᱸ ᱱᱚᱣᱟ ᱴᱨᱮᱱᱤᱝ ᱢᱟ ᱧᱟᱢᱚᱜ ᱠᱟᱱ ᱜᱮᱭᱟ᱾ ᱛᱚ ᱚᱱᱠᱟ ᱡᱟᱦᱟᱸᱭ ITI ᱠᱚᱨᱮ ᱠᱷᱚᱱᱟᱜ ᱦᱚᱸᱠᱚ ᱠᱚᱨᱟᱣ ᱠᱟᱜᱼᱟ, ᱚᱱᱟ ᱦᱚᱸ ᱠᱟᱹᱢᱤ ᱨᱮᱠᱚ ᱞᱟᱜᱟᱣ ᱫᱟᱲᱮᱭᱟᱜᱼᱟ, ᱡᱟᱦᱟᱸᱭ ᱠᱚ ᱱᱤᱛᱚᱜ ᱥᱴᱩᱰᱮᱱᱴᱥ ᱠᱚ ᱢᱮᱱᱟᱜ ᱠᱚᱣᱟ᱾ ᱟᱫᱚ ᱱᱟᱥᱮᱱᱟᱜ ᱟᱹᱵᱤᱱᱟᱜ ᱢᱚᱪᱟ ᱠᱷᱚᱱᱟᱜ ᱱᱟᱥᱮᱱᱟᱜ ᱡᱟᱦᱟᱸᱭ ᱡᱩᱣᱟᱹᱱ ᱠᱚ, ᱢᱟᱱᱮ ᱡᱟᱦᱟᱸᱭ ᱱᱤᱛᱚᱜ ᱚᱱᱠᱟ ᱠᱚᱠᱚ ᱢᱮᱱᱟᱜ ᱠᱚᱣᱟ, ᱠᱚᱞᱮᱡᱽ ᱠᱚᱠᱚ ᱠᱚᱨᱟᱣᱮᱫᱼᱟ ᱟᱨ ᱵᱟᱝᱠᱷᱟᱱ ᱱᱚᱣᱟ ᱴᱮᱠᱱᱤᱥᱤᱭᱟᱱ ᱠᱟᱱᱟ ᱠᱚ, ᱡᱟᱦᱟᱸᱭ ᱱᱚᱣᱟ ᱠᱚ ᱥᱟᱭᱤᱰ ᱨᱮᱱᱟᱜ, ᱦᱳᱭ, ᱠᱟᱹᱢᱤ ᱠᱚᱠᱚ ᱪᱮᱫ ᱟᱠᱟᱫ ᱠᱚ, ᱛᱚ ᱱᱟᱥᱮᱱᱟᱜ ᱪᱮᱫ ᱞᱮᱠᱟ ᱦᱚᱨ ᱫᱤᱥᱟᱹ ᱵᱤᱱ ᱞᱟᱹᱭ ᱫᱟᱲᱮᱭᱟᱜᱼᱟ? ᱱᱚᱜᱼᱚᱭ ᱡᱮ ᱵᱟᱨᱦᱮ ᱪᱟᱞᱟᱣ ᱨᱮᱱᱟᱜ ᱮᱠᱥᱯᱤᱨᱤᱭᱮᱱᱥ ᱟᱹᱵᱤᱱ ᱴᱷᱮᱱ ᱢᱮᱱᱟᱜᱼᱟ, ᱛᱚ ᱚᱱᱟ ᱦᱤᱥᱟᱹᱵ ᱛᱮ ᱠᱟᱹᱴᱤᱡ ᱞᱟᱹᱭ ᱵᱤᱱ, ᱡᱟᱦᱟᱸᱛᱮ ᱩᱱᱠᱩ ᱦᱚᱸ ᱦᱚᱨ ᱫᱤᱥᱟᱹ ᱱᱟᱥᱮᱱᱟᱜ ᱠᱚ ᱧᱟᱢ ᱢᱟ᱾ ᱮᱠᱪᱩᱭᱮᱞᱤ ᱱᱚᱣᱟ ᱫᱚ ᱥᱴᱟᱨᱴᱤᱝ ᱫᱚ ᱱᱚᱝᱠᱟ ᱵᱚᱱ ᱫᱟᱲᱮᱭᱟᱜᱼᱟ, ᱡᱟᱦᱟᱸᱭᱟᱜ ᱴᱷᱮᱱ ᱢᱮᱱᱟᱜᱼᱟ ITI ᱨᱮᱱᱟᱜ ᱮᱡᱩᱠᱮᱥᱚᱱ ᱢᱮᱱᱟᱭᱟ, ᱢᱟᱱᱮ ITI ᱠᱚᱨᱟᱣ ᱟᱠᱟᱫᱟᱭ, ᱩᱱᱤ ᱵᱟᱠᱷᱨᱟ ᱦᱚᱸ ᱟᱹᱰᱤ ᱜᱟᱱ ᱚᱯᱥᱮᱱ ᱢᱮᱱᱟᱜᱼᱟ᱾ ᱱᱚᱰᱮ ᱤᱞᱮᱠᱴᱨᱤᱥᱤᱭᱟᱱ ᱭᱟ ᱯᱷᱤᱨ ᱰᱟᱠ, ᱯᱞᱟᱢᱵᱟᱨ ᱭᱟ ᱯᱷᱤᱨ ᱠᱚᱱᱥᱴᱨᱟᱠᱥᱚᱱ ᱭᱟ ᱯᱷᱤᱨ ᱟᱹᱵᱤᱱ ᱡᱟᱦᱟᱸ ᱮᱨᱤᱭᱟ ᱨᱮᱜᱮ ᱪᱟᱞᱟᱜ ᱥᱟᱱᱟ ᱵᱤᱱᱟ, ᱭᱟ ᱛᱚ ᱯᱷᱤᱨ ᱟᱹᱵᱤᱱ ᱴᱮᱞᱟᱨᱤᱝ ᱨᱮ ᱦᱤᱡᱩᱜ ᱥᱟᱱᱟ ᱵᱤᱱᱟ, ᱭᱟ ᱯᱷᱤᱨ ᱥᱴᱳᱨ ᱞᱟᱭᱤᱱ ᱨᱮ, ᱭᱟ ᱯᱷᱤᱨ ᱢᱮᱰᱤᱠᱮᱞ ᱞᱟᱭᱤᱱ ᱨᱮ, ᱭᱟ ᱯᱷᱤᱨ ᱢᱮᱠᱟᱱᱤᱠᱮᱞ ᱞᱟᱭᱤᱱ ᱨᱮ, ᱟᱹᱵᱤᱱ ᱡᱚᱛᱚ ᱞᱮᱠᱟ ᱜᱮ ᱚᱯᱥᱮᱱ ᱟᱹᱵᱤᱱ ᱵᱤᱱ ᱫᱚᱦᱚ ᱫᱟᱲᱮᱭᱟᱜᱼᱟ᱾ ᱛᱚ ᱟᱹᱵᱤᱱ ᱚᱠᱟ ᱛᱮᱵᱤᱱ ᱮᱡᱩᱠᱮᱴᱮᱰ ᱟᱠᱟᱱᱟ ᱥᱮ ᱚᱠᱟ ᱵᱤᱱ ᱴᱨᱮᱱᱤᱝ ᱟᱠᱟᱜᱼᱟ, ᱚᱱᱟ ᱫᱚ ᱟᱹᱵᱤᱱ ᱟᱹᱵᱤᱱᱟᱜ ᱠᱟᱹᱢᱤ ᱨᱮᱵᱤᱱ ᱞᱟᱜᱟᱣ ᱫᱟᱲᱮᱭᱟᱜ ᱜᱮᱭᱟ ᱱᱚᱰᱮ᱾ ᱛᱚ ᱚᱱᱟ ᱵᱟᱠᱷᱨᱟ ᱫᱚ ᱯᱷᱟᱥᱴ ᱥᱴᱮᱯ ᱫᱚ ᱱᱚᱣᱟ ᱵᱤᱱ ᱦᱟᱛᱟᱣ ᱫᱟᱲᱮᱭᱟᱜᱼᱟ, ᱟᱹᱵᱤᱱ ᱡᱟᱦᱟᱸ ᱠᱳᱢᱯᱟᱱᱤ ᱠᱷᱚᱱ ᱥᱮ ᱡᱟᱦᱟᱸ ᱥᱠᱩᱞ ᱠᱷᱚᱱ ᱥᱮ ᱡᱟᱦᱟᱸ ᱟᱹᱵᱤᱱᱟᱜ ᱴᱨᱮᱱᱤᱝ ᱥᱮᱱᱴᱟᱨ ᱠᱷᱚᱱ ᱥᱟᱨᱴᱤᱯᱷᱤᱠᱮᱴ ᱵᱤᱱ ᱧᱟᱢ ᱟᱠᱟᱫ, ᱚᱱᱟ ᱛᱟᱦᱮᱸ ᱡᱟᱹᱨᱩᱲ ᱜᱮ ᱛᱟᱵᱚᱱᱟ᱾ ᱟᱨ ᱟᱹᱵᱤᱱᱟᱜ ᱥᱠᱩᱞ ᱥᱟᱨᱴᱤᱯᱷᱤᱠᱮᱴ ᱵᱤᱱ ᱥᱳ ᱫᱟᱲᱮᱭᱟᱜᱼᱟ᱾ ᱯᱷᱤᱨ ᱞᱟᱦᱟ ᱛᱮᱢᱟ ᱯᱟᱥᱯᱳᱨᱴ ᱵᱮᱱᱟᱣ ᱢᱟ ᱡᱟᱹᱨᱩᱲ ᱠᱟᱱ ᱜᱮ ᱛᱟᱵᱚᱱᱟ ᱦᱟᱸᱜ᱾ ᱚᱱᱟ 15 ᱫᱤᱱ ᱵᱷᱤᱛᱤᱨ ᱛᱮ ᱟᱹᱵᱤᱱᱟᱜ ᱵᱷᱮᱨᱤᱯᱷᱤᱠᱮᱥᱚᱱ ᱠᱚ ᱦᱩᱭᱩᱜᱼᱟ, ᱤᱱᱟᱹ ᱯᱚᱨ ᱛᱮᱜᱮ ᱵᱮᱱᱟᱜᱼᱟ, ᱢᱟᱱᱮ 30 ᱫᱤᱱ ᱵᱷᱤᱛᱤᱨ ᱨᱮ ᱟᱹᱵᱤᱱᱟᱜ ᱯᱟᱥᱯᱳᱨᱴ ᱵᱮᱱᱟᱣ ᱦᱩᱭ ᱫᱟᱲᱮᱭᱟᱜᱼᱟ᱾ ᱛᱚ ᱞᱟᱦᱟᱛᱮ ᱯᱟᱥᱯᱳᱨᱴ ᱡᱟᱹᱨᱩᱲ ᱟᱹᱵᱤᱱᱟ, ᱟᱹᱵᱤᱱᱟᱜ ᱮᱡᱩᱠᱮᱥᱚᱱ, ᱟᱹᱵᱤᱱᱟᱜ ᱥᱠᱩᱞ ᱨᱮᱱᱟᱜ ᱥᱟᱨᱴᱤᱯᱷᱤᱠᱮᱴ ᱠᱚ᱾ ᱤᱥᱠᱮ ᱵᱟᱫ ᱟᱹᱵᱤᱱ ᱤᱱᱴᱟᱨᱵᱷᱤᱭᱩ ᱞᱟᱹᱜᱤᱫ ᱥᱚᱵᱥᱮ ᱯᱟᱦᱞᱮ ᱪᱟᱞᱟᱜ ᱦᱩᱭᱩᱜ ᱛᱟᱹᱵᱤᱱᱟ᱾ ᱱᱤᱛᱚᱜ ᱫᱚ ᱟᱵᱚ ᱡᱷᱟᱲᱠᱷᱚᱸᱰ ᱵᱷᱤᱛᱤᱨ ᱨᱮᱫᱚ ᱴᱟᱴᱟ ᱡᱟᱢᱥᱮᱫᱽᱯᱩᱨ ᱨᱮᱦᱚᱸ ᱢᱤᱫᱴᱟᱝ ᱤᱭᱟᱹ ᱢᱮᱱᱟᱜᱼᱟ, ᱱᱟᱫᱤᱢ ᱤᱱᱴᱟᱨᱱᱮᱥᱱᱟᱞ ᱧᱩᱛᱩᱢᱟᱱᱟᱜ ᱢᱤᱫᱴᱟᱝ ᱚᱯᱷᱤᱥ ᱢᱮᱱᱟᱜᱼᱟ, ᱡᱟᱦᱟᱸ ᱨᱮ ᱵᱤᱫᱮᱥ ᱠᱷᱚᱱ ᱡᱚᱛᱚ ᱠᱞᱟᱭᱮᱱᱴ ᱠᱚ ᱦᱤᱡᱩᱜᱼᱟ᱾ ᱚᱸᱰᱮ ᱠᱷᱚᱱ ᱦᱚᱸᱵᱤᱱ ᱠᱚᱨᱟᱣ ᱫᱟᱲᱮᱭᱟᱜᱼᱟ᱾ ᱵᱟᱦ, ᱵᱟᱦ, ᱱᱟᱯᱟᱭ ᱠᱟᱛᱷᱟ᱾ ᱠᱟᱞᱠᱟᱛᱟ, ᱭᱟ ᱯᱷᱤᱨ ᱠᱟᱞᱠᱟᱛᱟ ᱨᱮᱦᱚᱸ ᱚᱯᱥᱮᱱ ᱢᱮᱱᱟᱜ ᱛᱟᱵᱤᱱᱟ᱾ ᱟᱹᱞᱤᱧ ᱢᱤᱫ ᱫᱷᱟᱣ ᱞᱤᱧ ᱪᱟᱞᱟᱣ ᱞᱮᱱ ᱜᱮᱭᱟ ᱠᱟᱞᱠᱟᱛᱟ, ᱚᱱᱟ ᱡᱷᱤᱸᱜᱤ ᱮᱨᱤᱭᱟ ᱟᱹᱵᱤᱱ ᱵᱤᱱ ᱟᱸᱡᱚᱢ ᱟᱠᱟᱫ ᱜᱮᱭᱟ ᱯᱟᱞᱮ᱾ ᱚᱸᱰᱮ ᱚᱯᱷᱤᱥ ᱢᱮᱱᱟᱜᱼᱟ? ᱦᱮᱸ, ᱚᱸᱰᱮ ᱦᱚᱸ ᱚᱯᱷᱤᱥ ᱢᱮᱱᱟᱜᱼᱟ᱾ ᱭᱟ ᱯᱷᱤᱨ ᱚᱸᱰᱮ ᱦᱚᱸ ᱡᱩᱫᱤ ᱯᱚᱥᱟ ᱵᱟᱵᱤᱱ ᱵᱩᱡᱷᱟᱹᱣᱮᱫ ᱠᱷᱟᱡ ᱫᱚ ᱢᱩᱢᱵᱟᱭ ᱵᱟᱠᱷᱨᱟ ᱦᱚᱸᱵᱤᱱ ᱦᱮᱡ ᱫᱟᱲᱮᱭᱟᱜᱼᱟ᱾ ᱫᱟᱲᱮᱭᱟᱜᱼᱟ᱾ ᱟᱹᱵᱤᱱ ᱠᱚ ᱤᱱᱯᱷᱚᱨᱢ ᱵᱤᱱᱟ, ᱟᱹᱵᱤᱱ ᱚᱯᱷᱤᱥ ᱨᱮᱵᱤᱱ ᱪᱟᱞᱟᱣ ᱞᱮᱱᱠᱷᱟᱱ ᱛᱤᱥ ᱛᱤᱥ ᱱᱚᱣᱟ ᱵᱷᱮᱠᱮᱥᱚᱱ ᱠᱚ ᱚᱰᱚᱠᱚᱜ ᱠᱟᱱᱟ, ᱢᱟᱱᱮ ᱵᱷᱮᱠᱮᱱᱥᱤ ᱠᱚ ᱚᱰᱚᱠᱚᱜ ᱠᱟᱱᱟ, ᱟᱹᱵᱤᱱ ᱚᱱᱟ ᱫᱚᱠᱚ ᱵᱟᱲᱟᱭ ᱦᱚᱪᱚ ᱵᱤᱱᱟ, ᱟᱨ ᱚᱱᱟ ᱚᱱᱩᱥᱟᱨ ᱟᱹᱵᱤᱱ ᱟᱹᱵᱤᱱᱟᱜ ᱤᱱᱴᱟᱨᱵᱷᱤᱭᱩ ᱫᱚᱦᱚ ᱠᱟᱛᱮᱫ ᱵᱤᱱ ᱞᱟᱦᱟ ᱥᱮᱱ ᱵᱤᱱ ᱪᱟᱞᱟᱣ ᱫᱟᱲᱮᱭᱟᱜᱼᱟ᱾ ᱵᱟᱝ, ᱚᱱᱟ ᱫᱚ ᱚᱱᱞᱟᱭᱤᱱ ᱯᱨᱚᱥᱮᱥ ᱠᱚ ᱢᱮᱱᱟᱜᱼᱟ ᱥᱮ ᱚᱯᱷᱞᱟᱭᱤᱱ ᱛᱮᱜᱮ ᱚᱱᱟ ᱠᱚᱫᱚ ᱠᱟᱱᱮᱠᱴ ᱦᱩᱭᱩᱜᱼᱟ? ᱱᱩᱠᱩ ᱡᱮᱢᱚᱱ ᱢᱩᱢᱵᱟᱭ ᱨᱮ ᱡᱟᱦᱟᱸ ᱠᱚ ᱢᱮᱱᱟᱜᱼᱟ᱾ ᱮᱠᱪᱩᱭᱮᱞᱤ ᱯᱷᱟᱥᱴ ᱫᱚ ᱚᱱᱞᱟᱭᱤᱱ ᱛᱮᱜᱮ ᱟᱹᱵᱤᱱ ᱫᱚ ᱨᱮᱡᱤᱥᱴᱨᱮᱥᱚᱱ ᱦᱩᱭᱩᱜ ᱛᱟᱹᱵᱤᱱᱟ᱾ ᱟᱪᱪᱷᱟ, ᱚᱸᱰᱮᱱᱟᱜ ᱚᱱᱠᱟ ᱧᱩᱛᱩᱢ ᱠᱤ ᱵᱟᱰᱟᱭ ᱢᱮᱱᱟᱜᱼᱟ ᱚᱸᱰᱮ ᱢᱩᱢᱵᱟᱭ ᱨᱮᱱᱟᱜ ᱡᱟᱦᱟᱸ ᱚᱯᱷᱤᱥ? ᱮᱭᱥᱮ ᱛᱚ ᱢᱤᱫᱴᱟᱝ ᱞᱤᱧ ᱩᱭᱦᱟᱹᱨ ᱟᱠᱟᱫ ᱜᱮᱭᱟ, JH international office ᱢᱤᱫᱴᱟᱝ ᱧᱩᱛᱩᱢ ᱟᱱᱟᱜ ᱢᱮᱱᱟᱜᱼᱟ ᱢᱩᱢᱵᱟᱭ ᱨᱮ᱾ ᱟᱪᱪᱷᱟ, JH᱾ JH, ᱟᱪᱪᱷᱟ᱾ ᱦᱮᱸ, ᱟᱫᱚ ᱟᱹᱰᱤ ᱟᱭᱢᱟ ᱞᱮᱠᱟᱱᱟᱜ ᱢᱮᱱᱟᱜ ᱜᱮᱭᱟ, ᱜᱩᱜᱚᱞ ᱨᱮᱦᱚᱸ ᱡᱩᱫᱤ ᱵᱚᱱ ᱥᱟᱨᱪᱟ ᱟᱹᱰᱤ ᱟᱭᱢᱟ ᱞᱮᱠᱟᱱ ᱠᱳᱢᱯᱟᱱᱤ ᱜᱮᱵᱤᱱ ᱧᱟᱢ ᱫᱟᱲᱮᱭᱟᱠᱚᱣᱟ᱾ ᱟᱪᱪᱷᱟ, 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 ᱚᱸᱰᱮ ᱦᱚᱸ ᱧᱟᱢᱚᱜᱼᱟ ᱜᱩᱜᱚᱞ ᱨᱮᱦᱚᱸ᱾ ᱛᱚ ᱡᱟᱦᱟᱸ ᱫᱚ ᱥᱚᱨᱠᱟᱨ ᱢᱟᱱᱭᱚᱛᱟ ᱮᱢ ᱟᱠᱟᱫ ᱠᱚᱣᱟ ᱡᱮ ᱱᱩᱠᱩ ᱦᱚᱲ ᱜᱮ ᱢᱟᱱᱮ ᱵᱤᱫᱮᱥ ᱠᱚ ᱵᱷᱮᱡᱟ ᱫᱟᱲᱮᱭᱟᱠᱚᱣᱟ ᱢᱮᱱᱛᱮ ᱚᱱᱠᱟ ᱚᱛᱷᱚᱨᱤᱴᱤ ᱠᱚ ᱮᱢ ᱟᱠᱟᱫ ᱠᱚᱣᱟ᱾ ᱡᱟᱢᱥᱮᱫᱽᱯᱩᱨ ᱨᱮ ᱚᱠᱟ ᱵᱤᱱ ᱞᱟᱹᱭ ᱠᱮᱫ, ᱚᱱᱟ ᱫᱚ ᱠᱚᱱᱯᱷᱟᱨᱢ ᱚᱱᱟ ᱢᱤᱫᱴᱟᱝ ᱡᱟᱭᱜᱟ ᱢᱮᱱᱟᱜᱼᱟ? ᱦᱮᱸ, ᱚᱱᱟ ᱯᱟᱨᱥᱩᱰᱤ ᱞᱮᱠᱟᱱ ᱡᱟᱭᱜᱟ ᱨᱮ ᱢᱮᱱᱟᱜᱼᱟ᱾ ᱟᱪᱪᱷᱟ, ᱟᱪᱪᱷᱟ, ᱛᱚ ᱟᱹᱰᱤ ᱱᱟᱯᱟᱭ ᱡᱤᱱᱤᱥ, ᱵᱤᱥᱮᱥ ᱠᱟᱭᱛᱮ ᱚᱱᱟ ᱡᱤᱱᱤᱥ ᱵᱟᱰᱟᱭ ᱞᱟᱹᱠᱛᱤ᱾ ᱟᱹᱰᱤ ᱦᱚᱲ ᱜᱮ ᱱᱟᱦᱟᱜ ᱚᱱᱟ ᱢᱟ ᱵᱟᱠᱚ ᱫᱤᱞ ᱫᱟᱲᱮᱭᱟᱜᱼᱟ, ᱵᱟᱠᱚ ᱥᱟᱦᱚᱥ ᱫᱟᱲᱮᱭᱟᱜᱼᱟ, ᱪᱮᱫ ᱪᱮᱫ ᱯᱨᱚᱥᱮᱥ ᱠᱚ ᱵᱟᱠᱚ ᱵᱟᱰᱟᱭᱟ᱾ ᱡᱮᱦᱮᱛᱩ ᱱᱤᱛᱚᱜ ᱫᱚ ᱱᱟᱦᱟᱜ ᱠᱚ ᱥᱟᱦᱚᱥᱟ, ᱡᱮᱦᱮᱛᱩ ᱟᱹᱵᱤᱱᱟᱜ ᱱᱚᱣᱟ ᱵᱷᱤᱰᱤᱭᱳ ᱥᱮ ᱟᱵᱚᱣᱟᱜ ᱱᱚᱣᱟ ᱵᱷᱤᱰᱤᱭᱳ ᱠᱚ ᱧᱮᱞᱟ᱾ ᱡᱟᱠ ᱜᱮ ᱱᱚᱜᱼᱚᱭ ᱛᱮᱦᱮᱧ ᱱᱚᱣᱟ ᱵᱷᱤᱰᱤᱭᱳ ᱛᱟᱞᱟᱛᱮ ᱟᱵᱚ ᱱᱚᱣᱟ ᱜᱮ ᱢᱮᱥᱮᱡᱽ ᱵᱚᱱ ᱮᱢᱟ ᱠᱚᱣᱟ, ᱡᱟᱦᱟᱸᱭ ᱟᱵᱚᱨᱮᱱ ᱡᱩᱣᱟᱹᱱ ᱠᱚ, ᱡᱟᱦᱟᱸᱭ ᱠᱚ ᱱᱚᱝᱠᱟ ᱴᱮᱠᱱᱤᱠᱮᱞ ᱜᱤᱫᱽᱨᱟᱹ ᱠᱚ, ᱡᱟᱦᱟᱸᱭ ᱠᱚ ᱱᱚᱝᱠᱟ ᱪᱮᱥᱴᱟᱭᱮᱫᱼᱟ ᱠᱚ ᱢᱤᱫᱴᱟᱝ ᱡᱟᱦᱟᱱᱟᱜ ᱵᱷᱟᱹᱜᱤ ᱪᱤᱠᱟᱹ ᱨᱮᱱᱟᱜ, ᱚᱱᱟ ᱠᱷᱟᱹᱛᱤᱨ ᱛᱮ ᱟᱹᱵᱤᱱ ᱟᱨ ᱢᱤᱫ ᱫᱷᱟᱣ ᱤᱧ ᱥᱟᱨᱦᱟᱣ ᱵᱤᱱᱟ᱾ ᱛᱮᱦᱮᱧ ᱟᱹᱵᱤᱱᱟᱜ ᱢᱚᱱᱮ ᱨᱮᱭᱟᱜ ᱡᱳᱨ ᱛᱮ, ᱟᱹᱵᱤᱱ ᱪᱷᱩᱴᱟᱹᱣ ᱨᱮᱭᱟᱜ ᱡᱳᱨ ᱛᱮ ᱛᱮᱦᱮᱧ ᱚᱸᱰᱮ ᱪᱟᱞᱟᱣ ᱠᱟᱛᱮ ᱠᱩᱥᱤ ᱢᱚᱱᱮᱛᱮ ᱥᱮ ᱵᱮᱥ ᱥᱟᱴᱤᱥᱯᱷᱮᱠᱥᱚᱱ ᱜᱮ ᱢᱮᱱᱟᱜ ᱵᱤᱱᱟ, ᱠᱟᱹᱢᱤᱭᱮᱫᱼᱟ ᱵᱤᱱ ᱵᱮᱥ ᱜᱮ, ᱱᱟᱯᱟᱭ ᱜᱮ, ᱟᱹᱰᱤ ᱱᱟᱯᱟᱭ ᱡᱤᱱᱤᱥ, ᱵᱮᱥ ᱵᱩᱡᱷᱟᱹᱜᱼᱟ᱾ ᱟᱨ ᱱᱚᱣᱟ ᱧᱮᱞ ᱠᱟᱛᱮ ᱟᱵᱚᱨᱮᱱ ᱡᱩᱣᱟᱹᱱ ᱠᱚᱦᱚᱸ ᱡᱟᱛᱮ ᱠᱚ ᱞᱟᱦᱟᱜ ᱢᱟ ᱱᱚᱝᱠᱟᱱᱟᱜ ᱠᱟᱹᱢᱤ ᱤᱭᱟᱹ ᱨᱮ᱾ ᱟᱨ ᱚᱱᱟ ᱥᱟᱶᱛᱮ ᱜᱚᱲᱚ ᱜᱚᱯᱚᱲᱚ ᱡᱟᱦᱟᱱᱟᱜ ᱡᱩᱫᱤ ᱥᱟᱯᱳᱨᱴ ᱠᱚ ᱛᱟᱦᱮᱱᱟ, ᱚᱱᱠᱟ ᱵᱚᱱ ᱮᱢᱟ ᱠᱚᱣᱟ ᱱᱚᱣᱟ ᱠᱚ ᱛᱟᱞᱟᱛᱮ᱾ ᱦᱮᱸ, ᱡᱟᱹᱨᱩᱲ, ᱡᱟᱹᱨᱩᱲ᱾ ᱟᱹᱰᱤ ᱥᱟᱨᱦᱟᱣ᱾ ᱤᱧ ᱢᱟ ᱯᱩᱭᱞᱩ ᱢᱟ ᱵᱟᱹᱧ ᱩᱭᱦᱟᱹᱨ ᱞᱮᱜᱼᱟ ᱡᱮ ᱳᱢᱟᱱ ᱫᱤᱥᱚᱢ ᱨᱮ ᱡᱟᱦᱟᱸᱭ ᱧᱟᱢ ᱠᱚᱣᱟ, ᱢᱮᱱᱠᱷᱟᱱ ᱛᱮᱦᱮᱧ ᱟᱹᱵᱤᱱ ᱥᱟᱞᱟᱜ ᱨᱚᱯᱚᱲ ᱠᱟᱛᱮ ᱤᱧ ᱦᱚᱸ ᱟᱹᱰᱤ ᱠᱩᱥᱤᱧ ᱵᱩᱡᱷᱟᱹᱣᱮᱫᱼᱟ ᱡᱮ ᱵᱟᱝᱟ ᱚᱱᱟ ᱢᱤᱫᱴᱟᱝ ᱠᱟᱱᱴᱨᱤ ᱨᱮ ᱟᱹᱵᱤᱱ ᱵᱤᱱ ᱥᱮᱱ ᱟᱠᱟᱱᱟ᱾ ᱟᱨ ᱚᱱᱟ ᱥᱟᱶᱛᱮ ᱟᱹᱵᱤᱱ ᱠᱟᱹᱢᱤ ᱠᱚ ᱛᱟᱞᱟᱨᱮ ᱚᱠᱛᱚ ᱦᱚᱸᱵᱤᱱ ᱩᱰᱩᱠ ᱠᱮᱜᱼᱟ᱾ ᱛᱚ ᱟᱹᱰᱤ ᱟᱹᱰᱤ ᱥᱟᱨᱦᱟᱣ ᱚᱱᱟ ᱚᱱᱞᱟᱭᱤᱱ ᱥᱟᱱᱛᱟᱞᱤ ᱴᱚᱠ ᱥᱳ ᱯᱟᱦᱴᱟ ᱠᱷᱚᱱᱟᱜ᱾ ᱡᱟᱠᱜᱮ ᱱᱚᱝᱠᱟ ᱜᱮ ᱟᱹᱵᱤᱱᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ, ᱡᱟᱛᱮ ᱵᱮᱥᱛᱮ ᱵᱩᱜᱤᱛᱮ ᱠᱟᱹᱢᱤ ᱠᱟᱛᱮ ᱟᱨᱦᱚᱸ ᱱᱚᱝᱠᱟ ᱜᱮ ᱫᱤᱥᱚᱢ ᱦᱤᱡᱩᱜ ᱵᱤᱱ, ᱦᱮᱡ ᱠᱟᱛᱮ ᱡᱟᱦᱟᱸ ᱛᱤᱥᱚᱜ ᱵᱚᱱ ᱧᱟᱯᱟᱢᱟ᱾ ᱟᱹᱰᱤ ᱦᱮᱸ, ᱡᱟᱹᱨᱩᱲ, ᱡᱟᱹᱨᱩᱲ, ᱟᱹᱞᱤᱧ ᱧᱟᱯᱟᱢᱟ᱾ ᱦᱮᱸ, ᱦᱮᱸ᱾ ᱢᱟ ᱮᱱᱠᱷᱟᱱ ᱚᱱᱟ ᱥᱟᱶᱛᱮ ᱥᱟᱱᱟᱢ ᱠᱚᱜᱮ ᱫᱚᱥᱨᱟ ᱠᱟᱨᱛᱮ ᱢᱤᱫ ᱫᱷᱟᱣ ᱡᱚᱦᱟᱨ, ᱟᱨ ᱚᱱᱟ ᱥᱟᱶᱛᱮ ᱟᱹᱵᱤᱱ ᱦᱚᱸ ᱡᱚᱦᱟᱨ ᱜᱮ᱾